ᱛᱮᱦᱮᱧ ᱱᱚᱝᱠᱟᱱᱟᱜ ᱠᱤᱪᱷᱩ ᱤᱡᱤ ᱢᱮᱛᱷᱚᱰ ᱨᱮᱭᱟᱜ ᱠᱟᱛᱷᱟᱧ ᱞᱟᱹᱭᱟ, ᱥᱮ ᱱᱚᱝᱠᱟᱱᱟᱜ ᱠᱤᱪᱷᱩ ᱱᱤᱭᱚᱢ ᱨᱮᱭᱟᱜ ᱠᱟᱛᱷᱟᱧ ᱞᱟᱹᱭᱟ, ᱡᱟᱦᱟᱸ ᱠᱚ ᱱᱤᱭᱚᱢ ᱥᱮᱬᱟ ᱞᱮᱠᱷᱟᱱ ᱫᱚ ᱟᱹᱰᱤ ᱞᱚᱜᱚᱱ ᱥᱮ ᱟᱹᱰᱤ ᱟᱞᱜᱟ ᱛᱮ, ᱟᱹᱰᱤ ᱥᱚᱦᱚᱡ ᱛᱮ ᱱᱚᱣᱟ ᱚᱞᱪᱤᱠᱤ ᱚᱞ ᱜᱟᱱᱚᱜᱼᱟ᱾ ᱡᱮᱦᱮᱛᱩ ᱱᱚᱣᱟ ᱠᱳᱨᱥ ᱡᱟᱦᱟᱸ ᱮᱦᱚᱵ ᱦᱩᱭ ᱠᱟᱱᱟ, ᱡᱮ ᱚᱞᱪᱤᱠᱤ ᱞᱟᱨᱱᱤᱝ ᱥᱮ ᱚᱞᱪᱤᱠᱤ ᱪᱮᱢᱮᱫ ᱨᱮᱱᱟᱜ ᱱᱚᱣᱟ ᱠᱳᱨᱥ, ᱱᱚᱣᱟ ᱨᱮᱱᱟᱜ ᱢᱩᱬᱩᱫ ᱡᱚᱥ ᱫᱚ ᱠᱟᱱᱟ ᱚᱠᱟ ᱞᱮᱠᱟᱛᱮ ᱵᱷᱟᱜᱮ ᱚᱞᱪᱤᱠᱤ ᱥᱮᱬᱟ ᱜᱟᱱᱚᱜᱼᱟ ᱥᱮ ᱚᱞ ᱨᱮ ᱵᱷᱩᱞ ᱠᱚ ᱵᱟᱝ ᱦᱩᱭᱩᱜᱼᱟ ᱡᱟᱛᱮ, ᱚᱱᱠᱟᱱᱟᱜ᱾ ᱛᱮᱦᱮᱧᱟᱜ ᱠᱞᱟᱥ ᱨᱮᱱᱟᱜ ᱯᱳᱭᱞᱳ ᱨᱮᱜᱮ ᱥᱠᱨᱤᱱ ᱤᱧ ᱥᱮᱭᱟᱨᱟ᱾ ᱥᱠᱨᱤᱱ ᱥᱮᱭᱟᱨ ᱠᱟᱛᱮ ᱠᱤᱪᱷᱩ ᱜᱟᱱ ᱥᱟᱱᱛᱟᱲᱤ ᱥᱚᱵᱫᱚ ᱥᱮ ᱱᱚᱝᱠᱟᱱᱟᱜ ᱡᱟᱦᱟᱸ ᱠᱚ ᱞᱟᱹᱠᱛᱤᱭᱟᱱ ᱡᱤᱱᱤᱥ ᱠᱚ, ᱚᱱᱟ ᱠᱚᱧ ᱚᱞᱟ᱾ ᱟᱨ ᱛᱮᱦᱮᱧᱟᱜ ᱠᱞᱟᱥ ᱫᱚ ᱡᱮᱦᱮᱛᱩ ᱟᱹᱰᱤ ᱜᱟᱱ ᱠᱞᱟᱥ ᱞᱟᱦᱟᱛᱮ ᱦᱩᱭ ᱠᱟᱱᱟ, ᱛᱮᱦᱮᱧ ᱫᱚ ᱡᱟᱦᱟᱸᱭ ᱠᱚ ᱠᱞᱟᱥ ᱨᱮ ᱢᱮᱱᱟᱜ ᱯᱮᱭᱟ, ᱟᱯᱮ ᱚᱸᱰᱮ ᱠᱷᱚᱱᱟᱜ ᱠᱩᱠᱞᱤ ᱫᱚᱦᱚᱭ ᱯᱮ, ᱡᱟᱦᱟᱸ ᱠᱚᱨᱮ ᱚᱥᱩᱵᱤᱫᱷᱟ ᱦᱩᱭᱩᱜ ᱠᱟᱱ ᱛᱟᱯᱮᱭᱟ, ᱚᱠᱟ ᱞᱮᱠᱟ ᱵᱟᱝ ᱦᱩᱭᱩᱜᱼᱟ, ᱱᱚᱝᱠᱟ ᱞᱮᱠᱟᱱ ᱡᱮᱠᱳᱱᱳ ᱠᱩᱠᱞᱤ ᱠᱚ ᱫᱚᱦᱚᱭ ᱯᱮ, ᱡᱮ ᱱᱚᱣᱟᱴᱟᱜ ᱜᱟᱵᱟᱱ ᱨᱮ ᱚᱥᱩᱵᱤᱫᱷᱟ ᱦᱩᱭᱩᱜ ᱠᱟᱱᱟ ᱥᱮ ᱱᱚᱣᱟ ᱨᱮᱱᱟᱜ ᱵᱮᱵᱚᱦᱟᱨ ᱚᱠᱟ ᱞᱮᱠᱟ ᱠᱟᱱᱟ, ᱛᱟᱦᱚᱞᱮ ᱠᱷᱟᱱ ᱟᱨᱦᱚᱸ ᱱᱚᱣᱟ ᱠᱞᱟᱥ ᱨᱮᱭᱟᱜ ᱡᱟᱦᱟᱸ ᱡᱚᱥ, ᱚᱱᱟ ᱞᱚᱜᱚᱱ ᱯᱩᱨᱟᱹᱜᱼᱟ᱾ ᱠᱤᱪᱷᱩᱜᱟᱱ ᱥᱟᱱᱛᱟᱲᱤ ᱥᱟᱵᱟᱫ ᱨᱮᱭᱟᱜ ᱫᱟᱹᱭᱠᱟᱹᱧ ᱚᱞ ᱮᱫᱟ ᱡᱮ ᱚᱠᱟ ᱞᱮᱠᱟ ᱚᱞ ᱦᱩᱭᱩᱜᱼᱟ᱾ ᱢᱤᱫᱴᱮᱱ ᱱᱚᱰᱮᱧ ᱚᱞ ᱠᱮᱫᱟ, ᱱᱚᱣᱟ ᱫᱚ ᱦᱩᱭᱱᱟ ᱯᱟᱥᱱᱟᱣ᱾ ᱱᱚᱣᱟ ᱜᱮ ᱡᱩᱫᱤ ᱤᱝᱨᱮᱡᱤ ᱛᱮ ᱚᱞ ᱦᱩᱭᱩᱜᱼᱟ, ᱱᱚᱣᱟ ᱫᱚ ᱱᱚᱝᱠᱟ ᱞᱮᱠᱟ ᱦᱩᱭ ᱫᱟᱲᱮᱭᱟᱜᱼᱟ᱾ ᱱᱚᱝᱠᱟ ᱦᱚᱸ ᱦᱩᱭ ᱫᱟᱲᱮᱭᱟᱜᱼᱟ᱾ ᱮᱨᱯᱚᱨᱮ ᱱᱚᱰᱮ ᱡᱟᱦᱟᱸ ᱡᱤᱱᱤᱥ ᱱᱤᱛᱚᱜ ᱧᱮᱞ ᱦᱩᱭᱩᱜᱼᱟ ᱡᱮ ᱱᱚᱣᱟ ᱚᱠᱟ ᱞᱮᱠᱟ ᱠᱟᱛᱮ ᱜᱟᱵᱟᱱ ᱦᱩᱭᱱᱟ᱾ ᱱᱚᱰᱮᱧ ᱚᱞ ᱠᱮᱫᱟ ᱡᱟᱦᱟᱸ, ᱱᱚᱣᱟ ᱫᱚ ᱯᱟᱲᱦᱟᱣ ᱫᱟᱲᱮᱭᱟᱜ ᱠᱟᱱᱟ ᱯᱮ, ᱱᱚᱣᱟ ᱫᱚᱧ ᱚᱞ ᱠᱮᱫᱟ ᱯᱟᱥᱱᱟᱣ, ᱢᱤᱫᱴᱮᱱ ᱥᱟᱱᱛᱟᱲᱤ ᱥᱟᱵᱟᱫ ᱯᱟᱥᱱᱟᱣ᱾ ᱛᱚ ᱱᱚᱣᱟ ᱚᱠᱟ ᱞᱮᱠᱟ ᱠᱟᱛᱮ ᱚᱞᱚᱜ ᱠᱟᱱᱟ, ᱚᱠᱟ ᱞᱮᱠᱟ ᱠᱟᱛᱮ ᱱᱚᱣᱟ ᱯᱟᱥᱱᱟᱣ ᱥᱟᱵᱟᱫ ᱟᱹᱰᱤ ᱥᱚᱦᱚᱡ ᱛᱮ ᱱᱚᱣᱟ ᱜᱟᱵᱟᱱ ᱜᱟᱱᱚᱜᱼᱟ? ᱛᱟᱦᱞᱮ ᱠᱷᱟᱱ ᱱᱚᱰᱮ ᱧᱮᱞ ᱦᱩᱭ ᱞᱮᱱ ᱜᱮ᱾ ᱯᱟᱥᱱᱟᱣ, ᱱᱚᱣᱟ ᱚᱠᱟ ᱞᱮᱠᱟ ᱩᱪᱪᱟᱨᱚᱱᱚᱜ ᱠᱟᱱᱟ, ᱱᱚᱣᱟ ᱩᱪᱪᱟᱨᱚᱱ ᱞᱮᱠᱟᱛᱮ ᱱᱚᱣᱟ ᱦᱟᱹᱴᱤᱧ ᱦᱩᱭᱩᱜᱼᱟ᱾ ᱢᱤᱫᱴᱟᱝ ᱦᱩᱭᱩᱜ ᱠᱟᱱᱟ ᱯᱟᱥ ᱟᱨ ᱢᱤᱫᱴᱟᱝ ᱦᱩᱭᱩᱜ ᱠᱟᱱᱟ ᱱᱟᱣ᱾ ᱱᱚᱝᱠᱟ ᱞᱮᱠᱟ ᱦᱟᱹᱴᱤᱧ ᱜᱟᱱᱚᱜᱼᱟ, ᱯᱟᱥ ᱱᱟᱣ᱾ ᱛᱟᱦᱞᱮ ᱚᱞ ᱡᱚᱠᱷᱮᱡ ᱦᱚᱸ ᱱᱚᱝᱠᱟ ᱞᱮᱠᱟ ᱚᱞ ᱦᱩᱭᱩᱜᱼᱟ, ᱯᱳᱭᱞᱳ ᱨᱮ ᱯᱟᱥ, ᱚᱱᱟ ᱯᱚᱨᱮ ᱱᱟᱣ᱾ ᱛᱟᱦᱞᱮ ᱯᱟ ᱚᱞ ᱞᱟᱹᱜᱤᱫ ᱛᱮ, ᱯᱚ ᱞᱟᱹᱜᱤᱫ ᱛᱮᱫᱚ F, ᱛᱟᱦᱞᱮ ᱠᱷᱟᱱ ᱱᱚᱣᱟ ᱦᱩᱭᱱᱟ F, ᱚᱱᱟ ᱯᱚᱨᱮ F A, ᱱᱚᱣᱟ ᱦᱩᱭᱱᱟ ᱯᱟ, ᱚᱱᱟ ᱯᱚᱨᱮ F A ᱤᱥ᱾ ᱱᱚᱣᱟ ᱚᱠᱠᱷᱚᱨ ᱫᱤᱥᱟᱹ ᱫᱚᱦᱚ ᱨᱮᱱᱟᱜ ᱟᱨ ᱢᱤᱫᱴᱮᱱ ᱥᱚᱦᱚᱡ ᱱᱤᱭᱚᱢ ᱦᱩᱭᱩᱜ ᱠᱟᱱᱟ, ᱯᱟᱥᱱᱟᱣ ᱫᱚ ᱯᱚ ᱦᱤᱡᱩᱜ ᱠᱟᱱᱟ ᱱᱚᱰᱮ ᱯᱚ᱾ ᱛᱟᱦᱞᱮ ᱥᱟᱱᱛᱟᱲ ᱛᱮ ᱚᱱᱠᱟᱱᱟᱜ ᱚᱠᱟᱴᱟᱜ ᱟᱠᱷᱚᱨ ᱨᱮ ᱯᱚ ᱢᱮᱱᱟᱜ ᱟᱠᱟᱫᱟ? F, ᱛᱟᱦᱞᱮ ᱠᱷᱟᱱ ᱮᱯ ᱨᱮ ᱯᱚ ᱡᱮᱦᱮᱛᱩ ᱢᱮᱱᱟᱜᱼᱟ, ᱛᱟᱦᱞᱮ ᱱᱚᱰᱮ ᱮᱯ ᱯᱳᱭᱞᱳ ᱨᱮ ᱱᱚᱰᱮᱧ ᱵᱟᱹᱭᱥᱟᱹᱣ ᱠᱮᱫᱟ, ᱱᱚᱣᱟ ᱮᱯ᱾ ᱮᱨᱯᱚᱨᱮ ᱮᱯ ᱨᱮ ᱚᱱᱟ ᱯᱚᱨᱮ ᱪᱮᱫ ᱢᱮᱱᱟᱜᱼᱟ? ᱯᱟᱥ᱾ ᱛᱟᱦᱞᱮ ᱯᱟ ᱟᱹᱜᱩᱭ ᱦᱩᱭᱩᱜᱼᱟ᱾ ᱛᱟᱦᱞᱮ ᱮᱯ ᱟᱨ ᱟ, ᱱᱚᱣᱟᱧ ᱚᱞ ᱠᱮᱫᱟ, ᱛᱟᱦᱞᱮ ᱦᱩᱭᱱᱟ ᱯᱟ᱾ ᱚᱱᱟ ᱯᱚᱨᱮ ᱤᱧᱟᱹᱜ ᱫᱚᱨᱠᱟᱨ ᱠᱟᱱ ᱛᱤᱧᱟᱹ ᱯᱟᱥ᱾ ᱛᱟᱦᱞᱮ ᱱᱚᱰᱮ ᱮᱯ, ᱚᱱᱟ ᱯᱚᱨᱮ ᱟ, ᱦᱩᱭᱱᱟ ᱯᱟᱥ, ᱯᱟ᱾ ᱚᱱᱟ ᱯᱚᱨᱮ ᱦᱩᱭᱱᱟ ᱤᱥ, ᱱᱚᱣᱟᱧ ᱞᱟᱜᱟᱣ ᱠᱮᱫᱟ, ᱛᱟᱦᱞᱮ ᱦᱩᱭᱱᱟ ᱯᱟᱥ᱾ ᱚᱱᱟ ᱯᱚᱨᱮ ᱚᱱᱟ ᱯᱚᱨᱮ ᱤ, ᱟ, ᱤᱥ, ᱯᱟᱥ᱾ ᱚᱱᱟ ᱯᱚᱨᱮ ᱮᱱ, ᱟ, ᱯᱟᱥᱱᱟ᱾ ᱟᱨ ᱱᱚᱰᱮ ᱟᱹᱜᱩ ᱠᱤᱫᱟᱹᱧ ᱟᱣ, ᱦᱩᱭᱱᱟ ᱯᱟᱥᱱᱟᱣ᱾ ᱛᱚ ᱱᱚᱝᱠᱟ ᱞᱮᱠᱟ ᱠᱟᱛᱮ ᱱᱚᱣᱟ ᱯᱟᱥᱱᱟᱣ ᱚᱞ ᱜᱟᱱᱚᱜᱼᱟ᱾ ᱮᱨᱯᱚᱨᱮ ᱱᱤᱛᱚᱜ ᱦᱩᱰᱤᱧ ᱧᱚᱜ ᱠᱤᱪᱷᱩ ᱜᱟᱱ ᱫᱟᱹᱭᱠᱟᱹᱧ ᱮᱢ ᱮᱫᱟ, ᱛᱟᱦᱞᱮ ᱟᱨᱦᱚᱸ ᱱᱚᱣᱟ ᱥᱩᱵᱤᱫᱷᱟᱜᱼᱟ᱾ ᱡᱮᱞᱮᱠᱟ ᱨᱚᱲ, ᱱᱚᱣᱟ ᱨᱚᱲ ᱚᱠᱟ ᱞᱮᱠᱟ ᱚᱞᱚᱜ ᱠᱟᱱᱟ, ᱱᱚᱣᱟ ᱨᱮᱱᱟᱜ ᱡᱟᱦᱟᱸ ᱜᱚᱲᱦᱚᱱ, ᱤᱨ, ᱤᱨ, ᱛᱚ ᱱᱚᱣᱟ ᱨᱚ, ᱨᱚᱲ ᱨᱮᱱᱟᱜ ᱡᱟᱦᱟᱸ ᱯᱳᱭᱞᱳ ᱨᱚ, ᱚᱱᱟ ᱞᱟᱹᱜᱤᱫ ᱛᱮ ᱤᱨ, ᱚᱱᱟ ᱯᱚᱨᱮ ᱨᱚ, ᱱᱤᱛᱚᱜ ᱟᱹᱱᱤᱡ ᱦᱤᱡᱩᱜ ᱠᱟᱱᱟ ᱱᱚᱣᱟ ᱫᱚ ᱨᱚ, ᱚᱱᱟ ᱯᱚᱨᱮ ᱤᱨ, ᱚ, ᱮᱲ, ᱦᱩᱭᱱᱟ ᱨᱚᱲ᱾ ᱛᱚ ᱱᱚᱝᱠᱟ ᱞᱮᱠᱟ ᱫᱷᱟᱯ ᱠᱮ ᱫᱷᱟᱯ ᱱᱚᱣᱟ ᱨᱮᱭᱟᱜ ᱡᱟᱦᱟᱸ ᱜᱚᱲᱦᱚᱱ, ᱱᱚᱣᱟ ᱨᱚᱲ ᱚᱠᱟ ᱞᱮᱠᱟ ᱠᱟᱛᱮ ᱛᱮᱭᱟᱨᱚᱜ ᱠᱟᱱᱟ, ᱚᱱᱟ ᱫᱚ ᱱᱚᱝᱠᱟ ᱞᱮᱠᱟ: ᱯᱳᱭᱞᱳ ᱨᱮ ᱤᱨ, ᱚᱱᱟ ᱯᱚᱨᱮ ᱤᱨ, ᱚ, ᱨᱚ, ᱚᱱᱟ ᱯᱚᱨᱮ ᱤᱨ, ᱚ, ᱮᱲ, ᱦᱩᱭᱱᱟ ᱨᱚᱲ᱾ ᱛᱚ ᱱᱚᱝᱠᱟ ᱞᱮᱠᱟ ᱠᱟᱛᱮ ᱱᱚᱣᱟ ᱡᱟᱦᱟᱸ ᱨᱚᱲ, ᱚᱱᱟ ᱫᱚ ᱱᱚᱰᱮ ᱛᱮᱭᱟᱨᱚᱜ ᱠᱟᱱᱟ᱾ ᱚᱱᱠᱟ ᱞᱮᱠᱟᱜᱮ ᱟᱨ ᱠᱤᱪᱷᱩ ᱫᱟᱹᱭᱠᱟᱹᱧ ᱮᱢ ᱮᱫᱟ, ᱡᱮᱞᱮᱠᱟ ᱥᱟᱱᱛᱟᱲᱤ, ᱱᱚᱣᱟ ᱦᱩᱭᱱᱟ ᱤᱥ ᱟ ᱥᱟ ᱮᱱ, ᱱᱤᱛᱚᱜ ᱱᱚᱣᱟ ᱦᱩᱭᱱᱟ ᱥᱟᱱ, ᱱᱚᱣᱟ ᱦᱩᱭᱱᱟ ᱚᱛ ᱟ, ᱱᱤᱛᱚᱜ ᱦᱩᱭᱱᱟ ᱥᱟᱱᱛᱟ ᱮᱲ ᱤ ᱲᱤ, ᱥᱟᱱᱛᱟᱲᱤ᱾ ᱛᱚ ᱱᱚᱣᱟ ᱫᱚ ᱚᱠᱟ ᱞᱮᱠᱟ ᱠᱟᱛᱮ ᱦᱩᱭᱩᱜ ᱠᱟᱱᱟ, ᱟᱨ ᱠᱟᱹᱴᱤᱡ ᱨᱟᱹᱯᱩᱫ ᱠᱟᱛᱮ ᱤᱧ ᱚᱞ ᱮᱫᱟ ᱱᱚᱰᱮ᱾ ᱤᱥ ᱟ ᱥᱟ, ᱤᱥ ᱟ ᱮᱱ ᱥᱟᱱ, ᱤᱥ ᱟ ᱮᱱ ᱦᱩᱭᱱᱟ ᱥᱟᱱ, ᱥᱟᱱᱛᱟ, ᱱᱚᱣᱟ ᱦᱩᱭᱱᱟ ᱥᱟᱱᱛᱟ, ᱥᱟᱱᱛᱟᱲᱤ᱾ ᱱᱚᱝᱠᱟ ᱞᱮᱠᱟ ᱪᱮᱛᱟᱱ ᱨᱮᱱᱟᱜ ᱡᱟᱦᱟᱸ ᱱᱚᱣᱟ ᱥᱟᱱᱛᱟᱲᱤ, ᱱᱚᱣᱟ ᱥᱟᱱᱛᱟᱲᱤ ᱚᱞ ᱨᱮᱱᱟᱜ ᱡᱟᱦᱟᱸ ᱦᱚᱨᱟ ᱚᱠᱟ ᱞᱮᱠᱟᱛᱮ ᱜᱟᱵᱟᱱᱚᱜ ᱠᱟᱱᱟ, ᱚᱱᱟ ᱨᱮᱭᱟᱜ ᱱᱤᱭᱚᱢ ᱠᱚᱫᱚ ᱱᱚᱝᱠᱟ ᱞᱮᱠᱟ: ᱯᱳᱭᱞᱳ ᱨᱮ ᱥᱟ ᱚᱞ ᱦᱩᱭᱩᱜᱼᱟ᱾ ᱥᱟ ᱚᱞ ᱞᱟᱹᱜᱤᱫ ᱛᱮ ᱱᱚᱣᱟ ᱠᱤᱱ ᱵᱟᱨᱭᱟ ᱟᱠᱷᱚᱨ ᱞᱟᱹᱠᱛᱤᱜ ᱠᱟᱱᱟ, ᱢᱤᱫᱴᱮᱱ ᱫᱚ ᱤᱥ ᱟᱨ ᱢᱤᱫᱴᱮᱱ ᱫᱚ ᱟ᱾ ᱚᱱᱟ ᱯᱚᱨᱮ ᱥᱟ ᱠᱷᱚᱱᱟᱜ ᱥᱟᱱ, ᱡᱟᱦᱟᱸ ᱞᱮᱠᱟ ᱩᱪᱪᱟᱨᱚᱱᱚᱜ ᱠᱟᱱᱟ, ᱛᱚ ᱱᱚᱰᱮ ᱦᱩᱭᱩᱜ ᱠᱟᱱᱟ ᱥᱟᱱ᱾ ᱚᱱᱟ ᱯᱚᱨᱮ ᱟᱨᱚ ᱢᱤᱫᱴᱮᱱ ᱟᱠᱷᱚᱨᱤᱧ ᱵᱟᱹᱲᱛᱤ ᱠᱮᱫᱟ, ᱥᱟᱱ᱾ ᱚᱱᱟ ᱯᱚᱨᱮ ᱟᱨᱚᱧ ᱵᱟᱹᱲᱛᱤ ᱠᱮᱫᱟ ᱥᱟᱱᱛᱟ ᱟᱨ ᱥᱟᱱᱛᱟᱲᱤ᱾ ᱢᱩᱪᱟᱹᱫ ᱨᱮ ᱱᱚᱝᱠᱟ ᱠᱟᱛᱮ ᱦᱩᱭᱱᱟ ᱥᱟᱱᱛᱟᱲᱤ᱾ ᱱᱚᱰᱮ ᱵᱟᱨᱭᱟ ᱢᱮᱱᱟᱜᱼᱟ ᱢᱩᱞᱚᱛᱚ, ᱥᱟᱱ ᱟᱨ ᱛᱟᱲᱤ, ᱱᱚᱝᱠᱟ ᱞᱮᱠᱟ ᱡᱩᱫᱤ ᱦᱟᱹᱴᱤᱧ ᱜᱟᱱᱚᱜᱼᱟ, ᱥᱟᱱ, ᱱᱚᱝᱠᱟ ᱯᱮᱭᱟ ᱦᱚᱸ ᱦᱟᱹᱴᱤᱧ ᱜᱟᱱᱚᱜᱼᱟ, ᱥᱟᱱ, ᱛᱟ, ᱨᱤ᱾ ᱱᱚᱝᱠᱟ ᱞᱮᱠᱟ ᱠᱟᱛᱮ ᱟᱹᱰᱤ ᱥᱚᱦᱚᱡ ᱛᱮ ᱱᱚᱣᱟ ᱨᱮᱭᱟᱜ ᱡᱟᱦᱟᱸ ᱜᱟᱵᱟᱱ, ᱡᱩᱫᱤ ᱤᱝᱨᱮᱡᱤ ᱨᱮ ᱱᱚᱣᱟ ᱵᱚᱱ ᱧᱮᱞᱟ, ᱛᱚ ᱱᱚᱝᱠᱟ ᱞᱮᱠᱟ ᱚᱱᱟ ᱦᱩᱭ ᱫᱟᱲᱮᱭᱟᱜᱼᱟ, SAN, ᱥᱟᱱ, TARI, Santari. ᱛᱚ ᱱᱚᱝᱠᱟ ᱞᱮᱠᱟ ᱱᱚᱣᱟ ᱚᱞᱪᱤᱠᱤ ᱨᱮᱭᱟᱜ ᱡᱟᱦᱟᱸ ᱱᱤᱭᱚᱢ, ᱚᱱᱟ ᱫᱚ ᱡᱷᱚᱛᱚ ᱜᱮ ᱢᱤᱫ ᱜᱮᱭᱟ᱾ ᱠᱤᱪᱷᱩ ᱠᱤᱪᱷᱩ ᱡᱟᱭᱜᱟ ᱨᱮ ᱡᱚᱫᱤᱭᱳ ᱵᱮᱛᱤᱠᱨᱚᱢ ᱢᱮᱱᱟᱜᱼᱟ, ᱢᱮᱱᱠᱷᱟᱱ ᱥᱟᱸᱜᱮ ᱦᱤᱸᱥ ᱜᱮ ᱱᱚᱝᱠᱟ ᱞᱮᱠᱟ ᱚᱞᱚᱜᱼᱟ, ᱥᱟᱱᱛᱟᱲᱤ᱾ ᱚᱱᱟ ᱯᱚᱨᱮ ᱟᱨ ᱢᱤᱫᱴᱮᱱ ᱫᱟᱹᱭᱠᱟᱹᱧ ᱮᱢ ᱮᱫᱟ᱾ ᱥᱟᱶᱛᱟ᱾ ᱥᱟᱶᱛᱟ᱾ ᱱᱚᱣᱟ ᱫᱚ ᱱᱚᱝᱠᱟ ᱦᱚᱸ ᱚᱞ ᱜᱟᱱᱚᱜᱼᱟ, ᱱᱚᱝᱠᱟ ᱠᱤᱝᱵᱟ ᱱᱚᱝᱠᱟ ᱞᱮᱠᱟ ᱱᱚᱣᱟ ᱡᱟᱦᱟᱸ ᱥᱟᱶᱛᱟ ᱠᱟᱛᱷᱟᱧ ᱞᱟᱹᱭᱫᱟ, ᱛᱚ ᱱᱚᱝᱠᱟ ᱯᱮ ᱞᱮᱠᱟᱛᱮ ᱱᱚᱣᱟ ᱚᱞ ᱜᱟᱱᱚᱜᱼᱟ᱾ ᱢᱮᱱᱠᱷᱟᱱ ᱱᱚᱣᱟ ᱯᱮ ᱞᱮᱠᱟᱨᱮ ᱚᱠᱟᱴᱟᱜ ᱡᱚᱛᱷᱟᱛᱟ, ᱚᱱᱟ ᱱᱤᱛᱚᱜ ᱧᱮᱞ ᱦᱩᱭᱩᱜᱼᱟ᱾ ᱛᱚ ᱱᱚᱰᱮ ᱡᱩᱫᱤ ᱧᱮᱞᱚᱜᱚᱜᱼᱟ, ᱯᱳᱭᱞᱳ ᱨᱮᱱᱟᱜ ᱡᱟᱦᱟᱸ ᱥᱟᱶᱛᱟ, ᱱᱚᱣᱟ ᱦᱚᱸ ᱥᱟᱶᱛᱟ ᱠᱟᱱ ᱜᱮᱭᱟ, ᱱᱚᱣᱟ ᱦᱚᱸ ᱥᱟᱶᱛᱟ, ᱟᱨ ᱱᱚᱣᱟ ᱦᱚᱸ ᱥᱟᱶᱛᱟ᱾ ᱱᱚᱰᱮ ᱡᱟᱦᱟᱸ ᱚᱞ ᱦᱩᱭ ᱠᱟᱱᱟ, ᱚᱱᱟ ᱢᱩᱫᱽᱨᱮ ᱵᱟᱝᱞᱟ ᱛᱮ ᱡᱩᱫᱤᱧ ᱠᱚᱢᱯᱮᱭᱟᱨᱟ, ᱥᱟᱶᱛᱟ, ᱟᱨ ᱢᱤᱫᱴᱮᱱ ᱫᱚ ᱚᱞ ᱟᱠᱟᱱᱟ ᱱᱚᱝᱠᱟ ᱞᱮᱠᱟ᱾ ᱫᱚᱥᱟᱨ ᱨᱮ ᱚᱞ ᱟᱠᱟᱱᱟ ᱱᱚᱣᱟ ᱥᱟᱶᱛᱟ, ᱟᱨ ᱱᱚᱣᱟ ᱦᱚᱸ ᱱᱚᱣᱟ ᱜᱮ, ᱱᱚᱣᱟ ᱦᱚᱸ ᱱᱚᱣᱟ ᱜᱮ, ᱟᱨ ᱱᱚᱣᱟᱴᱟᱜ ᱫᱚ ᱱᱚᱝᱠᱟ ᱞᱮᱠᱟ᱾ ᱛᱚ ᱱᱚᱰᱮ ᱧᱮᱞ ᱦᱩᱭᱩᱜᱼᱟ ᱡᱮ ᱚᱠᱟᱴᱟᱜ ᱡᱚᱛᱷᱟᱛᱟ ᱟᱨ ᱚᱠᱟᱴᱟᱜ ᱵᱟᱝ ᱡᱚᱛᱷᱟᱛᱟ᱾ ᱱᱚᱣᱟ ᱯᱮᱭᱟ ᱜᱮ ᱥᱟᱶᱛᱟ ᱠᱟᱱᱟ, ᱮᱱ ᱨᱮᱦᱚᱸ ᱱᱚᱣᱟ ᱠᱤᱱ ᱫᱚ ᱵᱟᱱᱟᱨ ᱜᱮ ᱢᱤᱫ ᱜᱮᱭᱟ᱾ ᱱᱚᱣᱟ ᱨᱮᱭᱟᱜ ᱡᱟᱦᱟᱸ ᱩᱪᱪᱟᱨᱚᱱ ᱟᱨ ᱱᱚᱣᱟ ᱨᱮᱭᱟᱜ ᱡᱟᱦᱟᱸ ᱩᱪᱪᱟᱨᱚᱱ ᱥᱮ ᱜᱟᱵᱟᱱ, ᱚᱱᱟ ᱫᱚ ᱵᱟᱱᱟᱨ ᱜᱮ ᱢᱤᱫ ᱜᱮᱭᱟ᱾ ᱮᱱ ᱨᱮᱦᱚᱸ ᱱᱚᱣᱟᱴᱟᱜ ᱡᱟᱦᱟᱸ ᱯᱳᱭᱞᱳ ᱨᱮ ᱡᱟᱦᱟᱸᱧ ᱚᱞ ᱟᱠᱟᱫᱟ, ᱱᱚᱣᱟᱴᱟᱜ ᱜᱮ ᱱᱚᱣᱟ ᱨᱮᱭᱟᱜ ᱡᱚᱛᱷᱟᱛ ᱵᱟᱱᱟᱱ ᱠᱟᱱᱟ᱾ ᱟᱨ ᱱᱚᱣᱟᱴᱟᱜ ᱡᱟᱦᱟᱸ ᱱᱚᱰᱮᱧ ᱚᱞ ᱟᱠᱟᱫᱟ, ᱱᱚᱣᱟ ᱫᱚ ᱵᱟᱝ ᱴᱷᱤᱠᱟ᱾ ᱡᱚᱫᱤᱭᱳ ᱱᱤᱭᱚᱢ ᱞᱮᱠᱟᱛᱮ ᱱᱚᱣᱟ ᱫᱚ ᱴᱷᱤᱠ ᱜᱮᱭᱟ, ᱤᱥ ᱟ ᱢᱩ ᱴᱩᱰᱟᱹᱜ ᱟᱣ ᱚᱛ ᱟ ᱥᱟᱶᱛᱟ, ᱱᱚᱣᱟ ᱦᱚᱸ ᱚᱞᱪᱤᱠᱤ ᱨᱮᱭᱟᱜ ᱡᱟᱦᱟᱸ ᱱᱤᱭᱚᱢ ᱠᱟᱱᱟ, ᱚᱱᱟ ᱱᱤᱭᱚᱢ ᱞᱮᱠᱟ ᱛᱮᱫᱚ ᱱᱚᱣᱟ ᱦᱚᱸ ᱴᱷᱤᱠ ᱜᱮ ᱚᱞ ᱟᱠᱟᱱᱟ, ᱢᱮᱱᱠᱷᱟᱱ ᱱᱚᱣᱟ ᱠᱷᱚᱱᱟᱜ ᱟᱨᱦᱚᱸ ᱱᱚᱣᱟ ᱫᱚ ᱡᱚᱛᱷᱟᱛᱟ, ᱮᱯᱨᱳᱯᱨᱤᱭᱮᱴ ᱜᱮᱭᱟ᱾ ᱪᱮᱫᱟᱜ ᱥᱮ ᱞᱟᱦᱟ ᱨᱮᱱᱟᱜ ᱠᱞᱟᱥ ᱠᱚᱨᱮ ᱟᱞᱳᱪᱚᱱᱟ ᱦᱩᱭ ᱠᱟᱱᱟ ᱡᱮ ᱥᱟᱱᱛᱟᱲᱤ ᱨᱮ ᱱᱚᱝᱠᱟᱱ ᱠᱤᱪᱷᱩ ᱠᱤᱪᱷᱩ ᱡᱟᱭᱜᱟ ᱢᱮᱱᱟᱜᱼᱟ, ᱡᱟᱦᱟᱸ ᱨᱮᱫᱚ ᱱᱚᱣᱟ ᱱᱤᱭᱚᱢ ᱵᱟᱝ ᱠᱟᱛᱮ, ᱱᱚᱰᱮ ᱡᱟᱦᱟᱸ ᱱᱚᱣᱟ ᱱᱤᱭᱚᱢ ᱛᱮ ᱡᱟᱦᱟᱸ ᱱᱚᱰᱮ ᱛᱮᱭᱟᱨ ᱟᱠᱟᱱᱟ ᱥᱮ ᱚᱞ ᱟᱠᱟᱱᱟ, ᱱᱚᱝᱠᱟ ᱵᱟᱝ ᱠᱟᱛᱮ ᱵᱤᱥᱮᱥ ᱵᱤᱥᱮᱥ ᱠᱤᱪᱷᱩ ᱪᱤᱠᱤ ᱵᱚᱫᱚᱞᱚᱜᱼᱟ᱾ ᱡᱮᱞᱮᱠᱟ ᱱᱚᱰᱮ ᱢᱮᱱᱟᱜᱼᱟ ᱟ ᱯᱚᱨᱮ ᱢᱩ ᱴᱩᱰᱟᱹᱜ ᱟᱨ ᱱᱚᱰᱮ ᱟᱣ᱾ ᱛᱚ ᱚᱱᱠᱟᱱ ᱠᱷᱮᱛᱨᱚ ᱨᱮᱫᱚ ᱱᱚᱣᱟ ᱪᱤᱠᱤ ᱜᱮ ᱵᱚᱫᱚᱞ ᱠᱟᱛᱮ ᱱᱚᱰᱮ ᱚᱞᱚᱜᱼᱟ᱾ ᱡᱮᱞᱮᱠᱟ ᱚᱱᱠᱟᱱᱟᱜ ᱜᱮ ᱟᱨ ᱢᱤᱫᱴᱮᱱ ᱪᱤᱠᱤ ᱦᱩᱭᱩᱜ ᱠᱟᱱᱟ ᱱᱚᱣᱟᱴᱟᱜ ᱮᱲ, ᱱᱚᱣᱟ ᱨᱮᱭᱟᱜ ᱠᱤᱪᱷᱩ ᱠᱤᱪᱷᱩ ᱡᱟᱭᱜᱟ ᱨᱮ ᱱᱚᱣᱟᱴᱟᱜ ᱵᱟᱹᱭᱥᱟᱹᱜᱼᱟ᱾ ᱟᱨ ᱚᱱᱠᱟ ᱞᱮᱠᱟᱜᱮ ᱱᱚᱣᱟ ᱡᱟᱦᱟᱸ ᱟᱣ ᱢᱮᱱᱟᱜᱼᱟ, ᱚᱱᱟ ᱨᱮᱦᱚᱸ ᱱᱚᱣᱟᱴᱟᱜ ᱵᱟᱹᱭᱥᱟᱹᱜᱼᱟ, ᱪᱤᱠᱤ ᱜᱮ ᱵᱚᱫᱚᱞᱚᱜᱼᱟ᱾ ᱚᱱᱟ ᱨᱮᱱᱟᱜ ᱫᱟᱹᱭᱠᱟᱹ ᱡᱮᱞᱮᱠᱟ ᱫᱟᱲᱮ ᱟᱨ ᱫᱟᱲᱮ᱾ ᱱᱚᱣᱟ ᱠᱤᱱ ᱥᱟᱵᱟᱫ ᱨᱮ ᱱᱚᱝᱠᱟ ᱦᱚᱸ ᱱᱚᱣᱟ ᱫᱚ ᱚᱞ ᱜᱟᱱ ᱠᱚᱜᱼᱟ᱾ ᱱᱚᱣᱟ ᱦᱚᱸ ᱚᱞ ᱜᱟᱱ ᱠᱚᱜᱼᱟ ᱱᱚᱝᱠᱟ ᱫᱟᱲᱮ᱾ ᱢᱮᱱᱠᱷᱟᱱ ᱟᱨᱦᱚᱸ ᱯᱩᱥᱴᱟᱹᱣ ᱥᱟᱺᱦᱤᱡ ᱥᱚᱫᱚᱨ ᱞᱟᱹᱜᱤᱫ ᱛᱮ ᱱᱚᱣᱟᱴᱟᱜ ᱵᱟᱝ ᱚᱞ ᱠᱟᱛᱮ, ᱱᱚᱣᱟᱴᱟᱜ ᱵᱟᱝ ᱚᱞ ᱠᱟᱛᱮ ᱱᱚᱣᱟᱴᱟᱜ ᱚᱞᱚᱜᱼᱟ᱾ ᱱᱚᱣᱟ ᱨᱮᱫᱚ ᱱᱚᱜᱼᱚ ᱱᱚᱰᱮ ᱡᱟᱦᱟᱸ ᱪᱚᱱᱫᱚ ᱵᱤᱱᱫᱩ ᱢᱮᱱᱟᱜᱼᱟ, ᱪᱚᱱᱫᱚ ᱵᱤᱱᱫᱩ ᱨᱮᱭᱟᱜ ᱴᱟᱱ, ᱚᱱᱮ ᱚᱱᱟ ᱢᱤᱫ ᱥᱟᱶᱛᱮ ᱱᱚᱣᱟ ᱩᱲ ᱟᱠᱷᱚᱨ ᱛᱮᱭ ᱥᱚᱫᱚᱨ ᱮᱫᱟ᱾ ᱛᱚ ᱱᱚᱝᱠᱟ ᱞᱮᱠᱟ ᱠᱟᱛᱮ ᱱᱚᱣᱟ ᱵᱤᱥᱮᱥ ᱵᱤᱥᱮᱥ ᱡᱟᱭᱜᱟ ᱨᱮ ᱚᱱᱠᱟ ᱪᱤᱠᱤ ᱵᱚᱫᱚᱞᱚᱜ ᱠᱟᱱᱟ᱾ ᱱᱚᱣᱟ ᱠᱤᱱ ᱵᱟᱨᱭᱟ ᱪᱤᱠᱤ ᱵᱚᱫᱚᱞ ᱠᱟᱛᱮ ᱢᱩ ᱠᱩᱰᱟᱹ ᱢᱮᱥᱟ ᱠᱟᱛᱮ ᱱᱚᱣᱟ ᱠᱤᱱ ᱪᱤᱠᱤ ᱛᱟᱦᱮᱱ ᱠᱟᱱᱟ, ᱡᱟᱦᱟᱸ ᱫᱚ ᱪᱚᱱᱫᱚ ᱵᱤᱱᱫᱩ ᱢᱮᱥᱟ ᱠᱟᱛᱮ ᱫᱟᱲᱮ, ᱫᱟᱲᱮ, ᱱᱚᱣᱟ ᱨᱮᱭᱟᱜ ᱢᱟᱱᱮ ᱢᱤᱫᱴᱮᱱ ᱟᱞᱟᱫᱟ ᱥᱚᱠᱛᱤ ᱥᱮ ᱯᱟᱣᱟᱨ, ᱟᱨ ᱱᱚᱣᱟ ᱫᱚ ᱫᱟᱲᱮ, ᱡᱟᱦᱟᱸᱭ ᱵᱚᱸᱜᱟ ᱨᱮ ᱵᱩᱨᱩ ᱡᱚᱠᱷᱚᱡ ᱡᱟᱦᱟᱸᱭ ᱠᱚ ᱯᱩᱡᱟᱹ ᱠᱚᱣᱟ, ᱡᱟᱦᱟᱸᱭ ᱠᱚ ᱩᱛᱥᱚᱨᱜᱚ ᱠᱚᱣᱟ᱾ ᱛᱚ ᱚᱱᱠᱟ ᱞᱮᱠᱟ ᱠᱟᱛᱮ ᱱᱚᱣᱟ ᱵᱚᱫᱚᱞᱚᱜ ᱠᱟᱱᱟ᱾ ᱛᱚ ᱱᱚᱝᱠᱟᱱᱟᱜ ᱠᱤᱪᱷᱩ ᱡᱟᱭᱜᱟ ᱢᱮᱱᱟᱜᱼᱟ, ᱵᱟᱝᱠᱷᱟᱱ ᱫᱚ ᱱᱚᱣᱟ ᱨᱮᱱᱟᱜ ᱡᱟᱦᱟᱸ ᱢᱩᱲᱩᱫ ᱡᱟᱦᱟᱸ ᱦᱤᱸᱥ ᱠᱟᱱᱟ, ᱡᱮ ᱚᱠᱟ ᱞᱮᱠᱟ ᱠᱟᱛᱮ ᱜᱟᱵᱟᱱᱚᱜ ᱠᱟᱱᱟ, ᱚᱱᱟ ᱫᱚ ᱠᱤᱱᱛᱩ ᱢᱤᱫ ᱜᱮᱭᱟ᱾ ᱟᱨ ᱢᱤᱫᱴᱮᱱ ᱫᱟᱹᱭᱠᱟᱹᱧ ᱮᱢᱟ᱾ ᱥᱟᱨᱡᱚᱢ, ᱥᱟ, ᱚᱱᱟ ᱯᱚᱨᱮ ᱦᱩᱭᱱᱟ ᱱᱤᱛᱚᱜ ᱥᱟᱨ, ᱟᱪᱪᱷᱟ, ᱱᱚᱣᱟ ᱥᱟ, ᱥᱟᱨ, ᱥᱟᱨᱡᱚ, ᱥᱟᱨᱡᱚᱢ᱾ ᱛᱚ ᱱᱚᱝᱠᱟ ᱞᱮᱠᱟ ᱠᱟᱛᱮ ᱠᱚᱢᱯᱞᱤᱴ ᱡᱟᱦᱟᱸ ᱥᱚᱵᱫᱚ ᱥᱟᱨᱡᱚᱢ, ᱚᱱᱟ ᱫᱚ ᱱᱚᱝᱠᱟ ᱞᱮᱠᱟ ᱠᱟᱛᱮ ᱥᱟᱨᱡᱚᱢ ᱦᱩᱭᱩᱜ ᱠᱟᱱᱟ᱾ ᱛᱚ ᱱᱚᱝᱠᱟ ᱞᱮᱠᱟ ᱠᱟᱱᱟ ᱱᱚᱣᱟ ᱨᱮᱭᱟᱜ ᱡᱟᱦᱟᱸ ᱜᱚᱲᱦᱚᱱ ᱥᱮ ᱡᱟᱦᱟᱸ ᱚᱞ ᱨᱮᱱᱟᱜ ᱡᱟᱦᱟᱸ ᱱᱤᱭᱚᱢ, ᱚᱱᱟ ᱫᱚ ᱱᱚᱝᱠᱟ ᱞᱮᱠᱟ᱾ ᱮᱨᱯᱚᱨᱮ ᱡᱟᱦᱟᱸᱭ ᱠᱚ ᱠᱞᱟᱥ ᱨᱮ ᱢᱮᱱᱟᱜ ᱯᱮᱭᱟ, ᱟᱯᱮ ᱚᱠᱟ ᱠᱚ ᱚᱥᱩᱵᱤᱫᱷᱟ ᱦᱩᱭᱩᱜ ᱠᱟᱱ ᱛᱟᱯᱮᱭᱟ ᱜᱟᱵᱟᱱ ᱨᱮ, ᱚᱱᱟ ᱠᱚ ᱞᱟᱹᱭ ᱯᱮ, ᱛᱟᱦᱚᱞᱮ ᱠᱷᱟᱱ ᱥᱮ ᱚᱠᱟ ᱠᱚ ᱡᱟᱭᱜᱟ ᱨᱮ ᱠᱩᱠᱞᱤ ᱦᱤᱡᱩᱜ ᱠᱟᱱᱟ, ᱛᱟᱦᱚᱞᱮ ᱚᱱᱟ ᱠᱚ ᱟᱞᱳᱪᱚᱱᱟᱭ ᱦᱩᱭᱩᱜᱼᱟ᱾ ᱥᱟᱨ᱾ ᱦᱮᱸ, ᱢᱟ ᱞᱟᱹᱭ ᱢᱮ᱾ ᱢᱮᱱᱫᱟᱹᱧ, ᱡᱤᱣᱤ ᱫᱚ ᱪᱮᱫ ᱞᱮᱠᱟ ᱵᱚᱱ ᱚᱞᱟ? ᱡᱤᱣᱤ᱾ ᱟᱪᱪᱷᱟ, ᱴᱷᱤᱠ ᱟᱪᱷᱮ, ᱞᱟᱹᱭ ᱫᱤᱧ᱾ ᱡᱤᱣᱤ ᱞᱟᱹᱜᱤᱫ ᱛᱮ ᱱᱚᱰᱮ ᱟᱡ ᱤ ᱡᱤ, ᱡᱤ ᱣᱤ, ᱱᱚᱣᱟ ᱦᱩᱭᱩᱜ ᱠᱟᱱᱟ ᱡᱤᱣᱤ ᱵᱟᱱᱟᱱ᱾ ᱟᱨᱚ ᱟᱹᱰᱤ ᱦᱚᱲ ᱱᱚᱝᱠᱟ ᱵᱟᱝᱞᱟ ᱨᱮᱱᱟᱜ ᱚᱱᱩᱠᱚᱨᱚᱱ ᱛᱮ, ᱡᱩᱫᱤ ᱵᱟᱝᱞᱟ ᱛᱮ ᱱᱚᱣᱟ ᱚᱞ ᱠᱟᱛᱮᱧ ᱩᱫᱩᱜ ᱮᱫᱟ, ᱛᱟᱦᱞᱮ ᱱᱚᱣᱟ ᱨᱮᱭᱟᱜ ᱡᱟᱦᱟᱸ ᱚᱥᱩᱵᱤᱫᱷᱟ ᱥᱮᱴᱮᱨᱚᱜ ᱜᱮᱭᱟ, ᱡᱟᱦᱟᱸ ᱱᱚᱣᱟ ᱫᱚ ᱱᱚᱝᱠᱟ ᱞᱮᱠᱟ, ᱵᱟᱝᱞᱟ ᱛᱮ ᱡᱩᱫᱤ ᱚᱞ ᱦᱩᱭᱩᱜᱼᱟ ᱱᱚᱝᱠᱟ ᱞᱮᱠᱟ, ᱡᱤ ᱱᱚᱰᱮ ᱦᱨᱚᱥᱥᱚ ᱤ ᱠᱤᱝᱵᱟ ᱫᱤᱨᱜᱷᱚ ᱤ, ᱡᱟᱦᱟᱸᱴᱟᱜ ᱜᱮ ᱦᱩᱭᱩᱜ, ᱱᱚᱣᱟ ᱦᱩᱭᱩᱜ ᱠᱟᱱᱟ ᱡᱤᱣᱤ ᱵᱟᱝᱞᱟ ᱛᱮ ᱱᱚᱝᱠᱟ ᱞᱮᱠᱟ᱾ ᱛᱚ ᱱᱚᱣᱟ ᱫᱚ ᱤᱝᱨᱮᱡᱤ ᱛᱮ ᱡᱩᱫᱤ ᱚᱞ ᱦᱩᱭᱩᱜᱼᱟ, ᱚᱠᱟ ᱞᱮᱠᱟ ᱚᱞ ᱦᱩᱭᱩᱜ ᱠᱟᱱᱟ, ᱚᱱᱟ ᱦᱚᱸ ᱠᱟᱹᱴᱤᱡ ᱧᱮᱞ ᱦᱩᱭ ᱞᱮᱱ ᱜᱮ ᱤᱝᱨᱮᱡᱤ ᱥᱠᱨᱤᱯᱴ ᱛᱮ᱾ ᱚᱱᱟ ᱫᱚ ᱱᱚᱝᱠᱟ ᱞᱮᱠᱟ, J I W I᱾ ᱟᱹᱰᱤ ᱦᱚᱲ ᱪᱤᱠᱟᱹᱭᱟᱠᱚ, ᱚᱱᱟ ᱡᱟᱭᱜᱟ ᱨᱮ ᱵᱷᱩᱞ ᱦᱩᱭᱩᱜᱼᱟ, ᱡᱟᱦᱟᱸ ᱫᱚ, ᱚᱱᱟ ᱫᱚ ᱱᱚᱝᱠᱟ ᱞᱮᱠᱟ, ᱱᱚᱣᱟ ᱡᱤᱣᱤ ᱵᱟᱱᱟᱱ, ᱱᱚᱣᱟ ᱵᱟᱝᱞᱟ ᱨᱮᱱᱟᱜ ᱚᱱᱩᱠᱚᱨᱚᱱ ᱠᱟᱛᱮ ᱱᱚᱝᱠᱟ ᱞᱮᱠᱟ ᱠᱚ ᱚᱞᱟ, ᱡᱤ ᱡᱤ ᱭᱤ, ᱱᱚᱝᱠᱟ ᱦᱚᱸᱠᱚ ᱚᱞ ᱜᱮᱭᱟ, ᱢᱮᱱᱠᱷᱟᱱ ᱱᱚᱣᱟ ᱫᱚ ᱯᱩᱨᱟᱹ ᱜᱮ ᱵᱷᱩᱞ ᱜᱮᱭᱟ᱾ ᱱᱚᱣᱟ ᱡᱟᱦᱟᱸ ᱢᱮᱱᱟᱜᱼᱟ, ᱱᱚᱣᱟ ᱫᱚ ᱵᱷᱩᱞ ᱜᱮᱭᱟ᱾ ᱪᱮᱫᱟᱜ ᱵᱷᱩᱞ ᱜᱮᱭᱟ? ᱚᱱᱟ ᱨᱮᱭᱟᱜ ᱠᱟᱨᱚᱱ ᱫᱚ, ᱱᱚᱣᱟ ᱨᱮᱭᱟᱜ ᱡᱟᱦᱟᱸ ᱩᱪᱪᱟᱨᱚᱱ, ᱚᱱᱟ ᱫᱚ ᱦᱩᱭᱩᱜ ᱠᱟᱱᱟ ᱡᱤ᱾ ᱱᱚᱣᱟ ᱡᱩᱫᱤ ᱵᱚᱱ ᱦᱟᱹᱴᱤᱧᱟ ᱵᱟᱨ ᱦᱟᱹᱴᱤᱧ ᱛᱮ, ᱪᱮᱫ ᱞᱮᱠᱟ ᱦᱩᱭᱩᱜ ᱠᱟᱱᱟ? ᱡᱤ ᱭᱤ, ᱡᱤ ᱭᱤ᱾ ᱢᱮᱱᱠᱷᱟᱱ ᱱᱚᱝᱠᱟ ᱞᱮᱠᱟ ᱩᱪᱪᱟᱨᱚᱱ ᱫᱚ ᱵᱟᱝ ᱠᱟᱱᱟ, ᱡᱤᱣᱤ᱾ ᱢᱮᱱᱢᱮ, ᱱᱚᱰᱮ ᱡᱟᱦᱟᱸ ᱱᱚᱣᱟ ᱫᱤᱨᱜᱷᱤ ᱢᱮᱱᱟᱜᱼᱟ, ᱚᱱᱟ ᱫᱚ ᱚᱱᱛᱚᱥᱛᱷᱚ ᱨᱮ ᱞᱟᱜᱟᱜ ᱠᱟᱱ ᱨᱮᱦᱚᱸ, ᱱᱚᱣᱟ ᱫᱚ ᱥᱟᱱᱛᱟᱲᱤ ᱛᱮᱫᱚ ᱱᱚᱰᱮ ᱦᱩᱭ ᱨᱮᱭᱟᱜ ᱠᱟᱛᱷᱟ᱾ ᱢᱮᱱᱠᱷᱟᱱ ᱵᱟᱝᱞᱟ ᱨᱮᱱᱟᱜ ᱥᱴᱨᱟᱠᱪᱟᱨ ᱨᱮ ᱳ ᱨᱮᱫᱚ ᱦᱨᱚᱥᱥᱚ ᱤ ᱥᱮ ᱫᱤᱨᱜᱷᱚ ᱤ ᱵᱟᱝ ᱞᱟᱜᱟᱜᱼᱟ᱾ ᱚᱱᱟ ᱠᱷᱟᱹᱛᱤᱨ ᱛᱮ ᱵᱟᱝᱞᱟ ᱨᱮᱫᱚ ᱱᱚᱝᱠᱟ ᱵᱟᱱᱟᱱ ᱚᱞ ᱦᱩᱭᱩᱜᱼᱟ ᱡᱮ ᱵᱚᱨᱜᱤᱡ ᱡᱚ ᱨᱚᱥᱤ ᱳ, ᱚᱱᱛᱚᱥᱛᱷᱚ ᱨᱚᱥᱤ ᱟᱨ ᱵᱟᱝᱠᱷᱟᱱ ᱫᱤᱨᱜᱷᱤ ᱡᱤᱣᱤ᱾ ᱢᱮᱱᱠᱷᱟᱱ ᱚᱞᱪᱤᱠᱤ ᱨᱮᱫᱚ ᱮᱠᱫᱚᱢ ᱥᱚᱡᱷᱮ ᱱᱚᱝᱠᱟ ᱡᱤᱣᱤ ᱚᱞᱚᱜᱚᱜᱼᱟ᱾ ᱱᱚᱣᱟ ᱜᱮ ᱡᱚᱛᱷᱟᱛᱟ᱾ ᱴᱷᱤᱠ ᱟᱪᱷᱮ, ᱟᱨ ᱡᱟᱦᱟᱱᱟᱜ? ᱥᱟᱨ, ᱟᱨ ᱢᱤᱫᱴᱮᱱ, ᱢᱩᱱᱜᱟᱹ᱾ ᱦᱮᱸ? ᱢᱩᱱᱜᱟᱹ᱾ ᱢᱩᱱᱜᱟᱹ? ᱦᱮᱸ᱾ ᱟᱪᱪᱷᱟ᱾ ᱛᱚ ᱯᱳᱭᱞᱳ ᱨᱮ ᱱᱚᱣᱟ ᱚᱞ ᱦᱩᱭ ᱞᱮᱱ ᱜᱮ, ᱵᱟᱝᱞᱟ ᱥᱠᱨᱤᱯᱴ ᱛᱮᱜᱮᱧ ᱚᱞ ᱞᱮᱜᱮ ᱯᱳᱭᱞᱳ ᱨᱮ᱾ ᱱᱚᱝᱠᱟ ᱞᱮᱠᱟ ᱱᱚᱣᱟ ᱚᱞᱚᱜ ᱠᱟᱱᱟ ᱢᱩᱱᱜᱟᱹ, ᱡᱚᱫᱤᱭᱳ ᱵᱟᱝᱞᱟ ᱥᱠᱨᱤᱯᱴ ᱨᱮ ᱱᱚᱣᱟ ᱫᱚ ᱵᱟᱹᱱᱩᱜ ᱟᱠᱟᱫᱟ᱾ ᱵᱟᱝᱞᱟ ᱞᱮᱠᱟ ᱛᱮᱫᱚ ᱱᱚᱝᱠᱟᱱᱟᱜ ᱢᱮᱱᱟᱜ ᱟᱠᱟᱫᱟ, ᱢᱤᱫ ᱥᱟᱶᱛᱮ ᱵᱟᱨᱭᱟ ᱜᱮ ᱞᱟᱜᱟᱜᱼᱟ, ᱢᱩᱱᱜᱳ᱾ ᱛᱚ ᱵᱟᱝᱞᱟ ᱨᱮ ᱡᱮᱦᱮᱛᱩ ᱚᱱᱟ ᱢᱩᱱᱜᱟᱹ ᱡᱟᱦᱟᱸᱧ ᱚᱞ ᱞᱮᱫᱟ, ᱱᱚᱣᱟ ᱢᱩᱱᱜᱟᱹ ᱡᱮᱦᱮᱛᱩ ᱵᱟᱝᱞᱟ ᱨᱮ ᱵᱟᱹᱱᱩᱜᱼᱟ, ᱚᱱᱟᱛᱮ ᱟᱹᱰᱤ ᱦᱚᱲ ᱱᱚᱝᱠᱟ ᱠᱚ ᱚᱞᱟ, ᱢᱩᱱᱜᱳ᱾ ᱟᱨ ᱱᱚᱝᱠᱟ ᱞᱮᱠᱟᱛᱮ ᱧᱮᱞ ᱟᱠᱟᱱᱟ, ᱱᱤᱛᱚᱜ ᱡᱟᱦᱟᱸᱭ ᱠᱚ ᱱᱟᱢᱟᱞ ᱫᱤᱥᱚᱢ ᱠᱚᱨᱮ ᱜᱤᱨᱟᱹᱵᱟᱹᱥᱤ ᱠᱟᱛᱮ ᱢᱮᱱᱟᱜ ᱠᱚᱣᱟ, ᱡᱟᱹᱥᱛᱤ ᱠᱟᱭᱛᱮ ᱱᱚᱣᱟ ᱵᱚᱨᱫᱷᱚᱢᱟᱱ, ᱦᱩᱜᱽᱞᱤ, ᱚᱱᱟ ᱮᱞᱟᱠᱟ ᱨᱮ ᱱᱚᱣᱟ ᱟᱲᱟᱝ ᱦᱚᱸ ᱠᱤᱱᱛᱩ ᱵᱚᱫᱚᱞᱚᱜ ᱠᱟᱱᱟ᱾ ᱢᱩᱱᱜᱟᱹ, ᱱᱚᱜᱼᱚᱭ ᱡᱮ ᱟᱹ, ᱱᱚᱣᱟ ᱵᱟᱝ ᱠᱚ ᱩᱪᱪᱟᱨᱚᱱᱟ ᱚᱱᱛᱮ ᱫᱚ, ᱚᱱᱛᱮ ᱫᱚ ᱳ ᱠᱚ ᱩᱪᱪᱟᱨᱚᱱᱟ, ᱢᱩᱱᱜᱳ᱾ ᱛᱚ ᱱᱚᱝᱠᱟ ᱞᱮᱠᱟ ᱟᱹᱰᱤ ᱜᱟᱱ ᱨᱚᱲ ᱨᱮ ᱱᱚᱝᱠᱟ ᱚᱯᱚᱵᱷᱨᱚᱝᱥᱚ ᱠᱟᱱᱟ᱾ ᱛᱚ ᱱᱚᱣᱟ ᱡᱟᱦᱟᱸ ᱢᱩᱱᱜᱟᱹ, ᱚᱱᱟ ᱨᱮᱱᱟᱜ ᱚᱞ ᱫᱚ ᱱᱚᱝᱠᱟ ᱞᱮᱠᱟ ᱠᱟᱱᱟ᱾ ᱟᱨ ᱱᱚᱣᱟ ᱡᱩᱫᱤ ᱤᱝᱨᱮᱡᱤ ᱪᱤᱠᱤ ᱛᱮᱵᱚᱱ ᱚᱞᱟ ᱥᱟᱫᱷᱟᱨᱚᱱ ᱵᱷᱟᱵᱛᱮ, ᱚᱱᱟ ᱫᱚ ᱱᱚᱝᱠᱟ ᱞᱮᱠᱟ ᱦᱩᱭᱩᱜᱼᱟ, ᱱᱚᱝᱠᱟ ᱞᱮᱠᱟ᱾ ᱛᱚ ᱱᱚᱣᱟ ᱥᱚᱢᱚᱭ ᱟᱨᱦᱚᱸ ᱟᱹᱰᱤ ᱦᱚᱲ ᱱᱚᱝᱠᱟ ᱦᱚᱸᱠᱚ ᱚᱞᱟᱜ ᱠᱟᱱᱟ, ᱜᱟᱹᱦᱞᱟᱹ ᱴᱩᱰᱟᱹᱜ ᱱᱚᱝᱠᱟ ᱠᱚ ᱮᱢᱟᱜ ᱠᱟᱱᱟ᱾ ᱱᱚᱣᱟ ᱫᱚ ᱡᱚᱛᱷᱟᱛ ᱵᱟᱝ ᱠᱟᱱᱟ, ᱪᱮᱫᱟᱜ ᱥᱮ ᱤᱝᱨᱮᱡᱤ ᱨᱮᱱᱟᱜ ᱡᱟᱦᱟᱸ ᱟᱠᱷᱚᱨ ᱠᱚ ᱢᱮᱱᱟᱜᱼᱟ, ᱚᱱᱟ ᱨᱮᱫᱚ ᱱᱚᱝᱠᱟᱱᱟᱜ ᱡᱟᱦᱟᱱ ᱥᱚᱵᱫᱚ ᱜᱮ ᱵᱟᱹᱱᱩᱜ ᱟᱠᱟᱫᱟ᱾ ᱚᱱᱟ ᱨᱚᱝ ᱜᱮᱭᱟ, ᱛᱚ ᱦᱩᱭ ᱫᱟᱲᱮᱭᱟᱜᱼᱟ ᱱᱚᱝᱠᱟ ᱞᱮᱠᱟ ᱢᱩᱱᱜᱟᱹ᱾ ᱢᱮᱱᱠᱷᱟᱱ ᱚᱞᱪᱤᱠᱤ ᱛᱮ ᱡᱚᱠᱷᱚᱱ ᱚᱞᱚᱜᱼᱟ, ᱚᱱᱟ ᱫᱚ ᱮᱠᱫᱚᱢ ᱥᱟᱯᱷᱟ ᱥᱟᱺᱦᱤᱡ ᱡᱟᱦᱟᱸ ᱞᱮᱠᱟ ᱩᱪᱪᱟᱨᱚᱱᱚᱜ ᱠᱟᱱᱟ, ᱚᱱᱠᱟ ᱜᱮ ᱚᱞᱚᱜᱼᱟ᱾ ᱚᱱᱟ ᱫᱚ ᱱᱚᱝᱠᱟ ᱞᱮᱠᱟ, ᱢᱩᱱᱜᱟᱹ, ᱱᱚᱣᱟ ᱦᱟᱹᱴᱤᱧ ᱦᱩᱭᱩᱜᱼᱟ ᱵᱟᱨᱭᱟ ᱦᱟᱹᱴᱤᱧ ᱨᱮ, ᱢᱤᱫᱴᱮᱱ ᱫᱚ ᱢᱩᱱ ᱟᱨ ᱢᱤᱫᱴᱮᱱ ᱫᱚ ᱜᱟᱹ᱾ ᱛᱟᱦᱞᱮ ᱠᱷᱟᱱ ᱱᱚᱣᱟ ᱚᱞ ᱨᱮ ᱥᱩᱵᱤᱫᱷᱟᱜᱼᱟ᱾ ᱢᱩᱱ, ᱟᱢ, ᱩ, ᱮᱱ, ᱱᱚᱣᱟ ᱦᱩᱭᱱᱟ ᱢᱩᱱ, ᱟᱨ ᱢᱩᱱ ᱟᱨ ᱜᱟᱹ, ᱚ, ᱟ, ᱱᱚᱣᱟ ᱦᱩᱭᱱᱟ ᱜᱟ, ᱟᱨ ᱱᱚᱣᱟ ᱨᱮ ᱦᱩᱭᱱᱟ ᱜᱟᱹᱞᱟᱹ ᱴᱩᱰᱟᱹᱜ, ᱜᱟᱹ᱾ ᱛᱟᱦᱞᱮ ᱱᱚᱣᱟ ᱫᱚ ᱡᱩᱫᱤ ᱢᱤᱫ ᱥᱟᱶᱛᱮ ᱚᱞ ᱦᱩᱭᱩᱜᱼᱟ ᱢᱩᱱᱜᱟᱹ, ᱚᱱᱟ ᱫᱚ ᱱᱚᱝᱠᱟ ᱞᱮᱠᱟ ᱢᱩᱱ ᱜᱟᱹ᱾ ᱛᱚ ᱱᱤᱛᱚᱜ ᱡᱟᱦᱟᱸ ᱱᱚᱣᱟ ᱚᱞ ᱮᱱᱟ ᱢᱩᱪᱟᱹᱫ ᱨᱮ, ᱚᱱᱟ ᱜᱮ ᱦᱩᱭᱩᱜ ᱠᱟᱱᱟ ᱱᱚᱣᱟ ᱢᱩᱱᱜᱟᱹ ᱨᱮᱱᱟᱜ ᱡᱚᱛᱷᱟᱛ ᱵᱟᱱᱟᱱ, ᱢᱩᱱᱜᱟᱹ᱾ ᱢᱩᱱ, ᱯᱳᱭᱞᱳ ᱨᱮ ᱱᱚᱝᱠᱟ ᱢᱩᱱ, ᱛᱟᱨᱯᱚᱨᱮ ᱜᱟᱹ᱾ ᱛᱚ ᱱᱚᱝᱠᱟ ᱞᱮᱠᱟ ᱠᱟᱛᱮ ᱦᱩᱭᱱᱟ ᱱᱚᱣᱟ ᱢᱩᱱᱜᱟᱹ᱾ ᱴᱷᱤᱠ ᱟᱪᱷᱮ, ᱵᱩᱡᱷᱱᱟ? ᱦᱮᱸ᱾ ᱟᱨ ᱡᱩᱫᱤ ᱡᱟᱦᱟᱱᱟᱜ ᱱᱚᱝᱠᱟᱱᱟᱜ ᱚᱥᱩᱵᱤᱫᱷᱟ ᱠᱚ ᱦᱩᱭᱩᱜ ᱠᱟᱱ ᱠᱷᱟᱱ? ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱥᱚᱸᱜᱮ ᱛᱟᱦᱮᱱᱟ, ᱛᱚ ᱚᱱᱠᱟᱱᱟᱜ ᱣᱟᱨᱰ ᱡᱩᱫᱤ ᱢᱮᱱᱟᱜ ᱠᱷᱟᱱ᱾ ᱟᱪᱪᱷᱟ, ᱢᱩ ᱴᱩᱰᱟᱹᱜ ᱜᱟᱹᱦᱞᱟᱹ ᱴᱩᱰᱟᱹᱜ ᱢᱤᱫ ᱥᱚᱸᱜᱮ ᱛᱟᱦᱮᱱᱟ᱾ ᱥᱟᱺᱰᱤ᱾ ᱵᱟᱺᱰᱤ᱾ ᱛᱚ ᱱᱚᱝᱠᱟᱱᱟᱜ ᱡᱟᱦᱟᱸ ᱥᱚᱵᱫᱚ, ᱚᱱᱟ ᱨᱮᱫᱚ ᱱᱚᱝᱠᱟ ᱪᱚᱱᱫᱚ ᱵᱤᱱᱫᱩ ᱨᱮᱱᱟᱜ ᱴᱟᱱ ᱦᱚᱸ ᱛᱟᱦᱮᱱᱟ, ᱵᱟᱺᱰᱤ ᱥᱮ ᱵᱟᱹᱰᱤ, ᱚᱱᱠᱟ ᱫᱚ ᱵᱟᱝ, ᱚᱱᱟ ᱫᱚ ᱵᱟᱱᱟᱨ ᱜᱮ ᱴᱟᱱ ᱛᱟᱦᱮᱱᱟ, ᱵᱟᱺᱰᱤ, ᱥᱟᱺᱰᱤ, ᱦᱟᱺᱰᱤ᱾ ᱛᱚ ᱱᱚᱝᱠᱟᱱᱟᱜ ᱡᱟᱦᱟᱸ ᱥᱚᱵᱫᱚ ᱠᱚ ᱢᱮᱱᱟᱜᱼᱟ, ᱚᱱᱟ ᱠᱚᱨᱮ ᱫᱚ ᱢᱮᱱᱢᱮ ᱪᱚᱱᱫᱚ ᱵᱤᱱᱫᱩ ᱨᱮᱭᱟᱜ ᱴᱟᱱ ᱦᱚᱸ ᱛᱟᱦᱮᱱ ᱠᱟᱱᱟ, ᱟᱵᱟᱨ ᱜᱟᱹᱦᱞᱟᱹ ᱨᱮᱱᱟᱜ ᱡᱟᱦᱟᱸ ᱟᱹ ᱴᱟᱱ, ᱚᱱᱟ ᱦᱚᱸ ᱢᱤᱫ ᱥᱟᱶᱛᱮ ᱛᱟᱦᱮᱱ ᱠᱟᱱᱟ᱾ ᱛᱚ ᱱᱚᱝᱠᱟᱱᱟᱜ ᱠᱷᱮᱛᱨᱚ ᱨᱮ ᱱᱚᱣᱟ ᱡᱩᱫᱤ ᱚᱞᱪᱤᱠᱤ ᱛᱮ ᱚᱞ ᱦᱩᱭᱩᱜᱼᱟ, ᱚᱠᱟ ᱞᱮᱠᱟ ᱚᱞᱚᱜ ᱠᱟᱱᱟ? ᱦᱩᱭᱱᱟ ᱥᱟᱰᱤ᱾ ᱱᱚᱝᱠᱟ ᱞᱮᱠᱟ ᱫᱚ ᱵᱟᱝ ᱠᱟᱱᱟ ᱩᱪᱪᱟᱨᱚᱱ᱾ ᱩᱪᱪᱟᱨᱚᱱ ᱫᱚ ᱪᱮᱫ ᱠᱟᱱᱟ? ᱥᱟᱺᱰᱤ᱾ ᱱᱚᱣᱟ ᱦᱚᱸ ᱦᱩᱭᱩᱜ ᱠᱟᱱᱟ, ᱠᱤᱪᱷᱩᱴᱟ ᱛᱟᱦᱮᱱ ᱠᱟᱱᱟ ᱥᱟᱺᱰᱤ, ᱟᱵᱟᱨ ᱱᱚᱝᱠᱟ ᱦᱚᱸ ᱛᱟᱦᱮᱱ ᱠᱟᱱᱟ ᱥᱟᱹᱰᱤ᱾ ᱢᱮᱱᱠᱷᱟᱱ ᱱᱚᱣᱟ ᱨᱮᱱᱟᱜ ᱡᱟᱦᱟᱸ ᱥᱚᱴᱷᱤᱠ ᱩᱪᱪᱟᱨᱚᱱ, ᱚᱱᱟ ᱫᱚ ᱜᱟᱹᱞᱟᱹ ᱟᱨ ᱢᱩ ᱴᱩᱰᱟᱹᱜ ᱵᱟᱱᱟᱨ ᱜᱮ ᱛᱟᱦᱮᱸ ᱠᱟᱛᱮ ᱦᱩᱭᱩᱜ ᱠᱟᱱᱟ ᱥᱟᱺᱰᱤ᱾ ᱚᱱᱟᱛᱮ ᱱᱚᱝᱠᱟᱱ ᱡᱟᱭᱜᱟ ᱨᱮᱫᱚ ᱱᱚᱝᱠᱟ ᱞᱮᱠᱟ ᱥᱟᱺᱰᱤ ᱚᱞᱚᱜᱚᱜ ᱠᱟᱱᱟ᱾ ᱴᱷᱤᱠ ᱚᱱᱠᱟ ᱜᱮ ᱵᱟᱺᱰᱤ, ᱱᱚᱣᱟ ᱡᱩᱫᱤ ᱚᱞ ᱦᱩᱭᱩᱜᱼᱟ, ᱱᱚᱣᱟ ᱨᱮᱭᱟᱜ ᱩᱪᱪᱟᱨᱚᱱ ᱦᱩᱭᱩᱜ ᱠᱟᱱᱟ ᱵᱟᱺᱰᱤ, ᱥᱩᱫᱷᱩᱢᱟᱛᱨᱚ ᱪᱚᱱᱫᱨᱚᱵᱤᱱᱫᱩ ᱞᱟᱜᱟᱣ ᱠᱟᱛᱮ᱾ ᱟᱵᱟᱨ ᱱᱚᱣᱟ ᱡᱩᱫᱤᱧ ᱞᱟᱜᱟᱣᱟ, ᱱᱚᱣᱟ ᱨᱮᱱᱟᱜ ᱩᱪᱪᱟᱨᱚᱱ ᱫᱚ ᱦᱩᱭᱩᱜ ᱠᱟᱱᱟ ᱵᱟᱹᱰᱤ, ᱵᱟᱹᱰᱤ, ᱢᱮᱱᱠᱷᱟᱱ ᱚᱱᱟ ᱫᱚ ᱮᱴᱟᱜ ᱩᱪᱪᱟᱨᱚᱱ ᱠᱟᱱᱟ᱾ ᱛᱚ ᱚᱱᱟᱛᱮ ᱱᱚᱝᱠᱟᱱᱟᱜ ᱡᱟᱭᱜᱟ ᱨᱮᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ ᱞᱟᱜᱟᱜᱼᱟ᱾ ᱚᱱᱟ ᱫᱚ ᱦᱩᱭᱩᱜ ᱠᱟᱱᱟ ᱵᱟᱹᱰᱤ, ᱱᱚᱝᱠᱟ ᱞᱮᱠᱟ᱾ ᱱᱚᱣᱟ ᱦᱩᱭᱩᱜ ᱠᱟᱱᱟ ᱵᱟᱺᱰᱤ᱾ ᱱᱚᱝᱠᱟᱱᱟᱜ ᱟᱭᱢᱟ ᱜᱟᱱ ᱥᱟᱵᱟᱫ ᱠᱚᱜᱮ ᱢᱮᱱᱟᱜ ᱟᱠᱟᱫᱟ᱾ ᱥᱟᱺᱜᱤᱧ, ᱚᱱᱠᱟᱱᱟᱜ ᱜᱮ ᱢᱮᱱᱟᱜᱼᱟ, ᱡᱮᱢᱚᱱ ᱥᱟᱺᱜᱤᱧ, ᱚᱱᱟ ᱦᱚᱸ ᱱᱚᱝᱠᱟ ᱞᱮᱠᱟ ᱦᱩᱭᱩᱜᱼᱟ, ᱥᱟᱺᱜᱤᱧ᱾ ᱢᱮᱱᱢᱮ ᱥᱟᱺᱜᱤᱧ ᱟᱨ ᱥᱟᱺᱜᱤᱧ, ᱚᱱᱟ ᱵᱟᱱᱟᱨ ᱢᱮᱥᱟ ᱠᱟᱛᱮ ᱦᱩᱭᱩᱜ ᱠᱟᱱᱟ ᱱᱚᱣᱟ ᱥᱟᱺᱜᱤᱧ᱾ ᱴᱷᱤᱠ ᱟᱪᱷᱮ, ᱱᱚᱣᱟ ᱫᱚ ᱡᱟᱦᱟᱸ ᱞᱮᱠᱟ ᱩᱪᱪᱟᱨᱚᱱᱚᱜ ᱠᱟᱱᱟ, ᱩᱪᱪᱟᱨᱚᱱ ᱥᱚᱢᱚᱭ ᱧᱮᱞ ᱦᱩᱭᱩᱜᱼᱟ ᱡᱮ ᱚᱱᱟ ᱫᱚ ᱢᱩ ᱛᱮ ᱩᱪᱪᱟᱨᱚᱱᱚᱜ ᱠᱟᱱᱟ ᱥᱮ ᱜᱟᱹᱦᱞᱟᱹᱜ ᱠᱟᱱᱟ᱾ ᱛᱚ ᱚᱱᱮ ᱚᱱᱟ ᱞᱮᱠᱟᱜᱮ ᱡᱟᱦᱟᱸ ᱨᱮ ᱵᱟᱱᱟᱨ ᱜᱮ ᱛᱟᱦᱮᱱᱟ, ᱢᱩ ᱛᱮᱦᱚᱸ ᱩᱪᱪᱟᱨᱚᱱᱚᱜᱼᱟ ᱟᱵᱟᱨ ᱜᱟᱹᱦᱞᱟᱹ ᱦᱚᱸ ᱛᱟᱦᱮᱱᱟ, ᱚᱱᱠᱟᱱ ᱡᱟᱭᱜᱟ ᱨᱮᱫᱚ ᱱᱚᱣᱟ ᱥᱟᱺᱜᱤᱧ, ᱱᱚᱝᱠᱟ ᱞᱮᱠᱟ᱾ ᱟᱨ ᱡᱟᱦᱟᱱᱟᱜ? ᱥᱟᱨ, ᱢᱮᱱᱫᱟᱹᱧ ᱨᱮᱞᱟ ᱯᱷᱟᱨᱠᱟ ᱟᱨ ᱚᱛ ᱫᱤᱭᱮ ᱠᱚᱭᱮᱠ ᱫᱮᱠᱷᱟᱣ ᱞᱮᱠᱷᱟᱱ ᱵᱮᱴᱟᱨ ᱦᱩᱭ ᱠᱚᱜᱼᱟ᱾ ᱟᱪᱪᱷᱟ᱾ ᱨᱮᱞᱟ ᱫᱚ ᱞᱟᱹᱭ ᱦᱩᱭ ᱠᱟᱱᱟ ᱡᱮ ᱡᱟᱦᱟᱸ ᱨᱮ ᱨᱟᱦᱟ ᱨᱟᱣᱟᱜᱼᱟ, ᱡᱟᱹᱥᱛᱤ ᱠᱟᱭᱛᱮ ᱥᱮᱨᱮᱧ ᱨᱮ ᱥᱮ ᱡᱟᱦᱟᱸᱭ ᱡᱤᱵᱽ ᱡᱤᱭᱟᱹᱞᱤ ᱠᱚᱣᱟᱜ ᱨᱟᱜ ᱥᱮ ᱜᱤᱫᱽᱨᱟᱹᱣᱟᱜ ᱨᱟᱜ, ᱡᱮᱞᱮᱠᱟ ᱡᱟᱦᱟᱱᱟᱜ ᱥᱟᱰᱮ, ᱯᱮᱸ, ᱦᱩᱭᱱᱟ ᱯᱮ, ᱱᱚᱰᱮ ᱢᱩ ᱴᱩᱰᱟᱹᱜ ᱞᱟᱜᱟᱣ ᱠᱟᱛᱮ ᱦᱩᱭᱱᱟ ᱯᱮ᱾ ᱟᱨ ᱚᱱᱟ ᱡᱟᱭᱜᱟ ᱨᱮ ᱨᱮᱞᱟ ᱞᱟᱜᱟᱣᱟᱜ ᱠᱷᱟᱱ ᱱᱚᱣᱟ ᱫᱚ ᱢᱤᱫᱴᱮᱱ ᱨᱟᱦᱟᱜᱼᱟ, ᱟᱹᱰᱤ ᱜᱷᱟᱹᱲᱤᱡ ᱩᱪᱪᱟᱨᱚᱱᱚᱜᱼᱟ ᱚᱱᱟ ᱫᱚ, ᱯᱮ, ᱯᱮ, ᱱᱚᱝᱠᱟ ᱞᱮᱠᱟ᱾ ᱟᱨ ᱡᱩᱫᱤ ᱥᱩᱫᱷᱩ ᱢᱟᱛᱨᱚ ᱱᱚᱝᱠᱟ ᱛᱟᱦᱮᱱᱟ, ᱱᱚᱣᱟ ᱫᱚ ᱯᱮ, ᱪᱟᱵᱟᱭᱮᱱᱟ, ᱵᱟᱝ ᱨᱟᱣᱟᱣ ᱞᱮᱱᱟ᱾ ᱟᱨ ᱡᱚᱠᱷᱚᱱ ᱜᱮ ᱱᱚᱝᱠᱟ ᱞᱮᱠᱟ ᱯᱳᱭᱞᱳ ᱨᱮ ᱛᱟᱦᱮᱱ ᱠᱟᱱᱟ, ᱱᱚᱣᱟ ᱢᱟᱱᱮ ᱦᱩᱭᱩᱜ ᱠᱟᱱᱟ ᱯᱮ, ᱱᱚᱝᱠᱟ ᱞᱮᱠᱟ ᱡᱮᱞᱮᱧ ᱧᱚᱜ ᱨᱟᱦᱟᱜᱼᱟ᱾ ᱱᱚᱣᱟ ᱜᱮ ᱦᱩᱭᱩᱜ ᱠᱟᱱᱟ ᱨᱮᱞᱟ ᱨᱮᱱᱟᱜ, ᱱᱚᱣᱟ ᱫᱚ ᱥᱩᱫᱷᱩ ᱢᱟᱛᱨᱚ ᱱᱚᱝᱠᱟᱱᱟᱜ ᱵᱤᱥᱮᱥ ᱵᱤᱥᱮᱥ ᱡᱟᱭᱜᱟ ᱨᱮᱜᱮ ᱵᱮᱵᱚᱦᱟᱨᱚᱜᱼᱟ, ᱥᱮ ᱥᱮᱨᱮᱧ ᱠᱚᱨᱮ ᱡᱟᱹᱥᱛᱤ ᱚᱱᱟ ᱵᱮᱵᱚᱦᱟᱨᱚᱜᱼᱟ᱾ ᱚᱱᱟ ᱯᱚᱨᱮ ᱯᱷᱟᱨᱠᱟ᱾ ᱯᱷᱟᱨᱠᱟ ᱫᱚ ᱦᱩᱭᱩᱜ ᱠᱟᱱᱟ ᱡᱟᱦᱟᱸ ᱨᱮ ᱛᱟᱹᱯᱩᱜ ᱠᱮᱪᱮᱫ ᱟᱲᱟᱝ ᱢᱤᱫᱴᱮᱱ ᱥᱟᱵᱟᱫ ᱨᱮᱱᱟᱜ ᱢᱩᱪᱟᱹᱫ ᱨᱮ ᱛᱟᱦᱮᱱ ᱠᱟᱱᱟ, ᱟᱨ ᱚᱱᱟ ᱯᱚᱨᱮ ᱨᱟᱦᱟ ᱟᱲᱟᱝ ᱟᱛᱮ ᱟᱲᱟᱝ ᱮᱦᱚᱵᱚᱜ ᱠᱟᱱᱟ, ᱯᱚᱨᱮ ᱨᱮᱱᱟᱜ ᱡᱟᱦᱟᱸ ᱥᱟᱵᱟᱫ ᱚᱱᱟ ᱮᱦᱚᱵᱚᱜ ᱠᱟᱱᱟ, ᱚᱱᱠᱟᱱ ᱡᱟᱭᱜᱟ ᱨᱮ ᱡᱩᱫᱤ ᱢᱮᱥᱟᱜᱼᱟ, ᱚᱱᱮ ᱚᱱᱠᱟᱱ ᱡᱟᱭᱜᱟ ᱨᱮ ᱱᱚᱣᱟ ᱯᱷᱟᱨᱠᱟ ᱵᱮᱵᱚᱦᱟᱨᱚᱜᱼᱟ᱾ ᱡᱮᱞᱮᱠᱟ, ᱱᱚᱛ, ᱚᱭ, ᱱᱚᱛ, ᱚᱭ, ᱠᱤᱝᱵᱟ ᱪᱟᱞᱟᱜ ᱟᱭ᱾ ᱱᱚᱝᱠᱟᱱ ᱡᱟᱭᱜᱟ ᱨᱮ ᱟᱨ ᱢᱤᱫᱴᱮᱱ ᱫᱟᱹᱭᱠᱟᱹᱧ ᱚᱞ ᱮᱫᱟ᱾ ᱦᱤᱡᱩᱜ ᱟᱭ᱾ ᱱᱚᱝᱠᱟᱱᱟᱜ ᱡᱟᱭᱜᱟ ᱨᱮ ᱡᱟᱦᱟᱸ ᱠᱚ ᱱᱚᱰᱮ ᱚᱞ ᱦᱩᱭᱱᱟ, ᱱᱚᱜᱼᱚᱭ, ᱪᱟᱞᱟᱜ ᱟᱭ, ᱦᱤᱡᱩᱜ ᱟᱭ, ᱛᱚ ᱦᱚᱸᱜᱼᱚ ᱱᱟ ᱠᱚ ᱡᱟᱭᱜᱟ ᱨᱮ ᱡᱩᱫᱤ ᱱᱚᱣᱟ ᱯᱷᱟᱨᱠᱟ ᱵᱟᱝ ᱞᱟᱜᱟᱣ ᱦᱩᱭᱩᱜᱼᱟ, ᱛᱟᱦᱚᱞᱮ ᱠᱷᱟᱱ ᱚᱱᱟ ᱨᱮᱱᱟᱜ ᱪᱮᱫ ᱞᱮᱠᱟ ᱦᱩᱭᱩᱜ ᱠᱟᱱᱟ, ᱚᱱᱟ ᱫᱚ ᱱᱚᱝᱠᱟ ᱞᱮᱠᱟ, ᱱᱚᱜᱼᱚᱭ ᱫᱚ ᱱᱚᱝᱠᱟ ᱞᱮᱠᱟ ᱦᱩᱭᱩᱜᱼᱟ, ᱱᱚᱣᱟ ᱪᱟᱞᱟᱜᱼᱟᱭ ᱫᱚ ᱦᱩᱭᱩᱜᱼᱟ ᱱᱚᱝᱠᱟ ᱞᱮᱠᱟ, ᱟᱨ ᱱᱚᱝᱠᱟ ᱞᱮᱠᱟ ᱱᱚᱣᱟ ᱫᱚ ᱦᱩᱭᱩᱜᱼᱟ᱾ ᱛᱚ ᱱᱚᱣᱟ ᱨᱮᱭᱟᱜ ᱡᱟᱦᱟᱸ ᱩᱪᱪᱟᱨᱚᱱ, ᱱᱚᱣᱟ ᱫᱚ ᱦᱩᱭᱩᱜ ᱠᱟᱱᱟ ᱱᱚᱜᱚᱭ᱾ ᱡᱟᱦᱟᱸᱭᱮ ᱚᱞ ᱠᱮᱫᱟᱭ ᱥᱮ ᱞᱟᱹᱭ ᱠᱮᱫᱟᱭ, ᱩᱱᱤ ᱫᱚᱭ ᱞᱟᱹᱭ ᱦᱚᱪᱚ ᱠᱮᱫᱟ ᱡᱮ ᱱᱚᱣᱟ ᱱᱚᱜᱚᱭ, ᱢᱮᱱᱠᱷᱟᱱ ᱱᱚᱰᱮ ᱚᱞ ᱮᱱᱟ ᱪᱮᱫ? ᱱᱚᱜᱚᱭ᱾ ᱛᱚ ᱚᱱᱟᱛᱮ ᱚᱱᱟ ᱱᱚᱜᱚᱭ, ᱱᱚᱣᱟ ᱫᱚ ᱵᱟᱝ ᱦᱩᱭ ᱞᱮᱱᱟ᱾ ᱚᱱᱟ ᱡᱟᱛᱮ ᱵᱷᱩᱞ ᱟᱞᱚ ᱦᱩᱭᱩᱜ ᱢᱟ, ᱚᱱᱟ ᱞᱟᱹᱜᱤᱫ ᱛᱮ ᱚᱱᱠᱟᱱ ᱡᱟᱭᱜᱟ ᱨᱮ ᱱᱚᱰᱮ ᱱᱚᱣᱟ ᱯᱷᱟᱨᱠᱟ ᱞᱟᱜᱟᱜ ᱠᱟᱱᱟ᱾ ᱟᱨ ᱯᱷᱟᱨᱠᱟ ᱫᱚ ᱱᱚᱰᱮ ᱱᱚᱣᱟ ᱛᱟᱹᱯᱩᱜ ᱠᱮᱪᱮᱫ ᱟᱲᱟᱝ ᱟᱨ ᱱᱚᱰᱮ ᱨᱟᱦᱟ ᱟᱲᱟᱝ, ᱱᱚᱣᱟ ᱠᱤᱱ ᱛᱮ ᱢᱮᱥᱟ ᱠᱟᱛᱮ ᱡᱮ ᱡᱮᱢᱚᱱ ᱢᱤᱫᱴᱮᱱ ᱱᱟᱣᱟᱱᱟᱜ ᱮᱴᱟᱜ ᱢᱟᱱᱮᱭᱟᱱ ᱥᱟᱵᱟᱫ ᱟᱞᱚ ᱛᱮᱭᱟᱨᱚᱜ ᱢᱟ, ᱚᱱᱟ ᱞᱟᱹᱜᱤᱫ ᱛᱮ ᱯᱷᱟᱨᱠᱟ ᱮᱢ ᱠᱟᱛᱮ ᱚᱱᱟᱴᱟᱜ ᱥᱟᱵᱟᱫ ᱜᱮ ᱥᱚᱫᱚᱨᱚᱜ ᱠᱟᱱᱟ᱾ ᱚᱱᱠᱟᱜᱮ ᱪᱟᱞᱟᱜᱼᱟᱭ, ᱱᱚᱰᱮ ᱡᱩᱫᱤ ᱯᱷᱟᱨᱠᱟ ᱵᱟᱝ ᱛᱟᱦᱮᱱᱟ, ᱚᱱᱟ ᱫᱚ ᱦᱩᱭᱩᱜ ᱠᱟᱱᱟ ᱪᱟᱞᱟᱜᱟᱭ᱾ ᱦᱤᱡᱩᱜᱼᱟᱭ, ᱛᱚ ᱚᱱᱟ ᱡᱟᱭᱜᱟ ᱨᱮ ᱡᱩᱫᱤ ᱱᱚᱣᱟ ᱯᱷᱟᱨᱠᱟ ᱵᱟᱝ ᱮᱢ ᱦᱩᱭᱩᱜᱼᱟ, ᱛᱟᱦᱚᱞᱮ ᱠᱷᱟᱱ ᱫᱚ ᱠᱤᱱᱛᱩ ᱚᱱᱟ ᱦᱚᱸ ᱦᱤᱡᱩᱜᱟᱭ, ᱱᱚᱝᱠᱟ ᱞᱮᱠᱟ ᱚᱱᱟ ᱨᱮᱱᱟᱜ ᱩᱪᱪᱟᱨᱚᱱ ᱦᱩᱭᱩᱜᱼᱟ᱾ ᱛᱚ ᱦᱚᱸᱜᱼᱚ ᱱᱚᱝᱠᱟᱱᱟᱜ ᱡᱟᱭᱜᱟ ᱨᱮᱜᱮ ᱱᱚᱣᱟ ᱯᱷᱟᱨᱠᱟ ᱞᱟᱜᱟᱣ ᱠᱟᱛᱮ ᱥᱟᱱᱛᱟᱲᱤ ᱨᱮᱱᱟᱜ ᱡᱟᱦᱟᱸ ᱩᱪᱪᱟᱨᱚᱱ, ᱚᱱᱟ ᱩᱪᱪᱟᱨᱚᱱ ᱮᱠᱫᱚᱢ ᱥᱟᱯᱷᱟ ᱥᱟᱺᱦᱤᱡ ᱮ ᱟᱹᱜᱩᱭᱟᱭ᱾ ᱛᱚ ᱱᱚᱣᱟ ᱦᱩᱭᱩᱜ ᱠᱟᱱᱟ ᱯᱷᱟᱨᱠᱟ ᱨᱮᱱᱟᱜ ᱵᱮᱣᱦᱟᱨ᱾ ᱱᱚᱝᱠᱟᱱᱟᱜ ᱟᱭᱢᱟ ᱜᱟᱱ ᱟᱨᱚ ᱠᱟᱛᱷᱟ ᱠᱚ ᱢᱮᱱᱟᱜ ᱟᱠᱟᱫᱟ᱾ ᱛᱚ ᱚᱱᱟ ᱠᱚ ᱡᱟᱭᱜᱟ ᱨᱮ ᱱᱚᱝᱠᱟ ᱯᱷᱟᱨᱠᱟ ᱞᱟᱜᱟᱜᱼᱟ᱾ ᱢᱮᱱᱢᱮ ᱡᱟᱦᱟᱸ ᱨᱮ ᱯᱷᱟᱨᱟᱠᱟᱭ, ᱦᱤᱡᱩᱜ ᱟᱭ, ᱢᱤᱫᱴᱮᱱ ᱦᱩᱰᱤᱧ ᱧᱚᱜ ᱨᱮᱦᱚᱸ ᱜᱮᱯ ᱢᱮᱱᱟᱜ ᱟᱠᱟᱫᱟ᱾ ᱪᱟᱞᱟᱜ ᱟᱭ, ᱪᱟᱞᱟᱜ ᱟᱭ, ᱢᱤᱫ ᱥᱟᱶᱛᱮ ᱞᱟᱹᱭᱚᱜ ᱠᱟᱱ ᱨᱮᱦᱚᱸ ᱠᱤᱱᱛᱩ ᱢᱤᱫᱴᱮᱱ ᱱᱟᱥᱮᱱᱟᱜ ᱯᱷᱟᱨᱟᱠ ᱚᱸᱰᱮ ᱢᱮᱱᱟᱜ ᱟᱠᱟᱫᱟ᱾ ᱪᱟᱞᱟᱜ ᱟᱭ, ᱪᱟᱞᱟᱜ ᱟᱭ᱾ ᱱᱚᱣᱟ ᱡᱩᱫᱤ ᱵᱷᱚᱭᱮᱥ ᱨᱮᱠᱚᱨᱰᱤᱝ ᱠᱚᱨᱟᱣ ᱦᱩᱭᱩᱜᱼᱟ, ᱚᱸᱰᱮ ᱡᱟᱦᱟᱸ ᱜᱨᱟᱯᱷᱤᱠᱥ ᱨᱟᱠᱟᱵᱼᱟ, ᱚᱱᱟ ᱜᱨᱟᱯᱷᱤᱠᱥ ᱨᱮ ᱟᱹᱰᱤ ᱢᱚᱡᱽ ᱱᱚᱣᱟ ᱥᱟᱵ ᱨᱟᱠᱟᱵᱟ ᱡᱮ ᱛᱤᱱᱟᱹᱜ ᱴᱟ ᱜᱮᱯ ᱛᱟᱦᱮᱱ ᱠᱟᱱᱟ᱾ ᱪᱟᱞᱟᱜ ᱟᱭ, ᱦᱤᱡᱩᱜ ᱟᱭ, ᱱᱚᱝᱠᱟ ᱞᱮᱠᱟ ᱱᱚᱣᱟ ᱯᱷᱟᱨᱠᱟ᱾ ᱮᱨᱯᱚᱨᱮ ᱚᱦᱚᱫ ᱨᱮᱱᱟᱜ ᱠᱤᱪᱷᱩ ᱜᱟᱱ ᱱᱚᱝᱠᱟᱱᱟᱜ ᱧᱮᱞ ᱦᱩᱭ ᱞᱮᱱ ᱜᱮ ᱵᱮᱣᱦᱟᱨ᱾ ᱥᱟᱨ, ᱚᱞ ᱦᱩᱭᱩᱜᱼᱟ ᱛᱚ? ᱱᱚᱰᱮ ᱯᱷᱟᱨᱠᱟ ᱨᱮ᱾ ᱞᱟᱹᱭ ᱢᱮ᱾ ᱢᱮᱱᱫᱟᱹᱧ ᱚ ᱚᱞᱤᱡ, ᱱᱤᱭᱟᱹ ᱨᱮ ᱛᱚ ᱦᱩᱭᱩᱜᱼᱟ ᱯᱷᱟᱨᱠᱟ᱾ ᱚ ᱚᱞᱤᱡ᱾ ᱚ ᱚᱞᱤᱡ᱾ ᱟᱪᱪᱷᱟ, ᱦᱮᱸ᱾ ᱚᱱᱟᱴᱟᱜ ᱤᱧ ᱵᱟᱝᱞᱟ ᱨᱮᱱᱟᱜ ᱚᱱᱩᱠᱚᱨᱚᱱ ᱠᱟᱛᱮ ᱟᱹᱰᱤ ᱜᱟᱱ ᱥᱟᱱᱛᱟᱲᱤ ᱥᱚᱵᱫᱚ ᱨᱮᱦᱚᱸ ᱱᱚᱝᱠᱟᱱ ᱠᱤᱪᱷᱩ ᱜᱟᱱ ᱠᱟᱛᱷᱟ ᱵᱚᱱ ᱵᱮᱵᱚᱦᱟᱨ ᱮᱫᱟ ᱥᱮ ᱵᱮᱣᱦᱟᱨᱚᱜ ᱠᱟᱱᱟ᱾ ᱚ, ᱱᱚᱝᱠᱟ ᱢᱤᱫᱴᱮᱱ ᱱᱚᱰᱮ ᱯᱷᱟᱨᱠᱟ ᱮᱢ ᱠᱟᱛᱮ ᱠᱚ ᱮᱢᱟ᱾ ᱚ ᱞᱤ᱾ ᱛᱚ ᱱᱚᱝᱠᱟ ᱞᱮᱠᱟ ᱚ ᱚᱞᱤᱡ᱾ ᱱᱚᱝᱠᱟ ᱞᱮᱠᱟ ᱵᱟᱝᱞᱟ ᱨᱮ ᱚᱞᱚᱜ ᱠᱟᱱᱟ ᱡᱮ ᱚ ᱚᱞᱤᱡ᱾ ᱛᱚ ᱱᱚᱣᱟ ᱞᱮᱠᱟ ᱡᱩᱫᱤ ᱚᱱᱩᱠᱚᱨᱚᱱ ᱠᱟᱛᱮ ᱚᱞᱪᱤᱠᱤ ᱛᱮ ᱚᱞ ᱦᱩᱭᱩᱜᱼᱟ, ᱱᱚᱣᱟ ᱚᱱᱩᱠᱚᱨᱚᱱ ᱠᱟᱛᱮ ᱚᱞ ᱞᱮᱠᱷᱟᱱ ᱥᱮ ᱱᱚᱣᱟ ᱨᱮᱱᱟᱜ ᱡᱟᱦᱟᱸ ᱩᱪᱪᱟᱨᱚᱱ, ᱚᱱᱟ ᱫᱚ ᱪᱮᱫ ᱠᱟᱱᱟ? ᱚ ᱚᱞᱤᱡ᱾ ᱚ ᱚᱞᱤᱡ᱾ ᱱᱚᱰᱮ ᱫᱚ ᱡᱮᱦᱮᱛᱩ ᱱᱚᱣᱟᱴᱟᱜ ᱦᱚᱸ ᱨᱟᱦᱟ ᱟᱲᱟᱝ ᱠᱟᱱᱟ, ᱱᱚᱣᱟ ᱦᱚᱸ ᱨᱟᱦᱟ ᱟᱲᱟᱝ ᱠᱟᱱᱟ, ᱱᱚᱣᱟ ᱠᱤᱱ ᱵᱟᱱᱟᱨ ᱜᱮ ᱨᱟᱦᱟ ᱟᱲᱟᱝ ᱠᱟᱱᱟ, ᱱᱚᱣᱟ ᱞᱟᱦᱟ ᱨᱮᱱᱟᱜ ᱛᱟᱭᱚᱢ ᱨᱮᱱᱟᱜ, ᱚᱱᱟᱛᱮ ᱱᱚᱰᱮ ᱫᱚ ᱯᱷᱟᱨᱠᱟ, ᱱᱚᱣᱟ ᱡᱟᱦᱟᱸ ᱯᱷᱟᱨᱠᱟ ᱮᱢ ᱨᱮᱱᱟᱜ ᱞᱟᱹᱠᱛᱤ ᱫᱚ ᱵᱟᱹᱱᱩᱜ ᱟᱠᱟᱫᱟ᱾ ᱱᱚᱝᱠᱟ ᱞᱮᱠᱟ ᱡᱩᱫᱤ ᱛᱟᱦᱮᱱᱟ ᱚ ᱚᱞᱤᱡ, ᱱᱚᱣᱟ ᱦᱚᱸ ᱴᱷᱤᱠ ᱜᱮᱭᱟ᱾ ᱚ ᱚᱞᱤᱡ, ᱚ ᱚᱞᱤᱡ᱾ ᱚᱱᱠᱟᱜᱮ ᱛᱚᱛᱚᱞᱤᱡ, ᱛᱚ ᱛᱚ ᱞᱤᱡ, ᱛᱚᱛᱚᱞᱤᱡ, ᱡᱟᱦᱟᱸᱭ ᱛᱚᱞ ᱮᱫᱟᱭ᱾ ᱛᱚ ᱱᱚᱝᱠᱟᱱᱟᱜ ᱟᱭᱢᱟ ᱜᱟᱱ ᱥᱟᱵᱟᱫ ᱢᱮᱱᱟᱜ ᱟᱠᱟᱫᱟ᱾ ᱛᱚ ᱱᱚᱣᱟ ᱠᱚ ᱡᱟᱭᱜᱟ ᱨᱮᱫᱚ ᱱᱚᱰᱮ ᱫᱚ ᱱᱚᱣᱟ ᱯᱷᱟᱨᱠᱟ ᱮᱢ ᱨᱮᱱᱟᱜ ᱫᱚ ᱫᱚᱨᱠᱟᱨ ᱵᱟᱹᱱᱩᱜ ᱟᱠᱟᱫᱟ᱾ ᱛᱚ ᱵᱟᱝᱞᱟ ᱨᱮᱱᱟᱜ ᱚᱱᱩᱠᱚᱨᱚᱱ ᱠᱟᱛᱮ ᱟᱹᱰᱤ ᱦᱚᱲ ᱱᱚᱰᱮ ᱦᱚᱸ ᱱᱚᱣᱟ ᱠᱚ ᱮᱢ ᱜᱮᱭᱟ, ᱢᱮᱱᱠᱷᱟᱱ ᱚᱱᱠᱟ ᱫᱚ ᱞᱟᱹᱠᱛᱤ ᱵᱟᱹᱱᱩᱜ ᱟᱠᱟᱫᱟ᱾ ᱴᱷᱤᱠ ᱟᱪᱷᱮ᱾ ᱚᱱᱟ ᱯᱚᱨᱮ ᱚᱦᱚᱫ ᱨᱮᱱᱟᱜ ᱠᱤᱪᱷᱩ ᱜᱟᱱ ᱫᱟᱹᱭᱠᱟᱹ ᱧᱮᱞ ᱦᱩᱭ ᱞᱮᱱ ᱜᱮ, ᱡᱮᱞᱮᱠᱟ ᱥᱟᱨᱮᱡ, ᱚᱱᱠᱟᱜᱮ ᱩᱫ, ᱥᱟᱵ, ᱢᱟᱜ᱾ ᱢᱩᱞᱚᱛᱚ ᱱᱚᱣᱟ ᱯᱩᱱ ᱡᱟᱭᱜᱟ ᱨᱮ, ᱯᱩᱱᱭᱟ ᱟᱠᱷᱚᱨ ᱨᱮ ᱱᱚᱣᱟ ᱚᱦᱚᱫ ᱨᱮᱭᱟᱜ ᱵᱮᱣᱦᱟᱨ ᱦᱩᱭᱩᱜᱼᱟ᱾ ᱛᱚ ᱱᱚᱣᱟ ᱠᱚ ᱡᱟᱦᱟᱸ ᱱᱚᱰᱮᱧ ᱚᱞ ᱠᱮᱫᱟ, ᱥᱟᱱᱛᱟᱲᱤ ᱩᱪᱪᱟᱨᱚᱱ ᱞᱮᱠᱟᱛᱮ ᱱᱚᱣᱟ ᱫᱚ ᱚᱞ ᱟᱠᱟᱱᱟ᱾ ᱵᱟᱝᱞᱟ ᱥᱟᱞᱟᱜ ᱛᱩᱞᱚᱱᱟ ᱥᱮ ᱤᱝᱨᱮᱡᱤ ᱥᱟᱞᱟᱜ ᱛᱩᱞᱚᱱᱟ ᱞᱮᱠᱷᱟᱱ ᱫᱚ ᱠᱤᱱᱛᱩ ᱱᱚᱣᱟ ᱠᱚ ᱚᱞ ᱵᱟᱝ ᱜᱟᱱᱚᱜᱼᱟ᱾ ᱱᱚᱣᱟ ᱫᱚ ᱥᱟᱱᱛᱟᱲᱤ ᱥᱚᱵᱫᱚ ᱨᱮᱭᱟᱜ ᱡᱟᱦᱟᱸ ᱞᱮᱠᱟ ᱩᱪᱪᱟᱨᱚᱱ, ᱚᱱᱟ ᱩᱪᱪᱟᱨᱚᱱ ᱮᱠᱫᱚᱢ ᱯᱩᱥᱴᱟᱹᱣ ᱥᱟᱺᱦᱤᱡ ᱥᱟᱵ ᱨᱟᱠᱟᱵ ᱞᱟᱹᱜᱤᱫ ᱛᱮ ᱱᱚᱝᱠᱟ ᱚᱞ ᱦᱩᱭ ᱠᱟᱱᱟ, ᱡᱮ ᱱᱚᱣᱟ ᱨᱮᱱᱟᱜ ᱩᱪᱪᱟᱨᱚᱱ ᱫᱚ ᱦᱩᱭᱩᱜ ᱠᱟᱱᱟ ᱩᱫ, ᱩᱫ᱾ ᱱᱚᱣᱟ ᱩᱫ ᱫᱚ ᱵᱟᱝᱞᱟ ᱛᱮ ᱡᱩᱫᱤ ᱚᱞᱚᱜᱚᱜᱼᱟ, ᱱᱚᱝᱠᱟ ᱞᱮᱠᱟ ᱱᱚᱣᱟ ᱦᱚᱸ ᱚᱞ ᱫᱟᱲᱮᱭᱟᱜᱼᱟ, ᱟᱨ ᱵᱟᱝᱠᱷᱟᱱ ᱫᱚ ᱱᱚᱝᱠᱟ ᱞᱮᱠᱟ ᱱᱚᱣᱟ ᱦᱚᱸ ᱚᱞ ᱜᱟᱱᱚᱜᱼᱟ᱾ ᱛᱚ ᱱᱚᱝᱠᱟᱱ ᱡᱟᱭᱜᱟ ᱨᱮ ᱱᱚᱣᱟ ᱩᱫ, ᱚᱱᱠᱟᱜᱮ ᱥᱟᱵ, ᱢᱟᱜ, ᱥᱟᱨᱮᱡ, ᱥᱮᱨᱮᱡ᱾ ᱛᱚ ᱦᱚᱸᱜᱼᱚ ᱱᱚᱝᱠᱟᱱ ᱡᱟᱭᱜᱟ ᱨᱮ ᱡᱮᱦᱮᱛᱩ ᱢᱩᱪᱟᱹᱫ ᱨᱮ ᱡᱟᱦᱟᱸ ᱟᱲᱟᱝᱚᱜ ᱠᱟᱱᱟ, ᱚᱱᱟ ᱫᱚ ᱚᱨᱫᱷᱮᱠ ᱢᱚᱪᱟ ᱵᱷᱤᱛᱨᱤ ᱨᱮ ᱛᱟᱦᱮᱱ ᱠᱟᱱᱟ ᱟᱨ ᱚᱨᱫᱷᱮᱠ ᱫᱚ ᱩᱰᱩᱝᱚᱜ ᱠᱟᱱᱟ᱾ ᱛᱚ ᱚᱱᱟᱛᱮ ᱱᱚᱣᱟ ᱫᱚ ᱛᱟᱹᱯᱩᱜ ᱠᱮᱪᱮᱫ ᱟᱲᱟᱝ, ᱱᱚᱝᱠᱟᱱᱟᱜ ᱡᱟᱭᱜᱟ ᱨᱮ ᱥᱟᱱᱛᱟᱲᱤ ᱨᱮ ᱢᱮᱱᱟᱜ ᱟᱠᱟᱫᱟ ᱛᱟᱹᱯᱩᱜ ᱠᱮᱪᱮᱫ ᱟᱲᱟᱝ, ᱚᱱᱟ ᱠᱚ ᱵᱮᱣᱦᱟᱨᱚᱜᱼᱟ᱾ ᱟᱨ ᱡᱚᱠᱷᱚᱱ ᱱᱚᱣᱟ ᱛᱟᱹᱯᱩᱜ ᱠᱮᱪᱮᱫ ᱟᱲᱟᱝ ᱯᱩᱥᱴᱟᱹᱣ ᱥᱟᱺᱦᱤᱡ ᱩᱰᱩᱝᱚᱜᱼᱟ, ᱱᱚᱣᱟ ᱡᱟᱦᱟᱸ ᱛᱟᱹᱯᱩᱜᱚᱜ ᱠᱟᱱᱟ, ᱱᱚᱣᱟ ᱵᱟᱝ ᱛᱟᱹᱯᱩᱜ ᱠᱟᱛᱮ ᱡᱚᱠᱷᱚᱱ ᱠᱷᱟᱨᱥᱟᱞᱟᱜ ᱥᱟᱺᱦᱤᱡ ᱩᱰᱩᱝᱚᱜᱼᱟ, ᱩᱱ ᱫᱚ ᱱᱚᱰᱮ ᱚᱦᱚᱫ ᱞᱟᱜᱟᱜᱼᱟ᱾ ᱡᱮᱞᱮᱠᱟ ᱱᱚᱣᱟ ᱥᱟᱨᱮᱡ ᱡᱩᱫᱤ ᱵᱚᱱ ᱧᱮᱞᱟ, ᱥᱟᱨᱮᱡ, ᱚᱱᱠᱟ ᱞᱮᱠᱟ ᱡᱩᱫᱤ ᱦᱩᱭᱩᱜᱼᱟ, ᱥᱟᱨᱮᱡ ᱨᱚᱲ ᱡᱚᱠᱷᱮᱡ ᱥᱟᱨᱮᱡ ᱢᱮ, ᱥᱮ ᱥᱟᱨᱮ, ᱱᱤᱝᱠᱟᱹ ᱥᱟᱨᱮᱡ ᱢᱮ᱾ ᱱᱚᱰᱮ ᱯᱷᱟᱨᱟᱠ ᱦᱩᱭᱩᱜ ᱠᱟᱱᱟ ᱪᱮᱫ? ᱱᱚᱰᱮ ᱫᱚ ᱦᱩᱭᱩᱜ ᱠᱟᱱᱟ ᱥᱟᱨᱮᱡ, ᱥᱟᱨᱮᱡ ᱟᱠᱟᱫᱟᱭ᱾ ᱯᱮᱨᱟᱞᱟᱞ ᱱᱚᱰᱮ ᱟᱨ ᱢᱤᱫᱴᱮᱱ ᱤᱧ ᱚᱞ ᱮᱫᱟ᱾ ᱥᱟᱨᱮᱡ ᱟᱠᱟᱫᱟᱭ᱾ ᱟᱨ ᱱᱚᱰᱮ ᱦᱩᱭᱩᱜ ᱠᱟᱱᱟ ᱥᱟᱨᱮᱡ ᱢᱮ᱾ ᱥᱟᱨᱮᱡ ᱟᱠᱟᱫᱟᱭ ᱟᱨ ᱥᱟᱨᱮᱡ ᱢᱮ᱾ ᱱᱚᱰᱮ ᱡᱟᱦᱟᱸ ᱩᱪᱪᱟᱨᱚᱱ ᱦᱩᱭᱩᱜ ᱠᱟᱱᱟ, ᱱᱚᱰᱮ ᱧᱮᱞ ᱯᱮ, ᱱᱚᱣᱟ ᱩᱪᱪᱟᱨᱚᱱ ᱨᱮ ᱠᱤᱱᱛᱩ ᱯᱷᱟᱨᱟᱠ ᱢᱮᱱᱟᱜ ᱟᱠᱟᱫᱟ᱾ ᱱᱚᱰᱮ ᱫᱚ ᱦᱩᱭᱩᱜ ᱠᱟᱱᱟ ᱡᱮ ᱥᱟᱨᱮᱡ ᱟᱠᱟᱫᱟᱭ, ᱟᱨ ᱱᱚᱣᱟ ᱪᱮᱛᱟᱱ ᱨᱮᱭᱟᱜ ᱱᱚᱣᱟᱴᱟᱜ ᱫᱚ, ᱱᱚᱰᱮ ᱫᱚ ᱦᱩᱭᱩᱜ ᱠᱟᱱᱟ ᱥᱟᱨᱮᱡ ᱢᱮ, ᱥᱟᱨᱮᱡ ᱢᱮ᱾ ᱢᱩᱪᱟᱹᱫ ᱨᱮ ᱡᱟᱦᱟᱸ ᱱᱚᱣᱟ ᱡᱚ, ᱱᱚᱰᱮ ᱱᱚᱣᱟ ᱨᱮ ᱡᱳᱨ ᱮᱢᱚᱜᱚᱜ ᱠᱟᱱᱟ, ᱥᱮ ᱠᱷᱟᱨᱥᱟᱞᱟᱜ ᱥᱟᱺᱦᱤᱡ ᱱᱚᱣᱟ ᱩᱪᱨᱟᱹᱜ ᱠᱟᱱᱟ ᱱᱚᱣᱟ ᱡᱚ᱾ ᱛᱚ ᱚᱱᱟᱛᱮ ᱱᱚᱣᱟ ᱫᱚ ᱦᱩᱭᱩᱜ ᱠᱟᱱᱟ ᱱᱚᱰᱮ ᱚᱦᱚᱫ ᱞᱟᱜᱟᱣ ᱠᱟᱛᱮ ᱥᱟᱨᱮᱡ ᱢᱮ, ᱟᱨ ᱵᱟᱝᱠᱷᱟᱱ ᱫᱚ ᱥᱟᱨᱮᱡ ᱟᱠᱟᱫᱟᱭ᱾ ᱱᱚᱣᱟ ᱦᱩᱭᱱᱟ ᱥᱟᱨᱮᱡ ᱨᱮ᱾ ᱮᱨᱯᱚᱨᱮ ᱧᱮᱞ ᱦᱩᱭ ᱞᱮᱱ ᱜᱮ ᱱᱚᱣᱟ ᱩᱫ, ᱩᱫ ᱡᱩᱫᱤ ᱧᱮᱞ ᱦᱩᱭᱩᱜᱼᱟ, ᱠᱟᱛᱷᱟ ᱨᱮ ᱡᱩᱫᱤᱧ ᱵᱮᱣᱦᱟᱨᱟ, ᱩᱫ, ᱩᱫ ᱟᱠᱟᱫᱟᱭ, ᱡᱟᱦᱟᱱᱟᱜ ᱜᱮ ᱨᱟᱱ ᱦᱩᱭᱩᱜ, ᱡᱟᱦᱟᱱᱟᱜ ᱜᱮ ᱦᱩᱭᱩᱜ, ᱩᱫ ᱟᱠᱟᱫᱟᱭ᱾ ᱟᱨ ᱚᱱᱟ ᱞᱟᱦᱟᱨᱮ ᱡᱩᱫᱤ ᱟᱵᱟᱨ ᱱᱤᱝᱠᱟᱹ ᱞᱟᱹᱭᱚᱜᱼᱟ ᱡᱮ ᱩᱫ ᱢᱮ, ᱨᱟᱱ ᱡᱚᱢ ᱨᱮᱱᱟᱜ ᱜᱮ ᱢᱮᱛᱟᱭ ᱠᱟᱱᱟᱭ ᱡᱮ ᱩᱫ ᱢᱮ, ᱟᱨ ᱛᱟᱭᱚᱢ ᱛᱮᱫᱚᱭ ᱞᱟᱹᱭ ᱠᱮᱫᱟ ᱩᱫ ᱟᱠᱟᱫᱟᱭ᱾ ᱱᱚᱣᱟ ᱫᱚ ᱦᱟᱸᱜ ᱛᱟᱭᱚᱢ ᱛᱮ ᱦᱩᱭᱩᱜᱼᱟ᱾ ᱯᱳᱭᱞᱳ ᱨᱮ ᱞᱟᱹᱭᱟᱭ ᱩᱫ ᱢᱮ, ᱟᱨ ᱚᱱᱟ ᱨᱮᱱᱟᱜ ᱨᱮᱡᱟᱞᱴ ᱧᱟᱢ ᱮᱱᱟ, ᱥᱮ ᱢᱤᱫ ᱜᱷᱟᱹᱲᱤᱡ ᱛᱟᱭᱚᱢ ᱛᱮ ᱞᱟᱹᱭᱟᱭ ᱡᱮ ᱟᱠᱟᱫᱟᱭ᱾ ᱱᱚᱝᱠᱟ ᱞᱮᱠᱟ ᱩᱫ ᱢᱮ ᱟᱨ ᱩᱫ ᱟᱠᱟᱫᱟᱭ᱾ ᱛᱚ ᱱᱚᱰᱮ ᱫᱚ ᱡᱟᱦᱟᱸ ᱦᱩᱭᱩᱜ ᱠᱟᱱᱟ, ᱱᱚᱰᱮ ᱯᱳᱭᱞᱳ ᱨᱮ ᱱᱚᱣᱟ, ᱱᱚᱰᱮ ᱫᱚ ᱩᱫ ᱢᱮ, ᱱᱚᱣᱟ ᱫᱚ, ᱢᱩᱪᱟᱹᱫ ᱨᱮ ᱡᱟᱦᱟᱸ ᱫᱚ, ᱩ ᱟᱨ ᱫᱚ, ᱩᱫ, ᱛᱚ ᱱᱚᱣᱟ ᱫᱚ ᱨᱮ ᱡᱳᱨ ᱮᱢᱚᱜᱚᱜ ᱠᱟᱱ ᱠᱷᱟᱹᱛᱤᱨ ᱠᱷᱟᱨ ᱥᱟᱞᱟᱜ ᱥᱟᱺᱦᱤᱡ ᱱᱩᱭ ᱩᱪᱷᱨᱟᱹᱣᱚᱜ ᱠᱟᱱᱟᱭ, ᱚᱱᱟᱛᱮ ᱱᱚᱰᱮ ᱩᱫ ᱢᱮ ᱚᱦᱚᱫ ᱞᱟᱜᱟᱜ ᱠᱟᱱᱟ᱾ ᱟᱨ ᱱᱚᱰᱮ ᱫᱚ ᱩᱫ ᱟᱠᱟᱫᱟᱭ, ᱢᱮᱱᱢᱮ ᱩᱫ ᱟᱠᱟᱫᱟᱭ, ᱚᱱᱟᱛᱮ ᱱᱚᱰᱮ ᱱᱚᱝᱠᱟ ᱞᱮᱠᱟ ᱦᱩᱭᱩᱜ ᱠᱟᱱᱟ᱾ ᱮᱨᱯᱚᱨᱮ ᱚᱱᱠᱟᱜᱮ ᱥᱟᱵ, ᱥᱟᱵ, ᱥᱟᱵ ᱟᱠᱟᱱᱟᱭ, ᱡᱟᱦᱟᱱᱟᱜ ᱨᱮᱜᱮ ᱥᱟᱵ ᱟᱠᱟᱱᱟᱭ᱾ ᱟᱨ ᱫᱚᱥᱟᱨ ᱫᱚᱭ ᱢᱮᱛᱟᱭᱟ ᱡᱮ ᱥᱟᱵ ᱢᱮ, ᱡᱟᱦᱟᱱᱟᱜ ᱜᱮ ᱮᱢᱟᱭ ᱠᱟᱱᱟᱭ, ᱞᱟᱹᱭᱫᱟ ᱱᱚᱣᱟ ᱥᱟᱵ ᱢᱮ᱾ ᱟᱵᱟᱨ ᱱᱚᱣᱟ ᱜᱮ ᱡᱩᱫᱤ ᱞᱟᱹᱭᱚᱜᱼᱟ ᱡᱮ ᱥᱟᱵᱚᱜ ᱢᱮ, ᱚᱱᱟ ᱫᱚ ᱚᱠᱟ ᱞᱮᱠᱟ ᱦᱩᱭᱩᱜ ᱠᱟᱱᱟ? ᱚᱱᱟ ᱦᱚᱸ ᱱᱚᱰᱮ ᱧᱮᱞ ᱯᱮ, ᱥᱟ ᱵᱚ, ᱥᱟᱵᱚᱜ ᱢᱮ᱾ ᱛᱚ ᱱᱚᱝᱠᱟ ᱞᱮᱠᱟ ᱥᱟᱵᱚᱜ ᱢᱮ᱾ ᱱᱚᱰᱮ ᱯᱮᱭᱟᱧ ᱚᱞ ᱠᱮᱫᱟ ᱵᱷᱤᱱᱟᱹ ᱵᱷᱤᱱᱟᱹ᱾ ᱱᱚᱣᱟ ᱫᱚ ᱦᱩᱭᱱᱟ ᱯᱳᱭᱞᱳ ᱨᱮ ᱥᱟᱵ ᱟᱠᱟᱱᱟᱭ, ᱚᱱᱟ ᱯᱚᱨᱮ ᱥᱟᱵ ᱢᱮ, ᱟᱨ ᱞᱟᱛᱟᱨ ᱩᱛᱟᱹᱨ ᱨᱮᱫᱚ ᱥᱟᱵᱚᱜ ᱢᱮ᱾ ᱛᱚ ᱚᱠᱟ ᱞᱮᱠᱟ ᱠᱟᱛᱮ ᱱᱚᱣᱟ ᱵᱚᱫᱚᱞᱚᱜ ᱠᱟᱱᱟ, ᱱᱚᱣᱟ ᱧᱮᱞ ᱞᱮᱠᱷᱟᱱ ᱜᱮ ᱱᱚᱣᱟ ᱨᱮᱭᱟᱜ ᱡᱟᱦᱟᱸ ᱜᱚᱲᱦᱚᱱ, ᱡᱮ ᱚᱠᱟᱨᱮ ᱚᱦᱚᱫ ᱞᱟᱜᱟᱜᱼᱟ, ᱚᱠᱟᱨᱮ ᱚᱦᱚᱫ ᱵᱟᱝ ᱞᱟᱜᱟᱜᱼᱟ, ᱱᱚᱣᱟ ᱫᱚ ᱯᱩᱥᱴᱟᱹᱣ ᱛᱮ ᱵᱩᱡᱷᱟᱹᱜᱼᱟ᱾ ᱢᱮᱱᱢᱮ ᱚᱱᱟ ᱫᱚ ᱨᱚᱲ ᱡᱚᱠᱷᱮᱡ ᱡᱟᱦᱟᱸ ᱞᱮᱠᱟ ᱨᱚᱲᱚᱜᱼᱟ, ᱚᱱᱠᱟ ᱞᱮᱠᱟ ᱵᱮᱣᱦᱟᱨᱚᱜᱼᱟ᱾ ᱥᱟᱵ ᱟᱠᱟᱱᱟᱭ, ᱥᱟᱵ ᱢᱮ, ᱥᱟᱵᱚᱜ ᱢᱮ, ᱱᱚᱝᱠᱟ ᱞᱮᱠᱟ᱾ ᱟᱨ ᱢᱩᱪᱟᱹᱫ ᱨᱮ ᱡᱟᱦᱟᱸ ᱚᱜ ᱫᱤᱭᱮ ᱡᱟᱦᱟᱸ ᱢᱮᱱᱟᱜᱼᱟ, ᱚᱱᱟ ᱫᱚ ᱱᱚᱝᱠᱟ ᱞᱮᱠᱟ᱾ ᱢᱟᱜ ᱮᱫᱟᱭ, ᱢᱟᱜ ᱮᱫᱟᱭ᱾ ᱢᱟᱜᱽ, ᱢᱮ᱾ ᱢᱟᱜᱚᱜ ᱟᱢ᱾ ᱱᱚᱣᱟ ᱠᱚ ᱵᱷᱤᱱᱟᱹ ᱵᱷᱤᱱᱟᱹ ᱥᱟᱵᱟᱫ ᱨᱮ ᱱᱚᱰᱮ ᱧᱮᱞᱚᱜ ᱠᱟᱱᱟ ᱚᱠᱟᱴᱟᱜ ᱨᱮ ᱚᱠᱟ ᱞᱮᱠᱟ ᱵᱮᱣᱦᱟᱨ ᱟᱠᱟᱱᱟ᱾ ᱡᱮᱞᱮᱠᱟ ᱱᱚᱰᱮ ᱫᱚ ᱢᱟᱜ, ᱱᱚᱰᱮ ᱫᱚ ᱢᱟᱜ, ᱢᱮᱱᱢᱮ ᱚᱜ ᱡᱟᱦᱟᱸ ᱩᱪᱪᱟᱨᱚᱱᱚᱜ ᱠᱟᱱᱟ ᱢᱩᱪᱟᱹᱫ ᱨᱮ, ᱚᱱᱟ ᱫᱚ ᱚᱜ, ᱜᱚ ᱫᱚ ᱵᱟᱝ, ᱢᱟᱜᱽ ᱫᱚ ᱵᱟᱝ, ᱢᱟᱜ ᱮᱫᱟᱭ᱾ ᱢᱮᱱᱢᱮ ᱥᱟᱱᱛᱟᱲᱤ ᱨᱮᱱᱟᱜ ᱩᱪᱪᱟᱨᱚᱱ ᱜᱮ ᱱᱚᱝᱠᱟᱱᱟ, ᱡᱟᱦᱟᱸ ᱫᱚ ᱡᱟᱦᱟᱱ ᱚᱠᱠᱷᱚᱨ ᱨᱮᱫᱚ ᱵᱟᱝ ᱛᱟᱦᱮᱱ ᱠᱟᱱᱟ, ᱨᱟᱦᱟ ᱨᱮᱜᱮ ᱟᱫᱚᱜ ᱠᱟᱱᱟ᱾ ᱢᱟᱜ, ᱢᱟᱜ, ᱚᱜ, ᱚᱱᱠᱟᱱ ᱡᱟᱭᱜᱟ ᱨᱮ ᱢᱟᱜ ᱮᱫᱟᱭ᱾ ᱟᱵᱟᱨ ᱱᱚᱰᱮ ᱫᱚ ᱢᱟᱜᱽ ᱢᱮ, ᱡᱟᱦᱟᱸ ᱚᱜ ᱯᱟᱹᱦᱤᱞ ᱫᱚ ᱛᱟᱹᱯᱩᱜᱚᱜ ᱠᱟᱱ ᱛᱟᱦᱮᱸᱫ, ᱚᱱᱟᱜᱮ ᱱᱤᱛᱚᱜ ᱠᱷᱟᱨᱥᱟᱞᱟᱜ ᱥᱟᱺᱦᱤᱡ ᱩᱪᱪᱟᱨᱚᱱ ᱠᱟᱛᱮ ᱨᱚᱲ ᱮᱫᱟᱭ ᱡᱮ ᱢᱟᱜᱽ ᱢᱮ, ᱟᱨ ᱵᱟᱝᱠᱷᱟᱱ ᱢᱟᱜᱚᱜ ᱟᱢ, ᱢᱟᱜᱚᱜ ᱟᱢ, ᱢᱟᱜ ᱢᱟᱜ ᱛᱮ ᱟᱢ ᱦᱚᱸᱢ ᱢᱟᱜᱚᱜ ᱟᱢ᱾ ᱚᱱᱠᱟᱱᱟᱜ ᱢᱤᱫᱴᱮᱱ ᱵᱚᱛᱚᱨ ᱛᱟᱦᱮᱱ ᱠᱟᱱᱟ, ᱛᱚ ᱚᱱᱟ ᱫᱚ ᱢᱟᱜᱚᱜ ᱟᱢ᱾ ᱛᱚ ᱱᱚᱝᱠᱟ ᱞᱮᱠᱟ ᱱᱚᱣᱟ ᱡᱟᱦᱟᱸ ᱚᱦᱚᱫ ᱢᱮᱱᱟᱜᱼᱟ, ᱚᱱᱟ ᱫᱚ ᱱᱚᱝᱠᱟ ᱞᱮᱠᱟ ᱱᱚᱣᱟ ᱠᱚ ᱡᱟᱭᱜᱟ ᱨᱮ ᱵᱟᱹᱭᱥᱟᱹᱜ ᱠᱟᱱᱟ, ᱚᱜ ᱨᱮ, ᱮᱨᱯᱚᱨᱮ ᱱᱚᱣᱟ ᱩᱫ ᱨᱮ, ᱩᱫ ᱨᱮ ᱟᱨ ᱟᱡ ᱨᱮ᱾ ᱱᱚᱣᱟ ᱯᱩᱱᱭᱟ ᱟᱠᱷᱚᱨ ᱨᱮ ᱢᱩᱞᱚᱛᱚ ᱱᱚᱣᱟ ᱚᱦᱚᱫ ᱡᱟᱦᱟᱸ ᱢᱮᱱᱟᱜᱼᱟ, ᱱᱚᱣᱟ ᱫᱚ ᱵᱟᱹᱭᱥᱟᱹᱜᱼᱟ, ᱱᱚᱣᱟ ᱚᱦᱚᱫ᱾ ᱢᱩᱞᱚᱛᱚ ᱱᱚᱣᱟ ᱜᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱦᱚᱫ, ᱱᱚᱣᱟ ᱠᱚᱨᱮᱱᱟᱜ ᱵᱮᱣᱦᱟᱨ᱾ ᱢᱩ ᱴᱩᱰᱟᱹᱜ ᱫᱚ ᱞᱟᱹᱭ ᱦᱩᱭ ᱠᱟᱱᱟ ᱡᱟᱦᱟᱸ ᱨᱮᱜᱮ ᱢᱩ ᱛᱮ ᱟᱲᱟᱝᱚᱜᱼᱟ, ᱜᱟᱹᱦᱞᱟᱹ ᱴᱩᱰᱟᱹᱜ ᱫᱚ ᱜᱟᱹᱦᱞᱟᱹᱜᱼᱟ, ᱱᱚᱣᱟ ᱴᱟᱱ ᱡᱟᱦᱟᱸ ᱨᱮᱜᱮ ᱛᱟᱦᱮᱱᱟ ᱚᱸᱰᱮ ᱜᱮ ᱜᱟᱹᱦᱞᱟᱹ᱾ ᱟᱨ ᱢᱩ ᱛᱮᱦᱚᱸ ᱟᱲᱟᱝᱚᱜ ᱠᱟᱱᱟ, ᱜᱟᱹᱦᱞᱟᱹ ᱛᱮᱦᱚᱸ ᱟᱲᱟᱝᱚᱜ ᱠᱟᱱᱟ, ᱢᱮᱥᱟ ᱛᱟᱦᱮᱸ ᱞᱮᱱᱠᱷᱟᱱ ᱫᱚ ᱢᱩ ᱜᱟᱹᱦᱞᱟᱹ᱾ ᱥᱟᱺᱜᱤᱧ, ᱚᱱᱠᱟᱱ ᱡᱟᱭᱜᱟ ᱨᱮ᱾ ᱛᱚ ᱱᱚᱣᱟ ᱦᱩᱭᱱᱟ ᱱᱚᱣᱟ ᱠᱚᱨᱮᱱᱟᱜ ᱵᱮᱣᱦᱟᱨ᱾ ᱟᱨ ᱚᱠᱟ ᱠᱚᱨᱮ? ᱥᱟᱨ, ᱱᱤᱭᱟᱹ ᱡᱟᱦᱟᱸ ᱠᱚᱨᱮ ᱚᱦᱚᱫ ᱵᱮᱵᱚᱦᱟᱨᱚᱜ ᱠᱟᱱᱟ, ᱛᱚ ᱱᱤᱭᱟᱹ ᱠᱚᱨᱮᱱᱟᱜ ᱡᱮᱢᱚᱱ ᱟᱫᱚᱢ ᱟᱭᱢᱟ ᱱᱚᱝᱠᱟ ᱵᱟᱝᱞᱟ ᱛᱮᱠᱚ ᱚᱞ ᱠᱟᱜᱼᱟ ᱩᱪᱪᱟᱨᱚᱱ, ᱛᱚ ᱚᱱᱟ ᱠᱚᱨᱮ ᱫᱚ ᱡᱮᱢᱚᱱ ᱚᱜ ᱫᱚᱠᱚ ᱚᱞ ᱠᱟᱜᱼᱟ ᱚᱜ, ᱛᱚ ᱚᱸᱰᱮ ᱢᱟᱱᱮ ᱩᱪᱪᱟᱨᱚᱱ ᱟᱭᱢᱟ ᱦᱚᱲ ᱜᱮ ᱚᱱᱠᱟ, ᱥᱮ ᱤᱧ ᱦᱚᱸᱧ ᱵᱷᱩᱞ ᱜᱮᱭᱟ ᱚᱱᱠᱟ, ᱚᱜ ᱚᱠᱟ ᱫᱚ ᱩᱰᱩᱝᱚᱜᱼᱟ, ᱢᱟᱱᱮ ᱚᱜ ᱵᱟᱫ ᱠᱟᱛᱮ ᱚᱜ ᱥᱮ ᱟᱡ, ᱛᱚ ᱢᱟᱱᱮ ᱚᱱᱮ ᱚᱱᱠᱟ ᱩᱪᱪᱟᱨᱚᱱ ᱵᱷᱩᱞᱚᱜ ᱠᱟᱱᱟ ᱟᱹᱰᱤ ᱡᱳᱨ᱾ ᱱᱚᱝᱠᱟ ᱞᱮᱠᱟ ᱠᱚ ᱚᱞ ᱜᱮᱭᱟ ᱛᱚ, ᱡᱮ ᱱᱚᱣᱟᱴᱟᱜ ᱡᱟᱦᱟᱸ ᱟᱠᱷᱚᱨ, ᱱᱚᱣᱟ ᱟᱠᱷᱚᱨ ᱨᱮᱭᱟᱜ ᱧᱩᱛᱩᱢ ᱫᱚ ᱱᱚᱝᱠᱟ ᱠᱚ ᱚᱞᱟ, ᱛᱟᱭ ᱛᱚ? ᱦᱮᱸ, ᱡᱮ ᱱᱚᱣᱟ ᱫᱚ ᱟᱡ᱾ ᱦᱮᱸ, ᱦᱮᱸ, ᱦᱮᱸ᱾ ᱦᱮᱸ, ᱱᱚᱝᱠᱟ ᱠᱚ ᱚᱞᱟ, ᱢᱮᱱᱠᱷᱟᱱ ᱵᱟᱝᱞᱟ ᱛᱮ ᱱᱚᱣᱟ ᱚᱞ ᱨᱮᱱᱟᱜ ᱚᱱᱠᱟᱱ ᱡᱟᱦᱟᱱ ᱥᱚᱵᱫᱚ ᱜᱮ ᱵᱟᱹᱱᱩᱜ ᱟᱠᱟᱫᱟ᱾ ᱚᱱᱟ ᱠᱷᱟᱹᱛᱤᱨ ᱱᱚᱝᱠᱟ ᱚᱞ ᱠᱟᱛᱮ ᱦᱚᱥᱚᱱᱛᱚ ᱟᱨ ᱵᱟᱝᱠᱷᱟᱱ ᱫᱚ ᱱᱚᱝᱠᱟ ᱟᱡ, ᱱᱚᱝᱠᱟ ᱦᱚᱸᱠᱚ ᱚᱞ ᱜᱮᱭᱟ᱾ ᱢᱮᱱᱢᱮ ᱵᱟᱝᱞᱟ ᱛᱮᱫᱚ ᱱᱚᱣᱟ ᱡᱟᱦᱟᱸ ᱟᱠᱷᱚᱨ ᱠᱟᱱᱟ, ᱱᱚᱣᱟ ᱡᱟᱦᱟᱸ ᱥᱠᱨᱤᱯᱴ ᱠᱟᱱᱟ, ᱚᱱᱟ ᱯᱨᱚᱱᱟᱣᱩᱱᱥᱤᱭᱮᱥᱚᱱ ᱡᱟᱦᱟᱸ ᱦᱩᱭᱩᱜ ᱠᱟᱱᱟ ᱱᱚᱣᱟ ᱨᱮᱱᱟᱜ, ᱵᱟᱝᱞᱟ ᱛᱮ ᱥᱮ ᱤᱝᱨᱮᱡᱤ ᱛᱮ ᱚᱱᱟ ᱯᱩᱥᱴᱟᱹᱣ ᱥᱟᱺᱦᱤᱡ ᱚᱞ ᱨᱮᱱᱟᱜ ᱡᱟᱦᱟᱱ ᱟᱠᱷᱚᱨ ᱜᱮ ᱵᱟᱹᱱᱩᱜ ᱟᱠᱟᱫᱟ᱾ ᱚᱱᱟ ᱠᱷᱟᱹᱛᱤᱨ ᱟᱫᱚ ᱡᱚᱠᱷᱚᱱ ᱜᱮ ᱵᱟᱝᱞᱟ ᱥᱟᱶᱛᱮ ᱠᱚᱢᱯᱮᱭᱟᱨᱟ, ᱚᱱᱟᱛᱮ ᱟᱫᱚ ᱱᱚᱣᱟ ᱫᱚ ᱚᱸᱰᱮ ᱠᱟᱹᱴᱤᱡ ᱚᱥᱩᱵᱤᱫᱷᱟ ᱦᱩᱭᱩᱜᱼᱟ᱾ ᱢᱮᱱᱠᱷᱟᱱ ᱵᱟᱝᱞᱟ ᱥᱟᱶᱛᱮ ᱠᱚᱢᱯᱮᱭᱟᱨ ᱠᱟᱛᱮ ᱫᱚ ᱵᱟᱝ ᱴᱷᱤᱠᱚᱜᱼᱟ᱾ ᱚᱱᱟ ᱫᱚ ᱥᱟᱱᱛᱟᱲᱤ ᱨᱮᱭᱟᱜ ᱡᱟᱦᱟᱸ ᱩᱪᱪᱟᱨᱚᱱ ᱟᱡ, ᱚᱱᱟ ᱫᱚ ᱚᱱᱠᱟ ᱜᱮ ᱚᱞ ᱦᱩᱭᱩᱜᱼᱟ, ᱡᱮᱞᱮᱠᱟ ᱚᱱᱟ ᱫᱚ ᱱᱚᱝᱠᱟ ᱞᱮᱠᱟ᱾ ᱟᱨ ᱱᱚᱝᱠᱟ ᱟᱡ᱾ ᱟᱹᱰᱤ ᱦᱚᱲ ᱞᱟᱛᱟᱨ ᱨᱮᱱᱟᱜ ᱞᱮᱠᱟ ᱱᱚᱝᱠᱟ ᱦᱚᱸᱠᱚ ᱚᱞ ᱜᱮᱭᱟ, ᱢᱮᱱᱠᱷᱟᱱ ᱱᱚᱣᱟ ᱫᱚ ᱵᱷᱩᱞ ᱜᱮᱭᱟ᱾ ᱟᱹᱰᱤ ᱦᱚᱲ ᱠᱚ ᱪᱤᱠᱟᱹᱭᱟ, ᱱᱚᱜᱼᱚ ᱱᱚᱝᱠᱟ ᱦᱚᱸᱠᱚ ᱚᱞ ᱜᱮᱭᱟ ᱟᱡ, ᱢᱮᱱᱠᱷᱟᱱ ᱱᱚᱣᱟ ᱫᱚ ᱵᱷᱩᱞ᱾ ᱥᱚᱴᱷᱤᱠ ᱫᱚ ᱦᱩᱭᱩᱜ ᱠᱟᱱᱟ ᱱᱚᱣᱟᱴᱟᱜ, ᱟᱡ, ᱟᱡ᱾ ᱡᱮᱢᱚᱱ ᱵᱟᱝᱞᱟ ᱨᱮᱱᱟᱜ ᱟᱨ ᱢᱤᱫᱴᱮᱱ ᱫᱟᱹᱭᱠᱟᱹᱧ ᱮᱢ ᱮᱫᱟ, ᱛᱟᱦᱞᱮ ᱟᱨᱦᱚᱸ ᱯᱩᱥᱴᱟᱹᱣ ᱥᱟᱺᱦᱤᱡ ᱱᱚᱣᱟ ᱵᱩᱡᱷᱟᱹᱜᱼᱟ᱾ ᱵᱟᱝᱞᱟᱛᱮ ᱥᱟᱨᱮᱡ, ᱥᱟᱱᱛᱟᱲᱤ ᱩᱪᱪᱟᱨᱚᱱ ᱥᱟᱨᱮᱡ, ᱛᱚ ᱵᱟᱝᱞᱟᱛᱮ ᱪᱮᱫ ᱞᱮᱠᱟ ᱚᱞᱚᱜᱼᱟ? ᱱᱚᱝᱠᱟ ᱞᱮᱠᱟ, ᱱᱚᱝᱠᱟ ᱞᱮᱠᱟ ᱥᱟᱨᱮᱡ᱾ ᱢᱮᱱᱠᱷᱟᱱ ᱱᱚᱝᱠᱟ ᱚᱞᱚᱜ ᱠᱟᱱ ᱨᱮᱦᱚᱸ, ᱢᱮᱱᱠᱷᱟᱱ ᱱᱚᱣᱟ ᱫᱚ ᱥᱟᱨᱮᱡ, ᱱᱚᱝᱠᱟ ᱠᱚ ᱯᱟᱲᱦᱟᱣᱟ, ᱥᱟᱨᱮᱡ᱾ ᱢᱮᱱᱠᱷᱟᱱ ᱚᱞᱪᱤᱠᱤ ᱛᱮ ᱱᱚᱣᱟ ᱡᱩᱫᱤ ᱚᱞᱚᱜᱼᱟ, ᱟᱹᱰᱤ ᱦᱚᱲ ᱱᱚᱝᱠᱟ ᱠᱚ ᱚᱞᱟ, ᱱᱚᱝᱠᱟ᱾ ᱱᱚᱣᱟ ᱵᱟᱝᱞᱟ ᱛᱮ ᱡᱟᱦᱟᱸ ᱞᱮᱠᱟ ᱢᱮᱱᱟᱜᱼᱟ, ᱚᱱᱠᱟ ᱞᱮᱠᱟ ᱜᱮ ᱱᱚᱣᱟ ᱨᱮᱱᱟᱜ ᱠᱚ ᱚᱱᱩᱵᱟᱫ ᱜᱚᱫ ᱠᱟᱜᱼᱟ ᱡᱮ ᱱᱚᱝᱠᱟ ᱞᱮᱠᱟ, ᱥᱟᱨᱮᱡ᱾ ᱱᱚᱣᱟ ᱠᱚ ᱚᱞᱟ ᱟᱹᱰᱤ ᱦᱚᱲ ᱱᱚᱝᱠᱟ ᱞᱮᱠᱟ, ᱥᱟᱨᱮᱡ᱾ ᱢᱮᱱᱠᱷᱟᱱ ᱱᱚᱣᱟ ᱫᱚ ᱦᱩᱭᱱᱟ ᱥᱟᱨᱮᱡ᱾ ᱱᱚᱣᱟ ᱨᱮ ᱪᱮᱫ ᱪᱮᱫ ᱢᱮᱱᱟᱜᱼᱟ? ᱤᱥ, ᱟ, ᱥᱟ ᱟᱨ ᱨᱮᱡ, ᱨᱮᱡ᱾ ᱱᱚᱣᱟ ᱫᱚ ᱪᱚ ᱱᱚᱰᱮ ᱮᱠᱫᱚᱢ ᱯᱚᱨᱤᱥᱠᱟᱨ ᱩᱪᱪᱟᱨᱚᱱᱚᱜ ᱠᱟᱱᱟ, ᱨᱮᱡ᱾ ᱛᱟᱦᱞᱮ ᱦᱩᱭᱱᱟ ᱥᱟ ᱨᱮᱡ᱾ ᱛᱚ ᱱᱚᱣᱟ ᱫᱚ ᱵᱷᱩᱞ ᱜᱮᱭᱟ᱾ ᱟᱵᱚᱣᱟᱜ ᱥᱚᱵᱫᱚ ᱫᱚ ᱠᱟᱱᱟ ᱥᱟᱨᱮᱡ, ᱥᱟᱨᱮᱡ᱾ ᱢᱮᱱᱢᱟ ᱵᱟᱝᱞᱟ ᱛᱮ ᱚᱱᱠᱟᱱ ᱡᱟᱦᱟᱱ ᱥᱚᱵᱫᱚ ᱜᱮ ᱵᱟᱹᱱᱩᱜᱼᱟ ᱡᱮ ᱱᱚᱣᱟ ᱥᱟᱨᱮᱡ, ᱱᱚᱣᱟ ᱠᱟᱛᱷᱟᱭ ᱚᱞᱟ, ᱯᱩᱥᱴᱟᱹᱣᱟᱭ᱾ ᱛᱚ ᱱᱚᱣᱟ ᱠᱷᱟᱹᱛᱤᱨ ᱛᱮ ᱱᱚᱝᱠᱟ ᱢᱤᱫᱴᱮᱱ ᱚᱥᱩᱵᱤᱫᱷᱟ ᱦᱩᱭᱩᱜᱼᱟ ᱡᱮ ᱱᱚᱣᱟ ᱫᱚ ᱥᱚᱨᱟᱥᱚᱨᱤ ᱱᱚᱝᱠᱟ ᱚᱱᱩᱵᱟᱫ ᱠᱟᱛᱮ ᱠᱚ ᱚᱞᱟ᱾ ᱛᱚ ᱱᱚᱝᱠᱟ ᱫᱚ ᱥᱚᱴᱷᱤᱠ ᱵᱟᱝ ᱠᱟᱱᱟ᱾ ᱥᱚᱴᱷᱤᱠ ᱫᱚ ᱱᱚᱰᱮ ᱫᱚ ᱱᱚᱣᱟᱴᱟᱜ ᱦᱩᱭᱩᱜᱼᱟ, ᱥᱟᱨᱮᱡ᱾ ᱱᱚᱣᱟ ᱫᱚ ᱱᱚᱝᱠᱟ ᱞᱮᱠᱟ ᱥᱟ ᱟᱨ ᱨᱮ, ᱱᱚᱣᱟᱴᱟᱜ ᱦᱩᱭᱩᱜ ᱠᱟᱱᱟ ᱥᱚᱴᱷᱤᱠ ᱵᱟᱱᱟᱱ, ᱱᱚᱣᱟ ᱥᱟᱨᱮᱡ ᱨᱮᱱᱟᱜ᱾ ᱱᱚᱣᱟ ᱦᱩᱭᱩᱜ ᱠᱟᱱᱟ ᱥᱚᱴᱷᱤᱠ ᱟᱨ ᱱᱚᱣᱟ ᱫᱚ ᱦᱩᱭᱩᱜ ᱠᱟᱱᱟ ᱵᱷᱩᱞ᱾ ᱴᱷᱤᱠ ᱟᱪᱷᱮ, ᱠᱞᱤᱭᱟᱨ ᱮᱱᱟ? ᱱᱚᱝᱠᱟᱱ ᱟᱹᱰᱤ ᱜᱟᱱ ᱥᱚᱵᱫᱚ ᱢᱮᱱᱟᱜᱼᱟ᱾ ᱪᱚ, ᱡᱟᱦᱟᱸ ᱱᱚᱰᱮ ᱯᱚᱨᱤᱥᱠᱟᱨ ᱦᱤᱡᱩᱜ ᱠᱟᱱᱟ, ᱵᱚᱨᱜᱤ ᱡᱚ ᱥᱮ ᱪᱚ, ᱚᱱᱟᱨᱮ ᱱᱚᱝᱠᱟ ᱢᱤᱫᱴᱮᱱ ᱵᱷᱩᱞ ᱦᱩᱭ ᱫᱟᱲᱮᱭᱟᱜᱼᱟ᱾ ᱚ ᱨᱮ ᱟᱨ ᱜᱚ ᱨᱮ ᱚᱸᱰᱮ ᱵᱷᱩᱞ ᱦᱩᱭ ᱫᱟᱲᱮᱭᱟᱜᱼᱟ᱾ ᱛᱚ ᱱᱚᱝᱠᱟ ᱞᱮᱠᱟᱱ ᱠᱤᱪᱷᱩ ᱠᱤᱪᱷᱩ ᱡᱟᱭᱜᱟ ᱢᱮᱱᱟᱜᱼᱟ ᱡᱮ ᱥᱟᱱᱛᱟᱲᱤ ᱛᱮ ᱡᱟᱦᱟᱸ ᱞᱮᱠᱟ ᱵᱚᱱ ᱩᱪᱪᱟᱨᱚᱱᱟ, ᱚᱱᱟ ᱩᱪᱪᱟᱨᱚᱱ ᱥᱚᱴᱷᱤᱠ ᱵᱷᱟᱵᱛᱮ ᱟᱹᱜᱩᱭ ᱞᱟᱹᱜᱤᱫ ᱛᱮᱜᱮ ᱱᱚᱝᱠᱟᱱ ᱵᱤᱥᱮᱥ ᱟᱠᱷᱚᱨ ᱠᱚ ᱢᱮᱱᱟᱜᱼᱟ, ᱡᱟᱦᱟᱸ ᱫᱚ ᱛᱟᱹᱯᱤᱧ ᱠᱮᱪᱮᱫ ᱟᱲᱟᱝ ᱵᱚᱱ ᱞᱟᱹᱭ ᱮᱫᱟ᱾ ᱴᱷᱤᱠ ᱟᱪᱷᱮ? ᱥᱟᱨ, ᱟᱨ ᱢᱤᱫᱴᱮᱱ ᱣᱟᱨᱰ, ᱞᱟᱢᱵᱮᱫ ᱪᱮᱫ ᱞᱮᱠᱟ ᱚᱞ ᱦᱩᱭᱩᱜᱼᱟ? ᱪᱮᱫ ᱥᱚᱵᱫᱚ? ᱞᱟᱢᱵᱮᱫ᱾ ᱞᱮᱰᱮᱫ ᱡᱟᱦᱟᱸ ᱠᱚ ᱞᱟᱹᱭ ᱠᱚ, ᱠᱮᱪᱳ? ᱵᱟᱝ, ᱵᱟᱝ, ᱞᱟᱢᱵᱮᱫ᱾ ᱞᱟᱢᱵᱮᱫ? ᱦᱮᱸ᱾ ᱟᱪᱪᱷᱟ᱾ ᱵᱟᱝᱞᱟ ᱛᱮ ᱚᱞ ᱞᱮᱠᱷᱟᱱ ᱫᱚ ᱱᱚᱝᱠᱟ ᱛᱚ, ᱱᱚᱣᱟ ᱞᱟᱢᱵᱮᱫ, ᱛᱟᱭ ᱛᱚ? ᱟᱹᱰᱤ ᱨᱚᱠᱚᱢ ᱚᱞᱚᱜᱼᱟ᱾ ᱱᱚᱣᱟ ᱫᱚ ᱟᱨᱦᱚᱸ ᱱᱚᱝᱠᱟ ᱦᱚᱸ ᱚᱞ ᱫᱟᱲᱮᱭᱟᱜᱼᱟ, ᱞᱟᱢᱵᱮᱫ ᱫᱚ᱾ ᱱᱚᱝᱠᱟ ᱦᱚᱸ ᱚᱞ ᱫᱟᱲᱮᱭᱟᱜᱼᱟ ᱞᱟᱢᱵᱮᱫ᱾ ᱢᱮᱱᱠᱷᱟᱱ ᱥᱟᱱᱛᱟᱲᱤ ᱡᱟᱦᱟᱸ ᱥᱚᱵᱫᱚ ᱠᱟᱱᱟ ᱞᱟᱢᱵᱮᱫ, ᱡᱚᱛᱚ ᱦᱚᱲ ᱜᱮᱯᱮ ᱟᱸᱡᱚᱢ ᱟᱠᱟᱫᱟ ᱡᱮ ᱚᱱᱟ ᱫᱚ ᱚᱠᱟ ᱞᱮᱠᱟ ᱟᱲᱟᱝᱚᱜ ᱠᱟᱱᱟ᱾ ᱛᱚ ᱚᱱᱟ ᱨᱮᱱᱟᱜ ᱡᱟᱦᱟᱸ ᱥᱟᱱᱛᱟᱲᱤ ᱜᱟᱵᱟᱱ, ᱚᱱᱟ ᱫᱚ ᱱᱚᱝᱠᱟ ᱞᱮᱠᱟ ᱦᱩᱭᱩᱜᱼᱟ᱾ ᱱᱚᱣᱟ ᱨᱮ ᱪᱮᱫ ᱦᱮᱱᱟᱜᱼᱟ? ᱱᱚᱣᱟ ᱵᱟᱨ ᱦᱟᱹᱴᱤᱧ ᱛᱮ ᱦᱟᱹᱴᱤᱧ ᱦᱩᱭᱩᱜᱼᱟ᱾ ᱞᱟ, ᱵᱮᱫ᱾ ᱱᱚᱣᱟ ᱦᱩᱭᱱᱟ ᱞᱟ, ᱟᱨ ᱢᱤᱫᱴᱮᱱ ᱢᱮᱱᱟᱜᱼᱟ ᱪᱮᱫ? ᱵᱮᱫ, ᱵᱮᱫ, ᱞᱟ, ᱵᱮᱫ᱾ ᱛᱟᱦᱚᱞᱮ ᱠᱷᱟᱱ ᱦᱩᱭᱩᱜ ᱠᱟᱱᱟ ᱞᱟ, ᱵᱮ, ᱟᱨ ᱩᱫ᱾ ᱱᱚᱣᱟ ᱦᱩᱭᱱᱟ ᱞᱟᱵᱮᱫ᱾ ᱱᱚᱣᱟ ᱡᱟᱭᱜᱟ ᱨᱮ ᱟᱨᱦᱚᱸ ᱯᱩᱥᱴᱟᱹᱣ ᱥᱟᱺᱦᱤᱡ ᱚᱞ ᱞᱟᱹᱜᱤᱫ ᱛᱮ ᱱᱚᱣᱟ ᱫᱚ ᱞᱟ, ᱱᱚᱰᱮ ᱢᱩ ᱴᱩᱰᱟᱹᱜ ᱞᱟᱜᱟᱣ ᱦᱩᱭᱱᱟ, ᱞᱟ, ᱵᱮᱫ, ᱞᱟ, ᱵᱮᱫ, ᱞᱟᱵᱮᱫ᱾ ᱢᱟᱱᱮ ᱱᱚᱰᱮ ᱢᱩ ᱨᱮᱱᱟᱜ ᱢᱤᱫᱴᱮᱱ ᱩᱪᱪᱟᱨᱚᱱ ᱛᱟᱦᱮᱱ ᱠᱟᱱᱟ ᱞᱟ, ᱱᱟᱥᱮᱱᱟᱜ ᱢᱩ ᱴᱩᱰᱟᱹᱜ ᱨᱮᱭᱟᱜ ᱵᱮᱣᱦᱟᱨ ᱦᱤᱡᱩᱜ ᱠᱟᱱᱟ ᱞᱟ᱾ ᱱᱚᱰᱮ ᱡᱟᱦᱟᱸ ᱪᱚᱱᱫᱚ ᱵᱤᱱᱫᱩ ᱢᱮᱱᱟᱜᱼᱟ, ᱥᱮ ᱱᱚᱰᱮ ᱢᱚ ᱡᱟᱦᱟᱸ ᱢᱮᱱᱟᱜᱼᱟ, ᱚᱱᱟ ᱫᱚ ᱡᱟᱦᱟᱸ ᱞᱮᱠᱟ ᱟᱲᱟᱝᱚᱜᱼᱟ, ᱞᱟᱢᱵᱮᱫ, ᱞᱟᱢᱵᱮᱫ, ᱱᱚᱝᱠᱟ ᱦᱚᱸ ᱦᱩᱭ ᱫᱟᱲᱮᱭᱟᱜᱼᱟ᱾ ᱚᱱᱟ ᱫᱚ ᱩᱪᱪᱟᱨᱚᱱ ᱴᱷᱮᱱ ᱯᱷᱮᱰ᱾ ᱟᱵᱟᱨ ᱱᱚᱣᱟ ᱫᱚ ᱱᱚᱝᱠᱟ ᱦᱚᱸ ᱦᱩᱭ ᱫᱟᱲᱮᱭᱟᱜᱼᱟ᱾ ᱱᱚᱣᱟ ᱠᱤᱱ ᱵᱟᱱᱟᱨ ᱜᱮ ᱢᱟᱱᱮ ᱴᱷᱤᱠ ᱜᱮᱭᱟ᱾ ᱱᱚᱣᱟ ᱫᱚ ᱩᱪᱪᱟᱨᱚᱱ ᱪᱮᱛᱟᱱ ᱨᱮ ᱱᱤᱨᱵᱷᱚᱨ ᱮᱫᱟᱭ ᱚᱠᱟᱴᱟᱜ ᱦᱩᱭᱩᱜᱼᱟ᱾ ᱱᱚᱣᱟᱴᱟᱜ ᱫᱚ ᱞᱟᱢᱵᱮᱫ, ᱞᱟᱢᱵᱮᱫ, ᱟᱨ ᱞᱟᱛᱟᱨ ᱨᱮᱱᱟᱜ ᱡᱟᱦᱟᱸ ᱚᱞ ᱦᱩᱭᱱᱟ, ᱚᱱᱟ ᱫᱚ ᱞᱟᱢᱵᱮᱫ, ᱞᱟᱢᱵᱮᱫ᱾ ᱛᱚ ᱱᱚᱣᱟ ᱠᱤᱱ ᱵᱟᱱᱟᱨ ᱜᱮ ᱴᱷᱤᱠ ᱨᱮᱦᱚᱸ, ᱢᱮᱱᱠᱷᱟᱱ ᱱᱚᱣᱟᱴᱟᱜ ᱫᱚ ᱦᱩᱭᱩᱜ ᱠᱟᱱᱟ ᱮᱠᱫᱚᱢ ᱮᱯᱨᱳᱯᱨᱤᱭᱮᱴ, ᱟᱨ ᱱᱚᱣᱟ ᱫᱚ ᱦᱚᱭᱛᱳ 80% ᱜᱟᱱ ᱴᱷᱤᱠᱟ᱾ ᱪᱮᱫᱟᱜ ᱥᱮ ᱱᱚᱣᱟ ᱡᱚᱠᱷᱚᱱ ᱯᱟᱲᱦᱟᱣ ᱦᱩᱭᱩᱜᱼᱟ, ᱱᱚᱰᱮ ᱫᱚ ᱵᱟᱨ ᱦᱟᱹᱴᱤᱧ ᱨᱮ ᱦᱟᱹᱴᱤᱧ ᱜᱚᱫᱚᱜ ᱠᱟᱱᱟ᱾ ᱞᱟᱢᱵᱮᱫ, ᱞᱟᱢᱵᱮᱫ, ᱩᱪᱪᱟᱨᱚᱱ ᱧᱮᱞ ᱯᱮ ᱯᱷᱟᱨᱟᱠ, ᱞᱟᱢᱵᱮᱫ᱾ ᱟᱨ ᱱᱚᱰᱮ ᱫᱚ ᱦᱩᱭᱩᱜ ᱠᱟᱱᱟ ᱞᱟᱢᱵᱮᱫ, ᱢᱤᱫ ᱥᱟᱶᱛᱮ ᱩᱪᱪᱟᱨᱚᱱᱚᱜ ᱠᱟᱱᱟ ᱞᱟᱵᱮᱫ᱾ ᱛᱚ ᱱᱚᱝᱠᱟ ᱞᱮᱠᱟ᱾ ᱟᱨ ᱡᱟᱦᱟᱸᱭᱟᱜ ᱟᱪᱪᱷᱟ, ᱱᱚᱰᱮ ᱢᱤᱫᱴᱮᱱ ᱤᱧ ᱚᱞ ᱮᱫᱟ, ᱟᱹᱭᱤᱱ᱾ ᱟᱭᱤᱱ, ᱵᱟᱝᱞᱟ ᱥᱚᱵᱫᱚ, ᱱᱚᱣᱟ ᱟᱭᱤᱱ, ᱱᱚᱣᱟ ᱚᱠᱟ ᱞᱮᱠᱟ ᱦᱩᱭᱩᱜᱼᱟ ᱚᱞᱪᱤᱠᱤ ᱛᱮ? ᱡᱚᱛᱚ ᱦᱚᱲ ᱚᱞ ᱯᱮ ᱱᱤᱡᱮ ᱱᱤᱡᱮ, ᱡᱟᱦᱟᱸᱭ ᱠᱚ ᱦᱮᱱᱟᱜ ᱯᱮᱭᱟ ᱠᱞᱟᱥ ᱨᱮ, ᱱᱤᱡᱮ ᱱᱤᱡᱮ ᱚᱞ ᱯᱮ, ᱚᱱᱟ ᱧᱮᱞ ᱯᱮ ᱡᱮ ᱟᱭᱤᱱ ᱚᱠᱟ ᱞᱮᱠᱟ ᱚᱞᱚᱜ ᱠᱟᱱᱟ᱾ ᱱᱚᱣᱟ ᱟᱭᱤᱱ ᱡᱟᱦᱟᱸ ᱢᱮᱱᱟᱜᱼᱟ ᱱᱚᱰᱮ, ᱱᱚᱝᱠᱟ ᱞᱮᱠᱟ ᱚᱞ ᱮᱫᱟ ᱠᱚ ᱵᱟᱝᱞᱟ ᱛᱮ ᱡᱮ ᱱᱚᱣᱟ ᱫᱚ ᱟᱭᱤᱱ, ᱢᱮᱱᱠᱷᱟᱱ ᱟ ᱤᱱ, ᱱᱚᱣᱟ ᱡᱟᱦᱟᱸᱭ ᱯᱟᱲᱦᱟᱣᱟᱭ, ᱱᱚᱣᱟ ᱨᱮᱭᱟᱜ ᱩᱪᱪᱟᱨᱚᱱ ᱪᱮᱫ ᱦᱩᱭᱩᱜᱼᱟ? ᱟ ᱤᱱ, ᱟᱭᱤᱱ᱾ ᱥᱚᱴᱷᱤᱠ ᱟᱭᱤᱱ ᱵᱟᱱᱟᱱ ᱫᱚ ᱱᱚᱝᱠᱟ ᱦᱩᱭ ᱫᱚᱨᱠᱟᱨ ᱛᱟᱦᱮᱸ ᱠᱟᱱᱟ, ᱟ ᱚᱱᱛᱚᱥᱛᱚ ᱮ ᱨᱚᱥᱥᱤ ᱫᱚᱱᱛᱚ ᱱᱚ᱾ ᱱᱚᱝᱠᱟ ᱠᱷᱟᱱ ᱱᱚᱣᱟ ᱨᱮᱭᱟᱜ ᱩᱪᱪᱟᱨᱚᱱ ᱦᱩᱭᱩᱜ ᱠᱟᱱᱟ ᱟᱭᱤᱱ, ᱢᱮᱱᱠᱷᱟᱱ ᱱᱚᱝᱠᱟ ᱫᱚ ᱵᱟᱝ ᱠᱟᱱᱟ᱾ ᱵᱟᱝᱞᱟ ᱨᱮ ᱟᱭᱤᱱ ᱫᱚ ᱱᱚᱝᱠᱟ ᱠᱚ ᱚᱞᱟ᱾ ᱛᱚ ᱱᱚᱣᱟ ᱞᱮᱠᱟᱛᱮ ᱡᱩᱫᱤ ᱚᱞᱪᱤᱠᱤ ᱨᱮᱦᱚᱸ ᱡᱩᱫᱤ ᱚᱱᱩᱵᱟᱫ ᱦᱩᱭᱩᱜᱼᱟ, ᱛᱟᱦᱞᱮ ᱠᱤᱱᱛᱩ ᱵᱷᱩᱞᱚᱜᱼᱟ᱾ ᱡᱮᱞᱮᱠᱟ ᱱᱚᱰᱮ ᱡᱩᱫᱤ ᱚᱞ ᱦᱩᱭᱩᱜᱼᱟ ᱟ ᱤ ᱤᱱ, ᱱᱚᱝᱠᱟ ᱡᱩᱫᱤ ᱚᱞ ᱦᱩᱭᱩᱜᱼᱟ, ᱱᱚᱣᱟ ᱫᱚ ᱠᱤᱱᱛᱩ ᱵᱷᱩᱞ᱾ ᱟᱵᱟᱨ ᱟ ᱱᱤᱛᱚᱜ ᱦᱩᱭᱱᱟ ᱟᱭ, ᱟᱭᱤᱱ, ᱟᱭᱤᱱ᱾ ᱱᱚᱣᱟᱴᱟᱜ ᱦᱩᱭᱩᱜ ᱠᱟᱱᱟ ᱟᱭᱤᱱ᱾ ᱟᱨ ᱡᱩᱫᱤ ᱟᱭᱤᱱ, ᱛᱟᱦᱞᱮ ᱠᱷᱟᱱ ᱱᱚᱝᱠᱟ ᱞᱮᱠᱟ ᱜᱟᱹᱦᱞᱟᱹ ᱞᱟᱜᱟᱣ ᱠᱟᱛᱮ ᱱᱚᱝᱠᱟ ᱦᱩᱭᱩᱜᱼᱟ᱾ ᱱᱚᱣᱟ ᱦᱩᱭᱱᱟ᱾ ᱱᱚᱝᱠᱟᱱᱟᱜ ᱠᱤᱪᱷᱩ ᱠᱤᱪᱷᱩ ᱡᱟᱭᱜᱟ ᱨᱮ ᱟᱨᱚ ᱡᱟᱦᱟᱸ ᱠᱚ ᱢᱮᱱᱟᱜᱼᱟ, ᱡᱟᱦᱟᱸ ᱨᱮᱫᱚ ᱵᱷᱩᱞ ᱦᱩᱭ ᱨᱮᱭᱟᱜ ᱪᱟᱱᱥ ᱢᱮᱱᱟᱜ ᱟᱠᱟᱫᱟ᱾ ᱛᱚ ᱱᱚᱣᱟ ᱡᱟᱦᱟᱸ ᱟᱭᱤᱱ, ᱱᱚᱣᱟ ᱨᱮᱭᱟᱜ ᱡᱟᱦᱟᱸ ᱩᱪᱪᱟᱨᱚᱱ, ᱚᱱᱟ ᱫᱚ ᱱᱚᱣᱟᱴᱟᱜ ᱟᱭᱤᱱ, ᱱᱚᱣᱟᱴᱟᱜ ᱫᱚ ᱵᱟᱝ᱾ ᱛᱚ ᱱᱚᱝᱠᱟ ᱞᱮᱠᱟ ᱠᱟᱱᱟ, ᱡᱷᱚᱛᱚ ᱨᱮᱭᱟᱜ ᱱᱤᱭᱚᱢ ᱜᱮ ᱢᱤᱫ ᱜᱮᱭᱟ᱾ ᱢᱤᱫᱴᱮᱱ ᱜᱟᱵᱟᱱ ᱡᱩᱫᱤ ᱡᱟᱦᱟᱸᱭᱮ ᱥᱮᱬᱟᱭᱟᱭ, ᱛᱟᱦᱚᱞᱮ ᱠᱷᱟᱱ ᱜᱮ ᱡᱷᱚᱛᱚ ᱜᱟᱵᱟᱱᱮ ᱜᱟᱵᱟᱱ ᱫᱟᱲᱮᱭᱟᱜᱼᱟᱭ᱾ ᱠᱤᱪᱷᱩ ᱠᱤᱪᱷᱩ ᱡᱟᱭᱜᱟ ᱡᱟᱦᱟᱸᱧ ᱞᱟᱹᱭ ᱠᱮᱫᱟ ᱵᱮᱛᱤᱠᱨᱚᱢ ᱢᱮᱱᱟᱜᱼᱟ, ᱵᱮᱛᱤᱠᱨᱚᱢ ᱢᱮᱱᱛᱮ ᱫᱚ ᱟᱨᱦᱚᱸ ᱯᱩᱥᱴᱟᱹᱣ ᱥᱟᱺᱦᱤᱡ ᱩᱪᱪᱟᱨᱚᱱ ᱞᱟᱹᱜᱤᱫ ᱛᱮ ᱚᱱᱟ ᱟᱠᱷᱚᱨ ᱜᱮ ᱵᱚᱫᱚᱞᱚᱜᱼᱟ, ᱚᱱᱟ ᱵᱟᱫ ᱠᱟᱛᱮ ᱵᱟᱹᱠᱤ ᱫᱚ ᱡᱷᱚᱛᱚ ᱢᱤᱫ ᱜᱮᱭᱟ᱾ ᱥᱟᱨ, ᱱᱚᱰᱮ ᱟᱭᱤᱱ ᱫᱚ ᱢᱟᱱᱮ ᱵᱟᱝᱞᱟ ᱛᱮ ᱩᱪᱪᱟᱨᱚᱱᱚᱜ ᱠᱟᱱᱟ, ᱟᱵᱚ ᱥᱟᱱᱛᱟᱲᱤ ᱛᱮᱦᱚᱸ ᱟᱭᱤᱱ ᱜᱮ ᱥᱮ ᱟᱹᱭᱤᱱ? ᱥᱟᱱᱛᱟᱲᱤ ᱛᱮᱫᱚ ᱱᱚᱣᱟ ᱞᱟᱛᱟᱨ ᱨᱮ ᱡᱟᱦᱟᱸᱧ ᱚᱞ ᱠᱟᱫᱟ ᱱᱚᱣᱟᱴᱟᱜ, ᱱᱚᱣᱟ ᱩᱪᱪᱟᱨᱚᱱ ᱥᱟᱱᱛᱟᱲᱤ ᱛᱮᱫᱚ ᱦᱩᱭᱩᱜᱼᱟ ᱟᱹᱭᱤᱱ᱾ ᱢᱮᱱᱢᱮ ᱱᱚᱰᱮ ᱚᱱᱠᱟ ᱢᱤᱫᱴᱮᱱ ᱜᱟᱹᱦᱞᱟᱹ ᱞᱮᱠᱟ ᱛᱟᱦᱮᱱᱟ, ᱱᱚᱰᱮ ᱱᱚᱝᱠᱟ ᱞᱟᱜᱟᱣᱟᱜ ᱦᱩᱭᱩᱜᱼᱟ᱾ ᱟᱪᱪᱷᱟ᱾ ᱟᱫᱚ ᱱᱚᱰᱮ ᱮᱠᱡᱟᱢᱯᱮᱞ ᱤᱧ ᱮᱢ ᱮᱫᱟ ᱡᱮ ᱵᱟᱝᱞᱟ ᱥᱚᱵᱫᱚ ᱚᱞ ᱚᱠᱟ ᱞᱮᱠᱟᱛᱮ ᱚᱞᱚᱜᱚᱜᱼᱟ᱾ ᱱᱤᱭᱚᱢᱤᱧ ᱞᱟᱹᱭ ᱮᱫᱟ ᱡᱮ ᱟᱭᱤᱱ, ᱚᱱᱟ ᱫᱚ ᱱᱚᱝᱠᱟ ᱞᱮᱠᱟ, ᱢᱮᱱᱠᱷᱟᱱ ᱟᱵᱚᱣᱟᱜ ᱩᱪᱪᱟᱨᱚᱱ ᱥᱮ ᱟᱵᱚᱣᱟᱜ ᱡᱟᱦᱟᱸ ᱞᱮᱠᱟ ᱟᱵᱚ ᱵᱚᱱ ᱵᱮᱵᱚᱦᱟᱨᱟ, ᱚᱱᱟ ᱫᱚ ᱦᱩᱭᱩᱜ ᱠᱟᱱᱟ ᱟᱹᱭᱤᱱ᱾ ᱛᱚ ᱚᱱᱟ ᱫᱚ ᱱᱚᱣᱟ ᱞᱟᱛᱟᱨ ᱨᱮᱱᱟᱜ ᱱᱚᱣᱟᱴᱟᱜ ᱟᱹᱭᱤᱱ᱾ ᱟᱪᱪᱷᱟ᱾ ᱟᱨ ᱟᱵᱚᱣᱟᱜ ᱟᱲᱟᱝ ᱛᱮᱫᱚ ᱱᱚᱝᱠᱟ ᱚᱞ ᱫᱚᱨᱠᱟᱨ, ᱚᱱᱟ ᱡᱟᱦᱟᱸ ᱞᱟᱛᱟᱨ ᱨᱮ ᱱᱚᱰᱮ ᱚᱞ ᱦᱩᱭ ᱠᱟᱱᱟ, ᱚᱱᱟᱴᱟᱜ ᱟᱲᱟᱝ ᱟᱵᱚ ᱵᱚᱱ ᱟᱲᱟᱝᱟ ᱡᱮ ᱱᱚᱝᱠᱟ ᱞᱮᱠᱟ ᱟᱹᱭᱤᱱ᱾ ᱴᱷᱤᱠ ᱟᱪᱷᱮ, ᱟᱨ ᱚᱠᱟ ᱠᱚᱨᱮ ᱚᱥᱩᱵᱤᱫᱷᱟ ᱦᱩᱭᱩᱜ ᱠᱟᱱᱟ ᱢᱟ ᱞᱟᱹᱭ ᱯᱮ᱾ ᱟᱨ ᱥᱟᱨ, ᱡᱚᱠᱷᱚᱱ ᱮᱢᱱᱤ ᱚᱞ ᱫᱟᱹᱧ, ᱦᱚᱭᱛᱳ ᱪᱤᱠᱤ ᱛᱤᱧ ᱚᱞ ᱫᱟ ᱡᱟᱦᱟᱱᱟᱜ ᱜᱮ, ᱛᱚ ᱯᱟᱲᱦᱟᱣ ᱤᱧ ᱚᱞ ᱫᱟᱹᱧ, ᱛᱚ ᱢᱟᱱᱮ ᱮᱛᱚᱦᱚᱵ ᱨᱮ ᱫᱚ ᱚᱠᱟᱴᱟᱝ ᱛᱤᱧ ᱮᱦᱚᱵᱟ? ᱢᱟᱱᱮ ᱠᱮᱯᱤᱴᱟᱞ ᱞᱮᱴᱟᱨ ᱛᱮ ᱥᱮ ᱛᱤ ᱛᱮᱭᱟᱜ ᱩᱥᱟᱹᱨᱟ ᱚᱞ ᱛᱮ? ᱵᱟᱝ, ᱱᱚᱣᱟ ᱡᱟᱦᱟᱸ ᱚᱞᱪᱤᱠᱤ ᱨᱮ ᱡᱟᱦᱟᱸ ᱢᱮᱱᱟᱜᱼᱟ, ᱱᱚᱣᱟ ᱫᱚ ᱵᱟᱨᱭᱟ ᱢᱮᱱᱟᱜ ᱟᱠᱟᱫᱟ᱾ ᱵᱟᱨᱭᱟ ᱢᱮᱱᱛᱮ ᱢᱤᱫᱴᱮᱱ ᱡᱟᱦᱟᱸ ᱱᱚᱣᱟ ᱢᱮᱱᱟᱜᱼᱟ, ᱡᱟᱦᱟᱸ ᱛᱮ ᱱᱤᱛᱚᱜ ᱤᱧ ᱚᱞ ᱮᱫᱟ, ᱱᱚᱣᱟ ᱱᱚᱣᱟ ᱫᱚ ᱦᱩᱭᱩᱜ ᱠᱟᱱᱟ ᱚᱸᱰᱮ ᱡᱟᱦᱟᱸ ᱵᱳᱭ ᱡᱟᱦᱟᱸ ᱛᱮ ᱪᱷᱟᱯᱟᱜᱼᱟ, ᱪᱷᱟᱯᱟ ᱚᱠᱠᱷᱚᱨ ᱱᱚᱣᱟ ᱫᱚ᱾ ᱛᱚ ᱱᱚᱣᱟ ᱛᱮᱫᱚ ᱚᱞ ᱨᱮᱭᱟᱜ ᱞᱟᱹᱠᱛᱤ ᱵᱟᱝ ᱠᱟᱱᱟ, ᱠᱤᱱᱛᱩ ᱯᱳᱭᱞᱳ ᱯᱳᱭᱞᱳ ᱡᱟᱦᱟᱸᱭ ᱯᱮ ᱥᱮᱬᱟᱭᱮᱫᱟ ᱩᱱᱠᱩ ᱫᱚ ᱱᱚᱣᱟ ᱛᱮᱜᱮ ᱯᱳᱭᱞᱳ ᱫᱚ ᱚᱞ ᱦᱮᱣᱟᱜ ᱯᱮ, ᱡᱮ ᱚᱠᱟ ᱞᱮᱠᱟ ᱜᱟᱵᱟᱱᱚᱜ ᱠᱟᱱᱟ ᱱᱚᱣᱟ ᱠᱚ ᱟᱛᱮᱫ ᱜᱮ ᱚᱞ ᱯᱮ᱾ ᱢᱮᱱᱠᱷᱟᱱ ᱢᱤᱫ ᱫᱷᱟᱣ ᱡᱚᱠᱷᱚᱱ ᱯᱮ ᱥᱮᱬᱟ ᱩᱛᱟᱹᱨᱟ ᱩᱱ ᱫᱚ ᱱᱚᱝᱠᱟ ᱞᱮᱠᱟ ᱱᱚᱣᱟ ᱫᱚ ᱚᱞ ᱦᱩᱭᱩᱜᱼᱟ᱾ ᱟᱪᱪᱷᱟ, ᱱᱚᱰᱮ ᱢᱤᱫᱴᱮᱱ ᱚᱞ ᱠᱟᱛᱮᱧ ᱩᱫᱩᱜ ᱮᱫᱟ ᱞᱟᱦᱟᱛᱮ᱾ ᱡᱮᱞᱮᱠᱟ ᱢᱤᱫᱴᱮᱱ ᱥᱚᱵᱫᱚ ᱦᱩᱭᱩᱜ ᱠᱟᱱᱟ ᱥᱟᱱᱛᱟᱲᱤ ᱯᱟᱹᱨᱥᱤ᱾ ᱢᱤᱫᱴᱮᱱ ᱤᱧ ᱚᱞ ᱠᱮᱫᱟ ᱡᱮ ᱥᱟᱱᱛᱟᱲᱤ ᱯᱟᱹᱨᱥᱤ᱾ ᱛᱚ ᱱᱚᱣᱟ ᱜᱮ ᱡᱚᱠᱷᱚᱱ ᱛᱤ ᱛᱮᱧ ᱚᱞᱟ, ᱩᱱ ᱫᱚ ᱱᱚᱝᱠᱟ ᱞᱮᱠᱟ ᱦᱩᱭᱩᱜᱼᱟ᱾ ᱱᱚᱣᱟ ᱦᱩᱭᱱᱟ ᱥᱟᱱᱛᱟᱲᱤ ᱯᱟᱹᱨᱥᱤ᱾ ᱱᱚᱣᱟ ᱡᱚᱠᱷᱚᱱ ᱛᱤ ᱛᱮ ᱚᱞ ᱦᱩᱭᱩᱜᱼᱟ, ᱩᱱ ᱫᱚ ᱱᱚᱝᱠᱟ ᱞᱮᱠᱟ᱾ ᱛᱚ ᱱᱚᱣᱟ ᱫᱚ ᱱᱚᱣᱟ ᱠᱚᱢᱯᱤᱭᱩᱴᱟᱨ ᱨᱮ ᱡᱮᱦᱮᱛᱩ ᱢᱮᱱᱟᱜᱼᱟ, ᱚᱱᱟᱛᱮᱧ ᱚᱞ ᱠᱮᱫᱟ᱾ ᱟᱨ ᱵᱟᱝᱠᱷᱟᱱ ᱡᱩᱫᱤ ᱠᱷᱟᱛᱟ ᱨᱮᱯᱮ ᱚᱞᱟ, ᱩᱱ ᱫᱚ ᱱᱚᱝᱠᱟ ᱞᱮᱠᱟ ᱚᱞ ᱦᱩᱭᱩᱜᱼᱟ᱾ ᱱᱚᱣᱟ ᱥᱟᱱᱛᱟᱲᱤ ᱯᱟᱹᱨᱥᱤ, ᱱᱚᱣᱟ ᱫᱚ ᱦᱩᱭᱩᱜ ᱠᱟᱱᱟ ᱯᱨᱤᱱᱴᱮᱰ ᱵᱷᱟᱨᱥᱚᱱ᱾ ᱟᱨ ᱛᱤ ᱛᱮ ᱚᱞ ᱞᱟᱹᱜᱤᱫ ᱛᱮᱫᱚ ᱩᱱ ᱫᱚ ᱡᱩᱫᱤᱭᱳ ᱱᱚᱰᱮ ᱴᱷᱤᱠ ᱞᱮᱠᱟ ᱵᱟᱝ ᱚᱞ ᱜᱟᱱᱚᱜ ᱠᱟᱱᱟ, ᱢᱮᱱᱠᱷᱟᱱ ᱩᱱ ᱫᱚ ᱱᱚᱝᱠᱟ ᱞᱮᱠᱟ᱾ ᱟᱨ ᱱᱚᱰᱮ ᱡᱮ ᱠᱮᱯᱤᱴᱟᱞ ᱚᱠᱠᱷᱚᱨ ᱮᱢ ᱦᱩᱭᱩᱜᱼᱟ, ᱚᱱᱠᱟ ᱞᱮᱠᱟᱱ ᱡᱟᱦᱟᱱ ᱠᱟᱛᱷᱟ ᱫᱚ ᱵᱟᱝ ᱠᱟᱱᱟ, ᱡᱷᱚᱛᱚ ᱜᱮ ᱥᱢᱚᱞ ᱞᱮᱴᱟᱨ ᱛᱮ ᱦᱩᱭᱩᱜᱼᱟ᱾ ᱯᱟᱹᱨᱥᱤ ᱦᱚᱸ ᱱᱚᱝᱠᱟ ᱞᱮᱠᱟ᱾ ᱛᱟᱞᱟᱛᱮ ᱦᱟᱸᱜ ᱩᱰᱩᱠᱚᱜ ᱠᱟᱱᱟ᱾ ᱚᱸᱰᱮ ᱜᱟᱹᱦᱞᱟᱹ ᱴᱩᱰᱟᱹᱜ ᱢᱤᱫᱴᱮᱱ ᱞᱟᱜᱟᱣ ᱠᱚᱜᱼᱟ ᱱᱚᱰᱮ᱾ ᱛᱚ ᱱᱚᱝᱠᱟ ᱞᱮᱠᱟ ᱟᱠᱷᱚᱨ ᱠᱚ ᱡᱟᱦᱟᱸ ᱞᱮᱠᱟ ᱱᱚᱰᱮ ᱵᱷᱤᱱᱟᱹ ᱵᱷᱤᱱᱟᱹ ᱢᱮᱱᱟᱜᱼᱟ, ᱱᱚᱰᱮ ᱚᱞ ᱡᱚᱠᱷᱮᱡ ᱦᱚᱸ ᱱᱚᱝᱠᱟ ᱵᱷᱤᱱᱟᱹ ᱵᱷᱤᱱᱟᱹ ᱚᱞ ᱨᱮᱦᱚᱸ ᱚᱥᱩᱵᱤᱫᱷᱟ ᱵᱟᱹᱱᱩᱜᱼᱟ, ᱢᱮᱱᱠᱷᱟᱱ ᱩᱥᱟᱹᱨᱟ ᱚᱞ ᱡᱚᱠᱷᱮᱡ ᱱᱚᱣᱟ ᱠᱚᱫᱚ ᱢᱮᱥᱟᱜᱼᱟ᱾ ᱡᱮᱢᱚᱱ ᱥᱟᱱᱛᱟᱲᱤ, ᱦᱚᱭᱛᱳ ᱚᱱᱟ ᱫᱚ ᱱᱚᱝᱠᱟ ᱚᱞ ᱥᱚᱢᱚᱭ ᱱᱚᱝᱠᱟ ᱚᱞᱚᱜᱼᱟ, ᱚᱱᱠᱟ ᱠᱟᱛᱮ᱾ ᱚᱱᱠᱟ ᱦᱩᱭᱱᱟ ᱦᱚᱭᱛᱳ᱾ ᱱᱚᱝᱠᱟ ᱦᱚᱸ ᱦᱩᱭ ᱫᱟᱲᱮᱭᱟᱜᱼᱟ᱾ ᱢᱩᱞᱚᱛᱚ ᱩᱱ ᱫᱚ ᱢᱮᱥᱟᱜ ᱨᱮᱦᱚᱸ ᱠᱤᱱᱛᱩ ᱚᱠᱠᱷᱚᱨ ᱠᱚ ᱧᱮᱞ ᱦᱩᱭᱩᱜᱼᱟ ᱡᱟᱛᱮ ᱢᱮᱥᱟ ᱠᱟᱛᱮ ᱮᱴᱟᱜ ᱞᱮᱠᱟ ᱟᱞᱚ ᱧᱮᱞᱚᱜ ᱢᱟ᱾ ᱢᱩᱞ ᱡᱟᱦᱟᱸ ᱥᱟᱱᱛᱟᱲᱤ ᱠᱟᱱᱟ ᱱᱚᱣᱟ, ᱚᱱᱟ ᱨᱮᱱᱟᱜ ᱵᱤᱠᱨᱤᱛᱤ ᱡᱮᱱᱚ ᱟᱞᱚ ᱜᱷᱚᱴᱟᱜ ᱢᱟ᱾ ᱱᱚᱝᱠᱟ ᱞᱮᱠᱟ ᱠᱟᱛᱮ ᱡᱷᱚᱛᱚ ᱜᱮ ᱥᱢᱚᱞ ᱛᱮᱜᱮ ᱚᱞ ᱦᱩᱭᱩᱜᱼᱟ᱾ ᱜᱚᱝᱠᱮ, ᱦᱮᱞᱳ᱾ ᱟᱪᱪᱷᱟ, ᱞᱟᱦᱟᱴᱟᱜ ᱡᱟᱦᱟᱸ ᱜᱟᱵᱟᱱᱮᱢ ᱩᱫᱩᱜ ᱠᱮᱫᱟ, ᱟᱭᱤᱱᱟ, ᱚᱸᱰᱮ ᱡᱟᱦᱟᱸ ᱩᱲ ᱚᱠᱠᱷᱚᱨ ᱵᱮᱵᱚᱦᱟᱨ ᱠᱟᱱᱟ, ᱚᱱᱟ ᱨᱮᱱᱟᱜ ᱤᱭᱟᱹ ᱵᱷᱩᱢᱤᱠᱟ ᱡᱩᱫᱤ ᱠᱟᱹᱴᱤᱡ ᱮᱢ ᱞᱟᱹᱭᱟ᱾ ᱚᱠᱟᱴᱟᱜ? ᱟᱭᱤᱱ ᱡᱟᱦᱟᱸᱴᱟᱜ ᱵᱟᱱᱟᱱᱮᱢ ᱩᱫᱩᱜ ᱠᱮᱫᱟ, ᱚᱸᱰᱮ ᱡᱟᱦᱟᱸ ᱩᱲ ᱚᱠᱠᱷᱚᱨ ᱵᱮᱵᱚᱦᱟᱨ ᱠᱟᱱᱟ ᱵᱟᱱᱟᱱ ᱨᱮ, ᱚᱱᱟ ᱨᱮᱱᱟᱜ ᱵᱷᱩᱢᱤᱠᱟ ᱡᱩᱫᱤ ᱢᱤᱫ ᱫᱷᱟᱣ ᱮᱢ ᱞᱟᱹᱭᱟ ᱟᱨ ᱢᱤᱫ ᱫᱷᱟᱣ᱾ ᱚᱠᱟᱴᱟᱜ ᱨᱮᱱᱟᱜ ᱵᱷᱩᱢᱤᱠᱟ, ᱵᱟᱝᱞᱟ ᱨᱮᱭᱟᱜ? ᱵᱟᱝ, ᱵᱟᱝ, ᱟᱭᱤᱱ ᱡᱟᱦᱟᱸᱴᱟᱜ ᱵᱟᱱᱟᱱ, ᱦᱮᱸ, ᱦᱮᱸ᱾ ᱵᱟᱱᱟᱱ ᱨᱮ ᱡᱟᱦᱟᱸ ᱩᱲ ᱚᱠᱠᱷᱚᱨ ᱵᱮᱵᱚᱦᱟᱨ ᱠᱟᱱᱟ, ᱚᱱᱟ ᱚᱠᱠᱷᱚᱨ ᱵᱮᱵᱚᱦᱟᱨ ᱨᱮᱱᱟᱜ ᱵᱷᱩᱢᱤᱠᱟ, ᱚᱱᱟ ᱩᱲ ᱪᱮᱫ ᱵᱷᱩᱢᱤᱠᱟ ᱱᱚᱰᱮ ᱱᱚᱣᱟ ᱩᱪᱪᱟᱨᱚᱱ ᱨᱮ, ᱚᱱᱟᱴᱟᱜ ᱵᱟᱹᱧ ᱵᱩᱡᱽ ᱫᱟᱲᱮᱭᱟᱜ ᱠᱟᱱᱟ᱾ ᱟᱪᱪᱷᱟ, ᱟᱭᱤᱱ ᱫᱚ ᱱᱚᱝᱠᱟ ᱞᱮᱠᱟ ᱚᱞᱚᱜ ᱠᱟᱱᱟ ᱚᱞᱪᱤᱠᱤ ᱛᱮ᱾ ᱟᱪᱪᱷᱟ, ᱱᱚᱣᱟ ᱫᱚ ᱱᱚᱝᱠᱟ ᱞᱮᱠᱟᱧ ᱚᱞ ᱞᱮᱜᱮ᱾ ᱟᱭᱤᱱ, ᱱᱚᱝᱠᱟ ᱞᱮᱠᱟ᱾ ᱡᱟᱦᱟᱸ ᱟᱵᱚ ᱵᱚᱱ ᱞᱟᱹᱭᱟ ᱡᱮ ᱟᱭᱤᱱ, ᱛᱚ ᱱᱚᱣᱟ ᱫᱚ ᱱᱚᱝᱠᱟ ᱞᱮᱠᱟ᱾ ᱛᱚ ᱚᱱᱟ ᱡᱩᱫᱤ ᱚᱞᱪᱤᱠᱤ ᱛᱮ ᱚᱞ ᱦᱩᱭᱩᱜᱼᱟ, ᱛᱟᱦᱚᱞᱮ ᱠᱷᱟᱱ ᱫᱚ ᱚᱱᱟ ᱫᱚ ᱱᱚᱝᱠᱟ ᱞᱮᱠᱟ ᱚᱞᱚᱜᱚᱜᱼᱟ᱾ ᱟᱹ, ᱤ, ᱮᱱ᱾ ᱱᱚᱣᱟ ᱦᱩᱭᱱᱟ ᱟᱹᱭᱤᱱ᱾ ᱛᱚ ᱱᱚᱰᱮ ᱚᱠᱟᱴᱟᱜ ᱨᱮᱱᱟᱜ ᱵᱷᱩᱢᱤᱠᱟᱧ ᱞᱟᱹᱭᱟ? ᱱᱚᱣᱟ ᱩᱲ, ᱩᱲ ᱡᱟᱦᱟᱸ᱾ ᱵᱟᱝ, ᱱᱚᱰᱮ ᱫᱚ ᱩᱲ ᱫᱚ ᱵᱟᱹᱱᱩᱜᱼᱟ ᱛᱚ᱾ ᱱᱤᱛᱚᱜ ᱡᱟᱦᱟᱸ ᱱᱚᱰᱮ ᱰᱤᱥᱯᱞᱮᱜ ᱠᱟᱱᱟ, ᱱᱚᱣᱟ ᱦᱩᱭᱩᱜ ᱠᱟᱱᱟ ᱱᱚᱣᱟ ᱨᱮᱭᱟᱜ ᱡᱚᱛᱷᱟᱛ ᱵᱟᱱᱟᱱ, ᱟᱹᱭᱤᱱ᱾ ᱱᱚᱰᱮ ᱟᱹᱭᱤᱱ ᱫᱚ ᱡᱩᱫᱤ ᱨᱟᱹᱯᱩᱫ ᱦᱩᱭᱩᱜᱼᱟ ᱵᱟᱨᱭᱟ ᱨᱮ, ᱢᱤᱫᱴᱮᱱ ᱫᱚ ᱦᱩᱭᱩᱜ ᱠᱟᱱᱟ ᱟᱹ ᱠᱤᱝᱵᱟ ᱟᱹᱭ, ᱟᱹᱭ ᱟᱨ ᱤᱱ, ᱱᱚᱝᱠᱟ ᱞᱮᱠᱟ ᱨᱟᱹᱯᱩᱫ ᱜᱟᱱᱚᱜᱼᱟ᱾ ᱛᱚ ᱚᱱᱠᱟ ᱞᱮᱠᱟ ᱜᱮ ᱱᱚᱰᱮ ᱢᱮᱱᱟᱜᱼᱟ ᱟᱹᱭ, ᱤᱱ ᱢᱮᱥᱟ ᱠᱟᱛᱮ ᱦᱩᱭᱱᱟ ᱟᱹᱭᱤᱱ᱾ ᱛᱚ ᱱᱚᱣᱟ ᱜᱮ ᱦᱩᱭᱩᱜ ᱠᱟᱱᱟ ᱟᱹᱭᱤᱱ ᱨᱮᱱᱟᱜ ᱥᱚᱴᱷᱤᱠ ᱵᱟᱱᱟᱱ ᱟᱨᱠᱤ᱾ ᱱᱚᱰᱮ ᱫᱚ ᱩᱲ ᱫᱚ ᱦᱟᱸᱜ ᱵᱟᱹᱱᱩᱜᱼᱟ᱾ ᱩᱲ ᱨᱮᱱᱟᱜ ᱡᱟᱦᱟᱸ ᱠᱚ ᱡᱟᱭᱜᱟ ᱨᱮ, ᱟᱪᱪᱷᱟ, ᱢᱟ ᱞᱟᱹᱭ ᱞᱮᱢ᱾ ᱢᱩ ᱴᱩᱰᱟᱹᱜ ᱯᱚᱨᱮ ᱡᱟᱦᱟᱸᱴᱟᱜ ᱚᱠᱠᱷᱚᱨ ᱢᱮᱱᱟᱜᱼᱟ, ᱢᱩ ᱴᱩᱰᱟᱹᱜ ᱯᱚᱨᱮ ᱡᱟᱦᱟᱸᱴᱟᱜ ᱚᱠᱠᱷᱚᱨ ᱢᱮᱱᱟᱜᱼᱟ᱾ ᱱᱚᱰᱮ ᱫᱚ ᱩᱭ ᱠᱟᱱᱟ ᱱᱚᱣᱟ ᱫᱚ᱾ ᱱᱚᱣᱟ ᱫᱚ ᱜᱟᱹᱦᱞᱟᱹ ᱴᱩᱰᱟᱹᱜ, ᱞᱟᱛᱟᱨ ᱨᱮ ᱢᱮᱱᱟᱜᱼᱟ ᱜᱟᱹᱦᱞᱟᱹ ᱴᱩᱰᱟᱹᱜ, ᱢᱩ ᱴᱩᱰᱟᱹᱜ ᱫᱚ ᱪᱮᱛᱟᱱ ᱨᱮ ᱦᱩᱭ ᱠᱚᱜᱼᱟ᱾ ᱛᱚ ᱱᱚᱣᱟ ᱫᱚ ᱦᱩᱭᱩᱜ ᱠᱟᱱᱟ ᱟᱹ, ᱟᱨ ᱱᱚᱣᱟ ᱫᱚ ᱩᱭ᱾ ᱱᱚᱣᱟ ᱨᱮᱭᱟᱜ ᱡᱩᱫᱤ ᱚᱞ ᱦᱩᱭᱩᱜᱼᱟ ᱡᱮ ᱚᱠᱟ ᱞᱮᱠᱟ ᱠᱟᱱᱟ, ᱚᱱᱟ ᱫᱚ ᱱᱚᱝᱠᱟ ᱞᱮᱠᱟ ᱦᱩᱭ ᱫᱟᱲᱮᱭᱟᱜᱼᱟ ᱡᱮ ᱱᱚᱣᱟ ᱫᱚ ᱟᱹ, ᱭᱤᱱ, ᱚᱱᱛᱚᱥᱛᱷᱚ ᱦᱚᱨᱚᱥᱥᱤ, ᱫᱚᱱᱛᱚ ᱱᱚ᱾ ᱚᱱᱟ ᱩᱪᱪᱟᱨᱚᱱ ᱟᱵᱚ ᱵᱚᱱ ᱠᱚᱨᱟᱣᱟ᱾ ᱵᱟᱝᱞᱟᱛᱮ ᱱᱚᱣᱟ ᱠᱚ ᱚᱞ ᱨᱮᱦᱚᱸ ᱟᱵᱚᱣᱟᱜ ᱩᱪᱪᱟᱨᱚᱱ ᱨᱮᱫᱚ ᱠᱤᱱᱛᱩ ᱱᱚᱣᱟ ᱠᱟᱛᱷᱟ ᱦᱤᱡᱩᱜ ᱛᱟᱵᱚᱱᱟ, ᱟᱹᱭᱤᱱ, ᱟᱹᱭᱤᱱ᱾ ᱛᱚ ᱚᱱᱟ ᱞᱮᱠᱟ ᱛᱮᱜᱮ ᱡᱟᱦᱟᱸ ᱞᱮᱠᱟ ᱟᱵᱚ ᱵᱚᱱ ᱩᱪᱪᱟᱨᱚᱱ ᱮᱫᱟ ᱟᱹᱭᱤᱱ, ᱛᱚ ᱚᱱᱠᱟ ᱜᱮ ᱱᱚᱰᱮ ᱦᱚᱸ ᱦᱤᱡᱩᱜ ᱠᱟᱱᱟ ᱟᱹᱭᱤᱱ᱾ ᱟᱪᱪᱷᱟ᱾ ᱢᱟᱱᱮ ᱚᱱᱟ ᱫᱚ ᱨᱚᱥᱤ ᱞᱮᱠᱟ, ᱡᱟᱦᱟᱸ ᱩᱭ ᱢᱮᱱᱟᱜᱼᱟ, ᱚᱱᱟ ᱫᱚ ᱨᱚᱥᱤ ᱞᱮᱠᱟᱱᱟᱜ ᱵᱮᱵᱚᱦᱟᱨ ᱨᱮ ᱦᱤᱡᱩᱜ ᱠᱟᱱᱟ᱾ ᱵᱟᱝ, ᱱᱚᱣᱟ ᱫᱚ ᱚᱱᱛᱚᱥᱛᱷᱚ ᱭᱚ, ᱡᱩᱫᱤ ᱵᱚᱱ ᱤᱭᱟᱹᱭᱟ ᱤᱝᱨᱮᱡᱤ ᱛᱮ, AYIN, ᱱᱚᱝᱠᱟ ᱞᱮᱠᱟ ᱞᱟᱹᱭ ᱜᱟᱱᱚᱜᱼᱟ᱾ ᱢᱮᱱᱫᱚ ᱱᱚᱣᱟ ᱫᱚ ᱚᱱᱛᱚᱥᱛᱷᱚ ᱭᱚ, ᱱᱚᱣᱟ ᱫᱚ ᱟ, ᱱᱚᱣᱟ ᱫᱚ ᱤᱠᱟᱨ, ᱨᱚᱥᱳᱭ ᱡᱟᱦᱟᱸ ᱤ, ᱱᱚᱣᱟ ᱫᱚᱱᱛᱚ ᱱᱚ᱾ ᱳᱠᱮ, ᱳᱠᱮ᱾ ᱱᱚᱝᱠᱟ ᱞᱮᱠᱟ᱾ ᱟᱵᱟᱨ ᱠᱤᱪᱷᱩ ᱠᱤᱪᱷᱩ ᱡᱟᱭᱜᱟ ᱢᱮᱱᱟᱜᱼᱟ, ᱡᱮ ᱡᱮᱢᱚᱱ ᱵᱟᱝᱞᱟ ᱡᱩᱫᱤ ᱵᱚᱱ ᱚᱞᱟ ᱡᱮ ᱥᱟᱦᱤᱛᱛᱚ, ᱵᱟᱝᱞᱟ ᱥᱚᱵᱫᱚ ᱜᱤᱧ ᱚᱞ ᱮᱫᱟ ᱱᱚᱣᱟ ᱫᱚ, ᱡᱚᱫᱤᱭᱳ ᱥᱟᱱᱛᱟᱲ ᱛᱮᱫᱚ ᱥᱟᱶᱦᱮᱫ, ᱥᱟᱦᱤᱛᱛᱚ᱾ ᱱᱚᱝᱠᱟ ᱦᱚᱸ ᱠᱚ ᱚᱞ ᱜᱮᱭᱟ ᱟᱹᱰᱤ ᱡᱟᱭᱜᱟ ᱨᱮ᱾ ᱟᱵᱟᱨ ᱱᱚᱣᱟ ᱨᱮᱱᱟᱜ ᱫᱚ ᱱᱚᱝᱠᱟ ᱦᱚᱸ ᱧᱮᱞ ᱟᱠᱟᱱᱟ᱾ ᱥᱟᱦᱤᱛᱛᱚ᱾ ᱟᱵᱟᱨ ᱱᱚᱝᱠᱟ ᱦᱚᱸ ᱦᱩᱭ ᱫᱟᱲᱮᱭᱟᱜᱼᱟ, ᱱᱚᱝᱠᱟ ᱥᱟᱦᱤᱛᱛᱚ᱾ ᱢᱮᱱᱫᱚ ᱱᱚᱣᱟ ᱠᱚ ᱡᱷᱚᱛᱚ ᱜᱮ ᱥᱟᱦᱤᱛᱛᱚ, ᱡᱟᱦᱟᱸ ᱩᱪᱪᱟᱨᱚᱱ, ᱚᱱᱟ ᱩᱪᱪᱟᱨᱚᱱᱮ ᱟᱹᱜᱩᱭᱮᱫᱟᱭ᱾ ᱢᱮᱱᱠᱷᱟᱱ ᱵᱟᱝᱞᱟ ᱨᱮ ᱡᱟᱦᱟᱸ ᱠᱚ ᱵᱮᱵᱚᱦᱟᱨ ᱮᱫᱟ, ᱚᱱᱟ ᱫᱚ ᱱᱚᱝᱠᱟ ᱞᱮᱠᱟ ᱥᱟᱦᱤᱛᱛᱚ᱾ ᱛᱚ ᱱᱚᱣᱟ ᱡᱩᱫᱤ ᱥᱟᱱᱛᱟᱲᱤ ᱪᱤᱠᱤᱛᱮ ᱚᱞ ᱦᱩᱭᱩᱜᱼᱟ, ᱩᱱ ᱫᱚ ᱚᱠᱟ ᱞᱮᱠᱟ ᱚᱞᱚᱜᱼᱟ? ᱚᱱᱟ ᱫᱚ ᱦᱩᱭᱩᱜ ᱠᱟᱱᱟ ᱱᱚᱝᱠᱟ ᱞᱮᱠᱟ᱾ ᱱᱚᱰᱮᱧ ᱚᱞ ᱮᱫᱟ ᱥᱟ, ᱱᱚᱣᱟ ᱫᱚ ᱯᱮᱭᱟ ᱢᱮᱱᱟᱜᱼᱟ᱾ ᱵᱩᱡᱷᱟᱹᱣ ᱨᱮᱭᱟᱜ ᱥᱩᱵᱤᱫᱷᱟ ᱞᱟᱹᱜᱤᱫ ᱛᱤᱧ ᱚᱞ ᱮᱫᱟ᱾ ᱢᱤᱫᱴᱮᱱ ᱦᱩᱭᱩᱜ ᱠᱟᱱᱟ ᱥᱟ, ᱢᱤᱫᱴᱮᱱ ᱦᱩᱭᱩᱜ ᱠᱟᱱᱟ ᱦᱤᱛ, ᱥᱟ ᱦᱤᱛ ᱛᱚ᱾ ᱱᱚᱝᱠᱟ ᱞᱮᱠᱟ ᱩᱪᱪᱟᱨᱚᱱᱚᱜ ᱠᱟᱱᱟ᱾ ᱩᱪᱪᱟᱨᱚᱱ ᱡᱩᱫᱤ ᱠᱟᱹᱴᱤᱡ ᱤᱧ ᱨᱟᱹᱯᱩᱫᱟ, ᱡᱮ ᱥᱟ ᱦᱤᱛ ᱛᱚ, ᱛᱚᱵᱮ ᱟᱹᱱᱤᱡ ᱦᱩᱭᱩᱜ ᱠᱟᱱᱟ ᱥᱟᱦᱤᱛᱛᱚ᱾ ᱛᱚ ᱚᱱᱟᱛᱮ ᱱᱚᱣᱟ ᱫᱚ ᱱᱚᱝᱠᱟ ᱞᱮᱠᱟ ᱥᱟ ᱦᱤ ᱥᱟᱦᱤᱛ᱾ ᱡᱩᱫᱤ ᱚ ᱱᱚᱰᱮᱧ ᱮᱢᱟ, ᱛᱟᱦᱞᱮ ᱱᱚᱣᱟ ᱨᱮᱭᱟᱜ ᱟᱲᱟᱝ ᱪᱮᱫ ᱦᱤᱡᱩᱜ ᱠᱟᱱᱟ? ᱥᱟᱦᱤᱛᱚ, ᱥᱟᱦᱤᱛᱚ᱾ ᱢᱮᱱᱠᱷᱟᱱ ᱥᱟᱦᱤᱛᱛᱚ ᱫᱚ ᱵᱟᱝ ᱦᱤᱡᱩᱜ ᱠᱟᱱᱟ᱾ ᱚᱱᱟᱛᱮ ᱱᱚᱰᱮ ᱛᱚᱭᱛᱚ ᱥᱮ ᱵᱟᱨ ᱫᱷᱟᱣ ᱛᱚ ᱩᱪᱪᱟᱨᱚᱱᱚᱜ ᱠᱟᱱᱟ, ᱥᱟᱦᱤᱛᱛᱚ᱾ ᱚᱱᱟᱛᱮ ᱱᱚᱝᱠᱟ ᱞᱮᱠᱟ ᱱᱚᱣᱟ ᱫᱚ ᱦᱩᱭᱩᱜᱼᱟ ᱥᱟᱦᱤᱛᱛᱚ᱾ ᱟᱵᱟᱨ ᱟᱹᱰᱤ ᱡᱚᱠᱷᱮᱡ ᱠᱚ ᱪᱤᱠᱟᱹᱭᱟ, ᱤᱝᱨᱮᱡᱤ ᱨᱮᱱᱟᱜ ᱡᱟᱦᱟᱸ ᱴᱟᱨᱢ, ᱤᱝᱨᱮᱡᱤ ᱛᱮ ᱡᱟᱦᱟᱸ ᱞᱮᱠᱟ ᱠᱚ ᱚᱞᱟ, ᱡᱮᱞᱮᱠᱟ SA ᱥᱟᱦᱤᱛᱭᱚ, ᱱᱚᱝᱠᱟ ᱠᱚ ᱚᱞᱟ᱾ ᱟᱹᱰᱤ ᱜᱟᱱ ᱧᱩᱛᱩᱢ ᱨᱮ ᱱᱚᱝᱠᱟ ᱠᱚ ᱚᱞᱟ, ᱡᱮᱢᱚᱱ ᱥᱟᱦᱤᱛᱛᱚ ᱮᱠᱟᱰᱮᱢᱤ, ᱛᱚ ᱱᱚᱝᱠᱟ ᱞᱮᱠᱟ ᱠᱚ ᱚᱞᱟ ᱥᱟᱦᱤᱛᱛᱚ᱾ ᱢᱮᱱᱠᱷᱟᱱ ᱥᱟᱱᱛᱟᱲᱤ ᱛᱮ ᱚᱱᱟ ᱨᱮᱱᱟᱜ ᱚᱱᱩᱠᱚᱨᱚᱱ ᱠᱟᱛᱮ ᱡᱩᱫᱤ ᱚᱞ ᱦᱩᱭᱩᱜᱼᱟ, ᱚᱱᱠᱟ ᱞᱮᱠᱟ ᱥᱟᱦᱤᱛᱭᱚ, ᱱᱚᱝᱠᱟ ᱦᱚᱸ ᱟᱹᱰᱤ ᱦᱚᱲ ᱠᱚ ᱚᱞᱮᱫ ᱜᱮᱭᱟ, ᱢᱮᱱᱠᱷᱟᱱ ᱱᱚᱣᱟ ᱫᱚ ᱴᱷᱤᱠ ᱫᱚ ᱵᱟᱝ ᱠᱟᱱᱟ᱾ ᱠᱟᱨᱚᱱ ᱱᱚᱣᱟ ᱨᱮᱭᱟᱜ ᱡᱟᱦᱟᱸ ᱩᱪᱪᱟᱨᱚᱱ, ᱚᱱᱟ ᱫᱚ ᱠᱤᱱᱛᱩ ᱦᱩᱭᱩᱜ ᱠᱟᱱᱟ ᱪᱮᱫ? ᱥᱟ ᱦᱤᱛ ᱭᱚ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱥᱟᱦᱤᱛᱭᱚ᱾ ᱡᱚᱫᱤᱭᱳ ᱦᱤᱱᱫᱤ ᱨᱮᱱᱟᱜ ᱩᱪᱪᱟᱨᱚᱱ ᱫᱚ ᱠᱟᱹᱴᱤᱡ ᱵᱷᱮᱜᱟᱨ ᱜᱮᱭᱟ, ᱢᱮᱱᱠᱷᱟᱱ ᱟᱵᱚ ᱱᱚᱣᱟ ᱯᱚᱪᱷᱤᱢ ᱵᱟᱝᱞᱟ ᱨᱮ ᱟᱵᱚ ᱡᱟᱦᱟᱸ ᱞᱮᱠᱟ ᱵᱚᱱ ᱩᱪᱪᱟᱨᱚᱱᱟ, ᱚᱱᱟ ᱞᱮᱠᱟ ᱛᱮᱫᱚ ᱵᱚᱱ ᱞᱟᱹᱭᱟ ᱥᱟᱦᱤᱛᱛᱚ᱾ ᱛᱚ ᱚᱱᱟ ᱞᱮᱠᱟ ᱛᱮᱫᱚ ᱱᱚᱣᱟ ᱞᱟᱛᱟᱨ ᱨᱮᱱᱟᱜ ᱡᱟᱦᱟᱸ ᱱᱚᱣᱟ ᱧᱮᱞᱚᱜ ᱠᱟᱱᱟ, ᱱᱚᱣᱟ ᱫᱚ ᱥᱟᱦᱤᱛᱭᱚ, ᱱᱚᱣᱟ ᱫᱚ ᱠᱤᱱᱛᱩ ᱵᱷᱩᱞ ᱜᱮᱭᱟ᱾ ᱵᱟᱝ, ᱟᱵᱚᱣᱟᱜ ᱩᱪᱪᱟᱨᱚᱱ ᱞᱮᱠᱟ ᱛᱮᱫᱚ ᱱᱚᱣᱟ ᱫᱚ ᱵᱷᱩᱞ ᱜᱮᱭᱟ᱾ ᱟᱵᱚᱣᱟᱜ ᱞᱮᱠᱟ ᱛᱮᱫᱚ ᱱᱚᱣᱟᱴᱟᱜ ᱜᱮ ᱡᱚᱛᱷᱟᱛ ᱩᱪᱪᱟᱨᱚᱱ ᱦᱩᱭᱩᱜᱼᱟ, ᱥᱟᱦᱤᱛᱛᱚ᱾ ᱡᱚᱫᱤᱭᱳ ᱤᱝᱨᱮᱡᱤ ᱛᱮᱫᱚ ᱱᱚᱝᱠᱟ ᱚᱞᱚᱜ ᱠᱟᱱᱟ, ᱥᱟᱦᱤᱛᱛᱚ, ᱥᱟᱦᱤᱛᱭᱚ᱾ ᱥᱟᱨ, ᱤᱝᱨᱮᱡᱤ ᱨᱮᱱᱟᱜ ᱦᱮᱸ, ᱪᱮᱫ ᱞᱮᱠᱟ? ᱡᱮᱴᱟ ᱤᱝᱞᱤᱥ ᱛᱮᱱᱟᱜ ᱚᱞ ᱥᱟᱦᱤᱛᱭᱚ, ᱛᱚ ᱚᱸᱰᱮ ᱚᱛ ᱨᱮ ᱦᱚᱜ ᱞᱟᱜᱟᱜᱼᱟ? ᱵᱟᱝ, ᱚ ᱨᱮᱫᱚ ᱵᱟᱝ ᱞᱟᱜᱟᱜᱼᱟ᱾ ᱚᱦᱚᱫ ᱫᱚ ᱢᱩᱞᱚᱛᱚ ᱞᱟᱜᱟᱜᱼᱟ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱯᱩᱱᱭᱟ ᱨᱮ ᱞᱟᱜᱟᱜᱼᱟ, ᱚᱜ ᱨᱮ, ᱟᱡ ᱨᱮ, ᱩᱫ ᱨᱮ ᱟᱨ ᱩᱵ ᱨᱮ᱾ ᱱᱚᱣᱟ ᱯᱩᱱᱭᱟ ᱡᱟᱭᱜᱟ ᱨᱮᱜᱮ ᱚᱦᱚᱫ ᱫᱚ ᱞᱟᱜᱟᱜᱼᱟ᱾ ᱟᱨ ᱵᱟᱹᱠᱤ ᱡᱟᱭᱜᱟ ᱨᱮᱫᱚ ᱟᱵᱚᱣᱟᱜ ᱡᱟᱦᱟᱸ ᱩᱪᱪᱟᱨᱚᱱ, ᱚᱱᱟ ᱞᱮᱠᱟᱛᱮ ᱚᱱᱟ ᱞᱟᱜᱟᱣ ᱨᱮᱱᱟᱜ ᱫᱚᱨᱠᱟᱨ ᱵᱟᱝ ᱦᱩᱭᱩᱜᱼᱟ᱾ ᱟᱪᱪᱷᱟ, ᱴᱷᱤᱠ ᱜᱮᱭᱟ᱾ ᱛᱚ ᱤᱝᱨᱮᱡᱤ ᱨᱮᱦᱚᱸ ᱱᱚᱰᱮ ᱧᱮᱞ ᱦᱩᱭᱩᱜ ᱠᱟᱱᱟ ᱡᱮ ᱥᱟᱦᱤᱛᱭᱚ, ᱥᱟᱦᱤᱛᱭᱟ, ᱥᱟᱦᱤᱛᱭᱟ᱾ ᱢᱮᱱᱠᱷᱟᱱ ᱟᱫᱚ ᱡᱮᱦᱮᱛᱩ ᱡᱚᱛᱚ ᱦᱚᱲ ᱱᱚᱣᱟ ᱴᱟᱨᱢ ᱥᱚᱸᱜᱮ ᱫᱚ ᱩᱯᱨᱩᱢ ᱜᱮᱭᱟ ᱠᱚ, ᱱᱚᱣᱟ ᱫᱚ ᱥᱟᱦᱤᱛᱛᱚ ᱠᱟᱱᱟ, ᱛᱚ ᱡᱚᱛᱚ ᱦᱚᱲ ᱠᱚ ᱯᱟᱲᱦᱟᱣᱟ ᱥᱟᱦᱤᱛᱛᱚ ᱮᱠᱟᱰᱮᱢᱤ ᱥᱮ ᱥᱟᱦᱤᱛᱛᱚ᱾ ᱢᱮᱱᱠᱷᱟᱱ ᱥᱟᱱᱛᱟᱲᱤ ᱛᱮᱫᱚ ᱮᱠᱫᱚᱢ ᱥᱟᱦᱤᱛᱭᱚ ᱠᱷᱟᱱ ᱫᱚ ᱱᱚᱝᱠᱟ ᱦᱩᱭᱩᱜᱼᱟ ᱞᱟᱛᱟᱨ ᱨᱮ, ᱥᱟᱦᱤᱛᱛᱚ ᱠᱷᱟᱱ ᱫᱚ ᱱᱚᱝᱠᱟ, ᱮᱠᱫᱚᱢ ᱡᱟᱦᱟᱸ ᱞᱮᱠᱟ ᱩᱪᱪᱟᱨᱚᱱᱚᱜᱼᱟ ᱚᱱᱠᱟ ᱜᱮ, ᱱᱚᱣᱟ ᱜᱮ ᱯᱷᱟᱨᱟᱠ ᱫᱚ᱾ ᱟᱨ ᱢᱤᱫᱴᱮᱱ ᱱᱚᱝᱠᱟᱱᱟᱜ ᱜᱮ ᱫᱟᱹᱭᱠᱟᱹᱧ ᱮᱢᱟ, ᱡᱟᱦᱟᱸ ᱨᱮ ᱟᱹᱰᱤ ᱡᱟᱭᱜᱟ ᱨᱮ ᱚᱥᱩᱵᱤᱫᱷᱟ ᱦᱩᱭᱩᱜᱼᱟ, ᱚᱱᱟ ᱫᱚ ᱦᱩᱭᱩᱜ ᱠᱟᱱᱟ ᱥᱟᱵᱤᱛᱨᱤ, ᱡᱟᱦᱟᱸ ᱦᱩᱭᱩᱜ ᱠᱟᱱᱟ ᱥᱟᱵᱤᱛᱨᱤ᱾ ᱱᱚᱝᱠᱟ ᱞᱮᱠᱟ ᱥᱟᱵᱤᱛᱨᱤ᱾ ᱛᱚ ᱱᱚᱣᱟ ᱜᱮ ᱡᱩᱫᱤ ᱤᱝᱨᱮᱡᱤ ᱛᱮ ᱚᱞ ᱦᱩᱭᱩᱜᱼᱟ, ᱛᱟᱦᱚᱞᱮ ᱠᱷᱟᱱ ᱫᱚ ᱱᱚᱣᱟ ᱫᱚ ᱦᱩᱭᱩᱜᱼᱟ ᱱᱚᱝᱠᱟ ᱞᱮᱠᱟ, SABITRI, Savitri. ᱡᱚᱫᱤᱭᱳ ᱵᱟᱝᱞᱟ ᱛᱮᱫᱚ ᱱᱚᱝᱠᱟ ᱚᱞᱚᱜ ᱠᱟᱱᱟ ᱥᱟᱵᱤᱛᱨᱤ, ᱤᱝᱨᱮᱡᱤ ᱛᱮᱫᱚ ᱥᱟᱵᱤᱛᱨᱤ ᱱᱚᱝᱠᱟ ᱚᱞᱚᱜ ᱠᱟᱱᱟ, ᱠᱤᱱᱛᱩ ᱩᱪᱪᱟᱨᱚᱱᱚᱜ ᱠᱟᱱᱟ ᱥᱟᱵᱤᱛᱨᱤ᱾ ᱢᱮᱱᱠᱷᱟᱱ ᱥᱟᱱᱛᱟᱲᱤ ᱛᱮᱫᱚ ᱱᱚᱣᱟ ᱨᱮᱭᱟᱜ ᱡᱟᱦᱟᱸ ᱩᱪᱪᱟᱨᱚᱱ, ᱚᱱᱟ ᱫᱚ ᱱᱚᱝᱠᱟ ᱞᱮᱠᱟ ᱦᱩᱭᱩᱜᱼᱟ, ᱥᱟ ᱵᱤ ᱥᱟᱵᱤᱛᱨᱤ, ᱱᱚᱣᱟ ᱨᱮᱭᱟᱜ ᱦᱩᱭᱱᱟ ᱥᱟᱵᱤᱛᱨᱤ, ᱥᱟᱵᱤᱛᱨᱤ᱾ ᱢᱮᱱᱠᱷᱟᱱ ᱟᱵᱚᱣᱟᱜ ᱡᱟᱦᱟᱸ ᱩᱪᱪᱟᱨᱚᱱ, ᱚᱱᱟ ᱫᱚ ᱦᱩᱭᱩᱜ ᱠᱟᱱᱟ ᱥᱟᱵᱤᱛᱨᱤ᱾ ᱛᱚ ᱚᱱᱟ ᱞᱮᱠᱟᱛᱮ ᱥᱟᱵᱤᱛᱨᱤ ᱱᱚᱝᱠᱟ ᱞᱮᱠᱟ ᱵᱟᱨ ᱫᱷᱟᱣ ᱱᱚᱰᱮ ᱚᱛ ᱨᱮᱱᱟᱜ ᱵᱮᱣᱦᱟᱨᱚᱜ ᱠᱟᱱᱟ᱾ ᱱᱚᱣᱟ ᱦᱩᱭᱩᱜ ᱠᱟᱱᱟ, ᱱᱤᱛᱚᱜ ᱡᱟᱦᱟᱸ ᱱᱚᱣᱟ ᱧᱮᱞᱚᱜ ᱠᱟᱱᱟ, ᱱᱚᱣᱟ ᱦᱩᱭᱩᱜ ᱠᱟᱱᱟ ᱥᱟ, ᱚᱱᱟ ᱯᱚᱨᱮ ᱥᱟᱵᱤᱛ, ᱱᱚᱰᱮ ᱦᱟᱹᱵᱤᱡ ᱥᱟᱵᱤᱛ, ᱟᱨ ᱢᱩᱪᱟᱹᱫ ᱨᱮ ᱥᱟᱵᱤᱛᱨᱤ᱾ ᱛᱚ ᱱᱚᱣᱟ ᱦᱩᱭᱩᱜ ᱠᱟᱱᱟ ᱥᱟᱵᱤᱛᱨᱤ ᱡᱚᱛᱷᱟᱛ ᱵᱟᱱᱟᱱ᱾ ᱛᱚ ᱱᱚᱝᱠᱟ ᱞᱮᱠᱟᱜᱮ ᱱᱚᱣᱟ ᱨᱮᱭᱟᱜ ᱱᱤᱭᱚᱢ ᱠᱟᱱᱟ, ᱥᱟᱫᱷᱟᱨᱚᱱ ᱱᱤᱭᱚᱢ᱾ ᱛᱚ ᱟᱥᱤᱧ ᱫᱚᱦᱚᱭᱮᱫᱟ, ᱦᱚᱭᱛᱚ ᱡᱷᱚᱛᱚ ᱦᱚᱲ ᱜᱮᱯᱮ ᱵᱩᱡᱽ ᱫᱟᱲᱮ ᱠᱟᱣᱫᱟ ᱚᱠᱟ ᱞᱮᱠᱟ ᱠᱟᱱᱟ, ᱚᱠᱟ ᱞᱮᱠᱟ ᱠᱟᱛᱮ ᱱᱚᱣᱟ ᱨᱮᱭᱟᱜ ᱱᱤᱭᱚᱢ᱾ ᱫᱚᱢᱮ ᱡᱚᱴᱤᱞ ᱡᱤᱱᱤᱥ ᱫᱚ ᱵᱟᱝ ᱠᱟᱱᱟ᱾ ᱮᱨᱯᱚᱨᱮ ᱡᱟᱦᱟᱸ ᱠᱚ ᱠᱞᱟᱥ ᱨᱮ ᱟᱞᱳᱪᱚᱱᱟ ᱦᱩᱭ ᱠᱟᱱᱟ, ᱚᱱᱟ ᱠᱚ ᱡᱩᱫᱤ ᱯᱮ ᱟᱨ ᱢᱤᱫ ᱫᱷᱟᱣ ᱠᱟᱛᱮ ᱫᱚᱦᱲᱟ ᱯᱮ ᱧᱮᱞᱟ, ᱤᱭᱩᱴᱤᱭᱩᱵ ᱨᱮ ᱮᱵᱮᱞᱮᱵᱮᱞ ᱜᱮᱭᱟ, ᱛᱟᱦᱚᱞᱮ ᱠᱷᱟᱱ ᱟᱫᱚ ᱡᱟᱦᱟᱱ ᱚᱥᱩᱵᱤᱫᱷᱟ ᱦᱩᱭᱩᱜ ᱨᱮᱭᱟᱜ ᱠᱟᱛᱷᱟ ᱫᱚ ᱵᱟᱝ ᱠᱟᱱᱟ᱾ ᱟᱨ ᱡᱩᱫᱤ ᱚᱥᱩᱵᱤᱫᱷᱟ ᱦᱩᱭᱩᱜ ᱜᱮᱭᱟ, ᱛᱟᱦᱚᱞᱮ ᱠᱷᱟᱱ ᱡᱟᱦᱟᱸᱭ ᱠᱚ ᱚᱞᱪᱤᱠᱤ ᱵᱟᱲᱟᱭᱟᱱ ᱠᱚ ᱢᱮᱱᱟᱜ ᱠᱚᱣᱟ, ᱩᱱᱠᱩ ᱥᱟᱞᱟᱜ ᱱᱟᱥᱮᱱᱟᱜ ᱯᱮ ᱜᱟᱞᱢᱟᱨᱟᱣ ᱞᱮᱠᱷᱟᱱ ᱜᱮ ᱚᱱᱟ ᱠᱚᱫᱚ ᱥᱚᱞᱦᱮᱜᱼᱟ᱾ ᱟᱨ ᱵᱟᱝᱠᱷᱟᱱ ᱯᱚᱨᱮ ᱨᱮᱱᱟᱜ ᱠᱞᱟᱥ ᱠᱚ ᱦᱟᱸᱜ ᱠᱤᱪᱷᱩ ᱜᱟᱱ ᱦᱩᱭᱩᱜᱼᱟ, ᱛᱟᱦᱚᱞᱮ ᱠᱷᱟᱱ ᱚᱱᱟ ᱠᱞᱟᱥ ᱨᱮ ᱟᱞᱳᱪᱚᱱᱟ ᱞᱮᱠᱷᱟᱱ ᱜᱮ ᱦᱟᱸᱜ ᱡᱚᱛᱚ ᱠᱤᱪᱷᱩ ᱢᱩᱪᱟᱹᱫ᱾